1000 ᱠᱟᱹᱢᱤ᱾ ᱵᱟᱦᱟ ᱡᱚᱦᱟᱨ ᱪᱟᱞ ᱠᱟᱛᱮ ᱱᱚᱝᱠᱟ ᱠᱟᱛᱷᱟᱧ ᱞᱟᱹᱭᱫᱟ᱾ ᱟᱨ ᱠᱟᱛᱷᱟ ᱦᱩᱭᱩᱜ ᱠᱟᱱᱟ, ᱛᱚᱵᱮ ᱤᱧᱟᱹᱜ ᱡᱟᱦᱟᱸ ᱱᱟᱜ ᱠᱷᱟᱱ ᱠᱟᱛᱷᱟ, ᱱᱚᱣᱟ ᱫᱚ ᱱᱟᱜ ᱠᱷᱟᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱫᱚᱢᱮ ᱫᱚ ᱵᱟᱝ ᱢᱚᱱᱮ ᱞᱟᱜᱟᱣ ᱟᱯᱮᱭᱟ᱾ ᱟᱨ ᱛᱚᱵᱮ ᱱᱩᱠᱩ ᱜᱚᱢᱠᱮ ᱠᱚᱫᱚ ᱱᱟᱜ ᱠᱷᱟᱱ ᱠᱚ ᱩᱭᱦᱟᱹᱨ ᱵᱟ ᱩᱭᱦᱟᱹᱨ ᱦᱚᱪᱚ ᱠᱚᱣᱟᱹᱧ᱾ ᱟᱫᱚ ᱱᱟᱜ ᱠᱷᱟᱱ ᱵᱩᱜᱤ ᱠᱚᱢᱮᱱ ᱵᱟᱹᱲᱤᱡ ᱠᱚᱢᱮᱱ ᱚᱱᱟ ᱫᱚ ᱟᱞᱟᱫᱟ ᱡᱤᱱᱤᱥ᱾ ᱛᱚᱵᱮ ᱡᱟᱭᱦᱳᱠ, ᱟᱸᱡᱚᱢ ᱠᱟᱜ ᱛᱟᱵᱚᱱ ᱯᱮ᱾ ᱛᱮᱦᱮᱧ ᱫᱚ ᱢᱤᱫᱴᱟᱝ ᱵᱟᱛᱨᱟᱧ ᱞᱟᱹᱭᱟ, ᱚᱱᱟ ᱫᱚ ᱫᱚᱝ᱾ ᱯᱳᱭᱞᱳ ᱞᱟᱹᱠ ᱫᱚ ᱦᱩᱭᱩᱜ ᱠᱟᱱᱟ, ᱟᱵᱚ ᱛᱮᱦᱮᱧ ᱫᱚ ᱞᱟᱠᱪᱟᱨ ᱟᱠᱷᱲᱟ ᱠᱟᱱ ᱛᱟᱵᱚᱱᱟ᱾ ᱵᱳᱭ ᱠᱚᱫᱚ ᱚᱱᱛᱮ ᱯᱳᱥᱴ ᱛᱟᱵᱤᱱ ᱵᱳᱭ᱾ ᱟᱫᱚ ᱱᱚᱣᱟ ᱞᱟᱠᱪᱟᱨ, ᱞᱟᱠᱪᱟᱨ ᱵᱚ ᱢᱮᱱᱟ, ᱟᱫᱚ ᱞᱟᱠᱪᱟᱨ ᱠᱚᱫᱚ ᱚᱠᱟ ᱠᱚ ᱡᱤᱱᱤᱥ ᱠᱚ ᱟᱛᱮ ᱞᱟᱠᱪᱟᱨ ᱛᱟᱵᱚ, ᱱᱚᱣᱟ ᱫᱚ ᱴᱷᱤᱠ ᱥᱟᱺᱦᱤᱡ ᱵᱟᱵᱚ ᱵᱟᱰᱟᱭᱟ᱾ ᱚᱱᱮᱠ ᱥᱚᱢᱚᱭ ᱵᱟᱵᱚᱱ ᱞᱟᱹᱭᱟ, ᱚᱱᱟ ᱮᱱᱮᱡ ᱥᱮᱨᱮᱧ ᱵᱚᱱ ᱦᱚᱦᱚ ᱞᱮᱠᱷᱟᱱ ᱞᱟᱠᱪᱟᱨ ᱮᱱᱮᱡ ᱥᱮᱨᱮᱧ, ᱚᱢᱩᱠ ᱟᱛᱳ ᱞᱟᱠᱪᱟᱨ ᱮᱱᱮᱡ ᱥᱮᱨᱮᱧ ᱦᱮᱯᱮᱨᱟᱣ ᱟᱠᱟᱱᱟ᱾ ᱢᱮᱱᱠᱷᱟᱱ ᱚᱠᱟ ᱠᱚ ᱮᱱᱮᱡ ᱥᱮᱨᱮᱧ ᱫᱚ ᱞᱟᱠᱪᱟᱨ, ᱟᱵᱟᱨ ᱚᱠᱟ ᱠᱚ ᱮᱱᱮᱡ ᱥᱮᱨᱮᱧ ᱫᱚ ᱵᱤᱱ ᱞᱟᱠᱪᱟᱨ, ᱱᱚᱣᱟ ᱠᱚ, ᱱᱚᱣᱟ ᱨᱮᱱᱟᱜ ᱥᱨᱮᱬᱤ ᱵᱤᱵᱷᱟᱜᱽ ᱥᱮ ᱵᱟᱝᱠᱷᱟᱱ ᱦᱟᱹᱴᱤᱧ ᱵᱟᱵᱚ ᱵᱟᱰᱟᱭᱟ᱾ ᱡᱩᱫᱤ ᱵᱚᱱ ᱵᱟᱰᱟᱭ ᱠᱷᱟᱱ ᱵᱩᱜᱤ ᱜᱮᱭᱟ᱾ ᱠᱟᱛᱷᱟ ᱫᱚ ᱦᱩᱭᱩᱜ ᱠᱟᱱᱟ, ᱞᱟᱠᱪᱟᱨ ᱠᱟᱛᱷᱟ ᱨᱟᱹᱯᱩᱫ ᱞᱮᱠᱷᱟᱱ ᱧᱮᱞᱚᱜᱚᱜᱼᱟ ᱞᱟᱹᱜᱟᱱ ᱪᱟᱨ ᱟᱨ ᱵᱮᱵᱚᱦᱟᱨ᱾ ᱛᱟᱦᱚᱞᱮ ᱞᱟᱠᱪᱟᱨ ᱮᱱᱮᱡ ᱥᱮᱨᱮᱧ ᱟᱹᱰᱤ ᱥᱚᱢᱚᱭ ᱵᱚ ᱞᱟᱹᱭᱟ, ᱚᱠᱟ ᱮᱱᱮᱡ ᱥᱮᱨᱮᱧ ᱠᱚᱫᱚ ᱞᱟᱹᱜᱟᱱ ᱨᱮ ᱞᱟᱜᱟᱜᱼᱟ, ᱪᱟᱨ ᱵᱮᱵᱚᱦᱟᱨ ᱨᱮ ᱞᱟᱜᱟᱜᱼᱟ, ᱟᱨ ᱚᱠᱟ ᱠᱚ ᱮᱱᱮᱡ ᱥᱮᱨᱮᱧ ᱫᱚ ᱠᱤᱱᱛᱩ ᱞᱟᱹᱜᱽ ᱨᱮ ᱵᱟᱝ ᱞᱟᱜᱟᱜᱼᱟ, ᱪᱟᱨ ᱵᱮᱵᱚᱦᱟᱨ ᱨᱮ ᱵᱟᱝ ᱞᱟᱜᱟᱜᱼᱟ᱾ ᱛᱟᱦᱚᱞᱮ ᱚᱠᱟ ᱠᱚ ᱮᱱᱮᱡ ᱥᱮᱨᱮᱧ ᱞᱟᱹᱜᱽ ᱵᱷᱟᱹᱜᱽ ᱨᱮ ᱞᱟᱜᱟᱜᱼᱟ, ᱚᱱᱟ ᱠᱚᱫᱚ ᱞᱟᱠᱪᱟᱨ ᱮᱱᱮᱡ ᱥᱮᱨᱮᱧ ᱵᱚᱱ ᱢᱮᱛᱟᱜᱼᱟ᱾ ᱟᱨ ᱚᱠᱟ ᱠᱚ ᱮᱱᱮᱡ ᱥᱮᱨᱮᱧ ᱠᱚᱫᱚ ᱚᱠᱟ ᱠᱟᱹᱢᱤ ᱨᱮ ᱵᱟᱝ ᱞᱟᱜᱟᱜᱼᱟ, ᱠᱮᱵᱚᱞ ᱢᱟᱛᱨᱚ ᱵᱚᱱ ᱨᱟᱹᱥᱠᱟᱹ ᱡᱚᱝᱟ, ᱟᱵᱚᱣᱟᱜ ᱜᱮ ᱠᱟᱱᱟ, ᱢᱮᱱᱠᱷᱟᱱ ᱨᱟᱹᱥᱠᱟᱹ ᱴᱩᱠᱩ, ᱠᱤᱱᱛᱩ ᱞᱟᱹᱜᱽ ᱵᱷᱟᱹᱜᱽ ᱨᱮᱫᱚ ᱵᱟᱝ ᱞᱟᱜᱟᱜᱼᱟ᱾ ᱟᱫᱚ ᱱᱚᱜᱼᱚ ᱱᱚᱣᱟ ᱞᱮᱠᱟᱛᱮ ᱠᱞᱟᱥ ᱞᱮᱠᱷᱟᱱ ᱫᱚ, ᱢᱟᱱᱮ ᱦᱟᱹᱴᱤᱧ ᱞᱮᱠᱷᱟᱱ ᱫᱚ, ᱟᱵᱚᱣᱟᱜ ᱥᱟᱶᱛᱟ ᱨᱮ ᱛᱤᱱᱟᱹᱜ ᱜᱟᱱ ᱮᱱᱮᱡ ᱥᱮᱨᱮᱧ ᱢᱮᱱᱟᱜᱼᱟ, ᱡᱚᱛᱚ ᱜᱮ ᱞᱟᱠᱪᱟᱨ ᱨᱮᱱᱟᱜ, ᱢᱮᱱᱠᱷᱟᱱ ᱯᱚᱨᱚᱵᱽ ᱮᱱᱮᱡ ᱥᱮᱨᱮᱧ ᱠᱤᱱᱛᱩ ᱵᱮᱜᱚᱨ ᱞᱟᱠᱪᱟᱨ ᱨᱮᱱᱟᱜ ᱠᱟᱱᱟ᱾ ᱛᱚ ᱟᱞᱮ ᱚᱱᱛᱮ ᱡᱟᱦᱟᱸ ᱠᱚ ᱠᱞᱟᱵᱽ ᱠᱚᱨᱮ ᱮᱱᱮᱡ ᱥᱮᱨᱮᱧ ᱱᱚᱝᱠᱟ ᱦᱮᱯᱨᱟᱣ ᱠᱚ ᱫᱚᱦᱚᱭᱟ, ᱵᱤᱪᱟᱹᱨᱤ ᱞᱮᱠᱟᱛᱮ ᱟᱹᱰᱤ ᱠᱞᱟᱵᱽ ᱨᱮᱠᱚ ᱤᱫᱤᱧ ᱠᱟᱱᱟ, ᱪᱟᱞᱟᱜ ᱜᱤᱭᱟᱹᱧ᱾ ᱱᱮᱥ ᱦᱟᱹᱨᱤᱡ ᱦᱚᱸᱧ ᱪᱟᱞᱟᱣ ᱠᱟᱱᱟ, ᱛᱚᱵᱮ ᱟᱫᱚ ᱵᱟᱹᱧ ᱪᱟᱞᱟᱜᱼᱟ, ᱟᱫᱚ ᱧᱤᱫᱟᱹ ᱵᱮᱸᱜᱮᱫ ᱠᱚ ᱵᱟᱹᱧ ᱥᱟᱦᱟᱣ ᱫᱟᱲᱮᱭᱟᱜ ᱠᱟᱱᱟ᱾ ᱟᱫᱚ ᱡᱟᱭᱦᱳᱠ, ᱩᱱᱠᱩ ᱢᱤᱫᱴᱟᱝ ᱦᱮᱱᱰᱵᱤᱞ ᱠᱚ ᱪᱟᱞ ᱟᱹᱫᱤᱧᱟ ᱡᱮ ᱩᱢᱩᱠ ᱨᱮ ᱡᱟᱭᱜᱟ ᱨᱮ ᱩᱢᱩᱠ ᱞᱟᱠᱪᱟᱨ ᱮᱱᱮᱡ ᱥᱮᱨᱮᱧ ᱯᱚᱨᱚᱵᱽ ᱞᱮ ᱦᱮᱯᱮᱨᱟᱣ ᱦᱚᱪᱚᱭᱮᱫᱟ᱾ ᱟᱫᱚᱧ ᱢᱮᱛᱟᱭᱟ, "ᱫᱟ ᱵᱟᱹᱵᱩ, ᱴᱷᱤᱠ ᱯᱮ ᱵᱟᱰᱟᱭᱟ ᱛᱚ ᱞᱟᱠᱪᱟᱨ ᱟᱨ ᱵᱤᱱ ᱞᱟᱠᱪᱟᱨ?" ᱟᱫᱚᱧ ᱢᱮᱛᱟᱭᱟ, "ᱚᱠᱟ ᱞᱮᱠᱟ ᱜᱚᱢᱠᱮ?" ᱟᱫᱚᱧ ᱢᱮᱱᱫᱟ, ᱚᱱᱟ ᱨᱮᱱᱟᱜ ᱦᱟᱹᱴᱤᱧ ᱢᱮᱱᱟᱜᱼᱟ᱾ ᱛᱟᱨᱯᱚᱨᱮ ᱡᱚᱠᱷᱚᱱᱤᱧ ᱢᱮᱛᱟᱫ ᱠᱚᱣᱟ ᱡᱮ ᱯᱚᱨᱚᱵᱽ ᱮᱱᱮᱡ ᱫᱚ ᱞᱟᱠᱪᱟᱨ ᱮᱱᱮᱡ ᱥᱮᱨᱮᱧ ᱟᱣᱛᱟ ᱨᱮᱫᱚ ᱵᱟᱝ ᱦᱤᱡᱩᱜᱼᱟ, ᱢᱟᱱᱮ ᱚᱠᱟ ᱠᱟᱹᱢᱤ ᱨᱮ ᱵᱟᱝ ᱞᱟᱜᱟᱜᱼᱟ, ᱚᱱᱟ ᱫᱚ ᱴᱟᱺᱰᱤ ᱴᱩᱠᱩ ᱨᱮᱱᱟᱜ ᱮᱱᱮᱡ ᱥᱮᱨᱮᱧ ᱠᱟᱱᱟ᱾ ᱴᱟᱺᱰᱤ ᱨᱮᱵᱚᱱ ᱨᱟᱹᱥᱠᱟᱹ ᱡᱚᱝᱟᱜᱼᱟ, ᱚᱱᱟ ᱫᱚ ᱠᱩᱞᱦᱤ ᱫᱷᱩᱲᱤ ᱨᱮᱱᱟᱜ ᱮᱱᱮᱡ ᱥᱮᱨᱮᱧ ᱦᱚᱸ ᱵᱟᱝ ᱠᱟᱱᱟ᱾ ᱟᱨ ᱱᱤᱛᱚᱜ ᱢᱟᱱᱚᱛᱟᱱ ᱵᱟᱫᱚᱞ ᱠᱤᱥᱠᱩ ᱥᱟᱶ ᱦᱚᱸ ᱢᱤᱫ ᱢᱟᱹᱪᱤ, ᱢᱤᱫ ᱯᱟᱱᱛᱮ ᱨᱮᱞᱤᱧ ᱫᱩᱲᱩᱵ ᱞᱮᱱᱟ ᱢᱤᱫᱴᱟᱝ ᱚᱱᱩᱥᱴᱷᱟᱱ ᱨᱮᱜᱮ᱾ ᱱᱩᱭ ᱴᱷᱮᱱ ᱟᱨᱚ ᱵᱷᱟᱜᱮ ᱴᱷᱤᱠᱮ ᱵᱩᱴᱟᱹ ᱟᱹᱫᱤᱧᱟ᱾ ᱩᱱᱤ ᱜᱮ ᱞᱟᱹᱭ ᱟᱹᱫᱤᱧ ᱛᱟᱦᱮᱸᱫ, "ᱵᱤᱨᱟᱢ ᱵᱟᱹᱵᱩ, ᱯᱚᱨᱚᱵᱽ ᱮᱱᱮᱡ ᱫᱚ ᱠᱩᱞᱦᱤ ᱫᱷᱩᱲᱤ ᱨᱮᱫᱚ ᱵᱟᱝ ᱠᱟᱱᱟ, ᱠᱩᱞᱦᱤ ᱫᱷᱩᱲᱤ ᱨᱮᱫᱚ ᱞᱟᱜᱽᱲᱮ ᱮᱱᱮᱡ ᱦᱩᱭᱩᱜᱼᱟ᱾" ᱟᱫᱚ ᱡᱟᱭᱦᱳᱠ, ᱱᱚᱜᱼᱚᱭ ᱛᱟᱵᱚ ᱞᱟᱠᱪᱟᱨ ᱨᱮᱱᱟᱜ ᱵᱟᱠᱷᱨᱟ ᱛᱮ᱾ ᱟᱫᱚ ᱱᱚᱜᱼᱚᱭ, ᱟᱫᱚ ᱛᱤᱱᱟᱹᱜ ᱜᱟᱱ ᱵᱚ ᱧᱮᱞᱟ, ᱟᱫᱚ ᱛᱟᱦᱚᱞᱮ ᱚᱱᱟ ᱞᱟᱠᱪᱟᱨ ᱮᱱᱮᱡ ᱥᱮᱨᱮᱧ ᱫᱚ ᱪᱮᱫᱟᱜ ᱵᱚ ᱢᱮᱛᱟᱜᱼᱟ? ᱞᱟᱹᱠ ᱨᱮ ᱞᱟᱜᱟᱜ ᱠᱟᱱᱟ᱾ ᱜᱩᱨᱩ ᱜᱚᱢᱠᱮ ᱦᱚᱸ ᱡᱚᱠᱷᱚᱱ ᱥᱚᱝᱜᱚᱴᱷᱚᱱ ᱱᱚᱜᱼᱚᱭ ᱵᱮᱱᱟᱣ ᱦᱚᱴᱚ ᱠᱟᱫᱟᱭ, ᱱᱤᱛᱚᱜ ᱫᱚ ᱮᱥᱮᱠᱟ ᱛᱮᱜᱮ ᱞᱟᱹᱭᱛᱮ ᱫᱚᱢᱮ ᱵᱚᱱ ᱯᱟᱹᱨᱠᱟᱹᱣ ᱟᱠᱟᱱᱟ᱾ ᱟᱵᱚᱣᱟᱜ ᱦᱚᱲ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱫᱚ ᱧᱮᱞ ᱢᱟᱥᱮ ᱵᱚᱱ, ᱛᱟᱞᱟᱨᱮ ᱪᱮᱫ ᱮ ᱢᱮᱥᱟ ᱠᱟᱣᱫᱟ? ᱞᱟᱠᱪᱟᱨ ᱟᱨ ᱥᱟᱶᱛᱟ ᱟᱨ ᱞᱟᱠᱪᱟᱨ ᱟᱨ ᱥᱮᱪᱮᱫ, ᱯᱮᱭᱟ ᱠᱟᱛᱷᱟ᱾ ᱠᱟᱛᱷᱟ ᱛᱮᱫ ᱫᱚ ᱱᱚᱜᱼᱚ ᱱᱚᱝᱠᱟ ᱡᱮ ᱟᱹᱫᱤᱵᱟᱹᱥᱤ ᱠᱚ ᱞᱟᱹᱜᱤᱫ ᱥᱟᱶᱛᱟ, ᱥᱮᱪᱮᱫ ᱟᱨ ᱞᱟᱠᱪᱟᱨ, ᱚᱱᱟ ᱠᱚ ᱡᱚᱛᱚ ᱠᱚ ᱥᱮᱞᱮᱫ ᱞᱮᱱᱠᱷᱟᱱ ᱜᱮ ᱥᱮᱢᱞᱮᱫ᱾ ᱟᱫᱚ ᱱᱚᱜᱼᱚ ᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱱᱮᱛᱟᱨ ᱫᱚ ᱵᱟᱵᱚ ᱞᱟᱹᱭᱫᱟ, ᱱᱮᱛᱟᱨ ᱫᱚ ᱢᱤᱫ ᱠᱟᱛᱷᱟ ᱛᱮᱵᱚᱱ ᱥᱟᱨᱟᱣ ᱜᱚᱫ ᱠᱟᱜ ᱠᱟᱱᱟ ᱮᱥᱮᱠᱟ᱾ ᱢᱮᱱᱠᱷᱟᱱ ᱱᱚᱜᱼᱚ ᱱᱚᱣᱟ, ᱟᱨ ᱚᱱᱟ ᱨᱮᱱᱟᱜ ᱤᱝᱨᱮᱡᱤ ᱨᱮᱱᱟᱜ ᱠᱟᱛᱷᱟ, ᱚᱱᱟᱜᱮ ᱤᱝᱨᱮᱡᱤ ᱠᱟᱛᱮ ᱠᱚ ᱞᱟᱹᱭ ᱠᱟᱫᱟ Adivasi Socio Educational and Cultural Association᱾ ᱟᱫᱚ ᱱᱚᱜᱼᱚ ᱱᱚᱣᱟ ᱨᱮᱱᱟᱜ ᱥᱚᱨᱴ ᱧᱩᱛᱩᱢ ᱜᱮ ᱦᱩᱭᱩᱜ ᱠᱟᱱᱟ ᱮᱥᱮᱠᱟ᱾ ᱛᱟᱦᱚᱞᱮ ᱧᱮᱞ ᱢᱟᱵᱚᱱ ᱜᱩᱨᱩ ᱜᱚᱢᱠᱮ ᱪᱮᱫ ᱮ ᱩᱭᱦᱟᱹᱨ ᱞᱮᱫᱟ, ᱡᱮ ᱱᱩᱠᱩ ᱟᱹᱫᱤᱵᱟᱹᱥᱤ ᱠᱚ ᱫᱤᱱ ᱫᱤᱱ ᱛᱮᱠᱚ ᱟᱫᱚᱜ ᱠᱟᱱᱟ᱾ ᱛᱟᱦᱚᱞᱮ ᱱᱩᱠᱩ ᱠᱚ ᱡᱩᱫᱤ, ᱟᱞᱮ ᱫᱚ ᱱᱩᱱᱟᱹᱜ ᱵᱷᱟᱨᱚᱛᱵᱚᱨᱥᱚ ᱨᱮ ᱱᱩᱱ ᱢᱟᱨᱟᱝ ᱡᱟᱹᱛ ᱠᱟᱱᱟᱞᱮ, ᱟᱞᱮᱭᱟᱜ ᱫᱟᱲᱮ ᱦᱚᱸ ᱚᱥᱟᱢᱵᱷᱮᱲ᱾ ᱚᱱᱟ ᱫᱚ ᱟᱵᱚᱣᱟᱜ 30 ᱡᱩᱱ ᱥᱤᱫᱩ ᱠᱟᱹᱱᱦᱩ ᱛᱟᱹᱠᱤᱱᱟᱜ ᱠᱟᱛᱷᱟ ᱵᱟ ᱛᱤᱞᱠᱟᱹ ᱢᱟᱹᱡᱷᱤᱭᱟᱜ ᱠᱟᱛᱷᱟ ᱜᱟᱞᱚᱪ ᱞᱮᱠᱷᱟᱱ ᱥᱮ ᱜᱚᱢᱠᱮ ᱠᱚᱠᱚ ᱜᱟᱞᱚᱪ ᱠᱟᱫᱟ, ᱟᱸᱡᱚᱢ ᱟᱠᱟᱫ ᱜᱮᱭᱟ ᱯᱮ᱾ ᱛᱟᱦᱚᱞᱮ ᱱᱩᱱ ᱢᱟᱨᱟᱝ ᱡᱟᱹᱛ ᱦᱚᱸᱵᱚᱱ ᱢᱟᱨᱟᱝᱟ, ᱫᱟᱲᱮ ᱦᱚᱸ ᱢᱟᱨᱟᱝ ᱛᱟᱵᱚᱱᱟ, ᱢᱮᱱᱠᱷᱟᱱ ᱵᱟᱵᱚᱱ ᱩᱨᱩᱢᱚᱜ ᱠᱟᱱᱟ᱾ ᱪᱮᱫᱟᱜ ᱵᱟᱵᱚᱱ ᱩᱨᱩᱢᱚᱜ ᱠᱟᱱᱟ? ᱢᱮᱫ ᱛᱚ ᱵᱟᱹᱱᱩᱜ ᱛᱟᱵᱚᱱᱟ, ᱚᱞ ᱵᱮᱞ ᱵᱟᱝᱵᱚᱱ ᱵᱟᱲᱟᱭ ᱠᱟᱱᱟ᱾ ᱡᱟᱦᱟᱸ ᱵᱚᱱ ᱚᱞ ᱵᱮᱞ ᱫᱟ ᱚᱸᱰᱮ ᱮᱴᱟᱜ ᱠᱚᱣᱟᱜ ᱛᱮ, ᱩᱱᱟᱹᱜ ᱵᱟᱵᱚ ᱥᱮᱬᱟ ᱫᱟᱲᱮᱭᱟᱜ ᱠᱟᱱᱟ᱾ ᱛᱟᱦᱚᱞᱮ ᱩᱱᱨᱮ ᱜᱩᱨᱩ ᱜᱚᱢᱠᱮ ᱩᱭᱦᱟᱹᱨ ᱞᱮᱫᱟᱭ ᱡᱮ ᱱᱩᱠᱩ ᱠᱚᱫᱚ ᱡᱩᱫᱤ ᱟᱯᱱᱟᱨ ᱯᱟᱹᱨᱥᱤ ᱢᱮᱱᱟᱜ ᱛᱟᱠᱚᱣᱟ, ᱢᱮᱱᱠᱷᱟᱱ ᱯᱟᱹᱨᱥᱤ ᱛᱮ ᱡᱩᱫᱤ ᱟᱞᱮ ᱞᱮ ᱚᱞᱚᱜ ᱯᱟᱲᱦᱟᱣ ᱞᱮᱱᱠᱷᱟᱱ, ᱛᱟᱦᱚᱞᱮ ᱱᱩᱱ ᱢᱟᱨᱟᱝ ᱡᱮ ᱟᱞᱮ ᱵᱷᱟᱨᱚᱛᱵᱚᱨᱥᱚ ᱨᱮ ᱫᱟᱲᱮ ᱢᱮᱱᱟᱜ ᱛᱟᱞᱮ, ᱡᱚᱛᱚ ᱞᱮ ᱩᱨᱩᱢ ᱧᱟᱢᱟ᱾ ᱛᱟᱦᱚᱞᱮ ᱮᱠᱷᱚᱱ ᱥᱮᱪᱮᱫ ᱡᱩᱫᱤ ᱦᱩᱭᱩᱜ ᱠᱟᱱ ᱠᱷᱟᱱ, ᱥᱮᱪᱮᱫ ᱫᱚ ᱪᱮᱫ ᱛᱟᱦᱮᱱᱟ? ᱱᱟ ᱞᱟᱠᱪᱟᱨ ᱛᱟᱦᱮᱱᱟ, ᱞᱟᱠᱪᱟᱨ ᱨᱮᱱᱟᱜ ᱠᱟᱛᱷᱟ ᱦᱚᱸ ᱛᱟᱦᱮᱱᱟ᱾ ᱟᱫᱚ ᱱᱟᱜ ᱠᱷᱟᱱ ᱩᱱᱠᱩ ᱵᱟᱝᱞᱟ ᱢᱤᱰᱤᱭᱟᱢ ᱛᱮᱵᱚᱱ ᱚᱞᱚᱜ ᱯᱟᱲᱦᱟᱣ ᱵᱚᱱ ᱥᱮᱬᱟᱭᱮᱫ ᱠᱷᱟᱱ, ᱩᱱᱠᱩᱣᱟᱜ ᱞᱟᱠᱪᱟᱨ ᱜᱮᱵᱚᱱ ᱥᱮᱬᱟᱭᱮᱫᱟ᱾ ᱚᱱᱟ ᱦᱚᱛᱮᱡ ᱛᱮ ᱩᱱᱠᱩ ᱢᱟᱪᱷᱟ ᱟᱹᱰᱤ ᱠᱤᱪᱷᱩ ᱵᱚᱞᱚᱱ ᱠᱟᱱᱟ, ᱚᱨᱥᱚᱝ ᱵᱚᱞᱚᱱ ᱠᱟᱱᱟ, ᱟᱵᱚᱣᱟᱜ ᱫᱚᱵᱚ ᱦᱤᱲᱤᱧᱟ᱾ ᱟᱫᱚ ᱱᱚᱜᱼᱚ ᱱᱚᱝᱠᱟᱱ ᱠᱷᱮᱛᱨᱚ ᱫᱚᱝ ᱨᱮᱦᱚᱸ ᱟᱹᱰᱤ ᱩᱛᱟᱹᱨ ᱜᱮ ᱚᱨᱥᱚᱝ ᱵᱚᱞᱚ ᱟᱠᱟᱫ ᱵᱚᱱᱟ᱾ ᱛᱮᱦᱮᱧ ᱫᱚ ᱫᱚᱝ ᱤᱫᱤ ᱠᱟᱛᱮ ᱜᱮ ᱠᱟᱹᱴᱤᱡ ᱤᱧ ᱞᱟᱹᱭ ᱟᱵᱚᱱᱟ᱾ ᱛᱮᱦᱮᱧ ᱢᱤᱫᱴᱟᱝ, ᱱᱚᱣᱟ ᱠᱚ ᱱᱤᱭᱚᱢ ᱠᱚᱯᱮ ᱵᱟᱲᱟᱭᱟ ᱥᱮ ᱵᱟᱝ? ᱱᱤᱭᱚᱢ ᱥᱚᱦᱚᱧ ᱞᱟᱹᱭᱫᱟ, ᱥᱮᱨᱮᱧ ᱦᱚᱸᱧ ᱥᱮᱨᱮᱧᱟ ᱱᱟᱜ ᱠᱷᱟᱱ᱾ ᱡᱚᱠᱷᱚᱱ ᱢᱟᱹᱭ ᱵᱚᱱ ᱜᱚᱝᱮᱭᱟ ᱥᱮ ᱵᱟᱹᱵᱩ ᱵᱚᱱ ᱵᱟᱹᱦᱩᱣᱟᱭᱟ, ᱨᱟᱭᱵᱟᱨᱤᱡ ᱮ ᱨᱟᱭᱵᱟᱨ ᱟᱵᱚᱱᱟ᱾ ᱟᱫᱚ ᱧᱮᱞ ᱧᱮᱯᱮᱞ ᱵᱚ ᱪᱟᱞᱟᱜᱼᱟ᱾ ᱧᱮᱞ ᱧᱮᱯᱮᱞ ᱱᱚᱛᱮ ᱱᱚᱝᱠᱟ ᱯᱮ ᱠᱚᱨᱟᱣ ᱮᱫᱟ ᱛᱟᱵᱚᱱᱟ ᱥᱮ ᱵᱟᱝ? ᱧᱮᱞ ᱧᱮᱯᱮᱞ ᱪᱟᱞᱟᱜ ᱨᱮᱜᱮ ᱠᱩᱲᱤ ᱜᱤᱫᱽᱨᱟᱹ ᱨᱤᱡ ᱟᱭᱳᱭ ᱦᱩᱭᱩᱜ ᱟᱨ ᱠᱚᱲᱟ ᱜᱤᱫᱽᱨᱟᱹ ᱨᱤᱡ ᱟᱭᱳᱭ ᱦᱩᱭᱩᱜ ᱥᱮ ᱵᱟᱵᱟ ᱠᱤᱱ ᱦᱩᱭᱩᱜ, ᱱᱩᱠᱤᱱ ᱫᱚ ᱟᱹᱠᱤᱱ ᱜᱮ ᱛᱤᱨᱤ ᱯᱩᱨᱩᱥ ᱠᱤᱱ ᱜᱟᱞᱢᱟᱨᱟᱣᱟ᱾ ᱥᱮᱛᱟᱜ ᱥᱮᱛᱟᱜ ᱡᱚᱢ ᱜᱚᱫ ᱛᱮ ᱵᱟ ᱟᱹᱣᱨᱤ ᱡᱚᱢ ᱨᱮ ᱵᱷᱤᱛᱟᱹᱨ ᱨᱮ ᱦᱟᱯᱲᱟᱢ ᱠᱚ ᱧᱩᱛᱩᱢ ᱛᱮ ᱞᱚᱴᱟ ᱫᱟᱜ, ᱯᱮᱨᱮᱡ ᱞᱚᱴᱟ ᱫᱟᱜ ᱠᱤᱱ ᱫᱚᱲᱚᱢᱟ᱾ ᱡᱩᱫᱤ ᱱᱚᱣᱟ ᱠᱚᱨᱮ ᱵᱟᱯᱮ ᱠᱚᱨᱟᱣ ᱛᱟᱦᱮᱸ ᱠᱷᱟᱱ ᱢᱟ ᱥᱩᱫᱷᱨᱟᱹᱜ ᱯᱮ, ᱟᱨᱚ ᱜᱟᱞᱚᱪ ᱡᱚᱝ ᱯᱮ, ᱴᱷᱤᱠ ᱠᱟᱛᱷᱟ ᱴᱷᱤᱠ ᱠᱟᱱᱟ ᱥᱮ ᱵᱮᱴᱷᱤᱠ ᱠᱟᱱᱟ, ᱚᱱᱟ ᱦᱚᱸ ᱛᱩᱞᱟᱹ ᱡᱚᱠᱷᱟᱭ ᱯᱮ᱾ ᱟᱫᱚ ᱚᱱᱟ ᱯᱮᱨᱮᱡ ᱞᱚᱴᱟ ᱫᱟᱜ ᱨᱮ ᱵᱟᱨᱭᱟ ᱦᱩᱲᱩ ᱠᱚ ᱪᱟᱰᱚ ᱜᱚᱫ ᱠᱟᱜᱼᱟ᱾ ᱪᱟᱰᱚ ᱦᱚᱴᱚ ᱠᱟᱛᱮ ᱟᱛᱳ ᱨᱮᱱ ᱦᱚᱲ ᱟᱹᱣᱨᱤ ᱠᱚ ᱵᱮᱨᱮᱫ ᱨᱮ ᱮᱵᱟᱨ ᱚᱠᱟᱨᱮ ᱢᱩᱠᱟᱹᱢ ᱵᱩᱴᱟᱹ, ᱚᱸᱰᱮ ᱠᱤᱱ ᱞᱟᱦᱟ ᱠᱚᱜᱼᱟ᱾ ᱛᱟᱭᱚᱢ ᱛᱮᱱ ᱠᱚᱫᱚ ᱛᱟᱭᱚᱢ ᱛᱮᱠᱚ ᱪᱟᱞᱟᱜᱼᱟ᱾ ᱢᱮᱱᱠᱷᱟᱱ ᱩᱱᱠᱤᱱ ᱫᱚ ᱡᱟᱛᱮ ᱚᱰᱚᱠ ᱪᱟᱞᱟᱜ ᱨᱮ ᱚᱥᱟᱹᱜᱩᱱ ᱟᱞᱚᱠᱤᱱ ᱧᱟᱢᱟ, ᱚᱱᱟ ᱦᱚᱛᱮᱡ ᱛᱮ ᱥᱮᱛᱟᱜ ᱨᱮᱠᱤᱱ ᱪᱟᱞᱟᱜᱼᱟ᱾ ᱟᱫᱚ ᱚᱠᱚᱭ ᱠᱚᱠᱤᱱ ᱥᱚᱸᱜᱮ ᱠᱚᱣᱟ, ᱚᱠᱚᱭ ᱠᱚᱠᱤᱱ ᱞᱟᱹᱭ ᱟᱠᱟᱫ ᱠᱚᱣᱟ, ᱩᱱᱠᱩ ᱫᱚ ᱛᱟᱭᱚᱢ ᱢᱟᱲᱟᱝ ᱠᱚ ᱪᱟᱞᱟᱜᱼᱟ᱾ ᱪᱟᱞᱟᱣ ᱠᱟᱛᱮ ᱢᱩᱠᱟᱹᱢ ᱵᱩᱴᱟᱹ ᱨᱮᱠᱚ ᱧᱟᱯᱟᱢ ᱮᱱᱟ᱾ ᱮᱱᱟᱱ ᱦᱤᱞᱳᱜ ᱫᱚ ᱛᱟᱲᱟᱢ ᱛᱮᱠᱚ ᱪᱟᱞᱟᱣ ᱮᱱᱟ, ᱱᱤᱛᱚᱜ ᱫᱚ ᱜᱟᱹᱰᱤ᱾ ᱟᱫᱚ ᱡᱟᱭᱦᱳᱠ, ᱡᱟᱦᱟᱸ ᱛᱮᱜᱮ ᱠᱚ ᱪᱟᱞᱟᱜ᱾ ᱢᱮᱱᱠᱷᱟᱱ ᱚᱱᱮ ᱠᱚ ᱪᱟᱞᱟᱜ ᱠᱟᱱ ᱫᱚ, ᱛᱟᱦᱚᱞᱮ ᱥᱮᱛᱟᱜ ᱨᱮ ᱩᱱᱠᱤᱱ ᱟᱭᱳ ᱟᱨ ᱵᱟᱵᱟ ᱫᱚ ᱦᱟᱯᱲᱟᱢ ᱠᱚᱠᱤᱱ ᱞᱟᱹᱭ ᱦᱚᱴᱚ ᱟᱠᱟᱫ ᱠᱚᱣᱟ, "ᱢᱟ ᱜᱚᱸᱥᱟᱭ, ᱛᱮᱦᱮᱧ ᱫᱚ ᱱᱚᱝᱠᱟ ᱱᱟᱣᱟ ᱯᱮᱲᱟ ᱴᱷᱮᱱ ᱞᱮ ᱪᱟᱞᱟᱜ ᱠᱟᱱᱟ, ᱚᱥᱟᱹᱜᱩᱱ ᱟᱞᱚ ᱞᱮ ᱧᱟᱢ ᱢᱟ, ᱥᱟᱹᱜᱩᱱ ᱞᱮ ᱧᱟᱢ ᱢᱟ ᱜᱚᱸᱥᱟᱭ᱾ ᱟᱨ ᱦᱚᱨ ᱦᱚᱨ ᱛᱮ ᱪᱟᱞᱟᱜ ᱥᱚᱢᱚᱭ ᱚᱸᱰᱮ ᱫᱚ ᱚᱠᱚᱭ ᱠᱚ ᱫᱚᱦᱚᱭᱟᱠᱚᱣᱟ? ᱚᱸᱰᱮ ᱫᱚᱠᱚ ᱫᱚᱦᱚᱭᱟᱠᱚᱣᱟ ᱟᱵᱚᱨᱮᱱ ᱥᱤᱨᱡᱚᱱ ᱨᱮᱱ ᱵᱚᱸᱜᱟ, ᱥᱨᱤᱥᱴᱤᱠᱚᱨᱛᱟ᱾ ᱚᱠᱚᱭ ᱛᱟᱵᱚᱱ ᱥᱤᱨᱡᱚᱱ ᱨᱮᱱ ᱵᱚᱸᱜᱟ? ᱡᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱢᱟᱨᱟᱝ ᱵᱩᱨᱩ ᱦᱩᱭᱩᱜ ᱠᱟᱱ ᱛᱟᱵᱚᱱᱟ ᱵᱟᱵᱟ ᱫᱟᱲᱮ, ᱟᱨ ᱡᱟᱦᱮᱨ ᱟᱭᱳ ᱦᱩᱭᱩᱜ ᱠᱟᱱ ᱛᱟᱵᱚᱱᱟ ᱟᱭᱳ ᱫᱟᱲᱮ᱾ ᱱᱩᱠᱤᱱ ᱵᱟᱵᱟ ᱫᱟᱲᱮ, ᱟᱭᱳ ᱫᱟᱲᱮ, ᱱᱩᱠᱤᱱ ᱵᱚ ᱞᱟᱹᱭᱟ᱾ ᱟᱨ ᱢᱚᱬᱮ ᱠᱚ ᱛᱩᱨᱩᱭ ᱠᱚᱫᱚ ᱫᱷᱚᱨᱚᱢ ᱜᱚᱸᱥᱟᱭ ᱠᱟᱱᱟᱭ, ᱱᱩᱭ ᱦᱚᱸᱵᱚᱱ ᱢᱮᱱ ᱛᱚᱨᱟ ᱟᱭᱟ᱾ ᱱᱩᱠᱩ ᱠᱚ ᱫᱚᱦᱟᱭ ᱠᱟᱛᱮ ᱟᱵᱚ ᱦᱚᱨ ᱵᱚ ᱛᱟᱲᱟᱢᱟ᱾ ᱟᱨ ᱱᱩᱠᱩ ᱜᱮ ᱥᱟᱹᱜᱩᱱ ᱠᱚ ᱩᱫᱩᱜ ᱟᱵᱚᱱᱟ ᱟᱨ ᱦᱚᱨ ᱦᱚᱸᱠᱚ ᱰᱟᱦᱟᱨ ᱤᱫᱤᱭᱟ᱾ ᱱᱚᱣᱟ ᱛᱟᱵᱚᱱ ᱯᱟᱹᱛᱭᱟᱹᱣ᱾ ᱟᱫᱚ ᱚᱱᱠᱟ ᱞᱮᱠᱟᱛᱮ ᱟᱫᱚ ᱵᱚᱱ ᱪᱟᱞᱟᱣ ᱮᱱᱟ ᱥᱟᱨ ᱥᱟᱹᱜᱩᱱ᱾ ᱥᱟᱨ ᱥᱟᱹᱜᱩᱱ ᱦᱩᱭᱱᱟ᱾ ᱮᱠᱷᱚᱱ ᱚᱸᱰᱮᱱᱟᱜ ᱡᱟᱦᱟᱸ ᱠᱚ ᱵᱟᱞᱟᱭᱟᱱᱟᱜ ᱠᱟᱱ ᱠᱚ ᱠᱟᱛᱷᱟᱭᱟ, ᱚᱱᱟ ᱫᱚ ᱮᱠᱷᱚᱱ ᱛᱟᱭᱚᱢ ᱛᱮᱧ ᱦᱤᱡᱩᱜᱼᱟ᱾ ᱟᱫᱚ ᱱᱚᱜᱼᱚᱭ ᱠᱚ ᱥᱟᱨ ᱥᱟᱹᱜᱩᱱ ᱠᱮᱫ ᱠᱷᱟᱱ, ᱛᱟᱭᱚᱢ ᱦᱤᱞᱳᱜ ᱡᱚᱠᱷᱚᱱ ᱵᱚᱱ ᱵᱟᱯᱞᱟᱜᱼᱟ, ᱧᱮᱞ ᱢᱟᱵᱚᱱ ᱟᱛᱳ ᱨᱤᱱᱤᱡ ᱱᱟᱭᱠᱮ ᱵᱟᱵᱟ, ᱟᱛᱳ ᱢᱚᱬᱮ ᱵᱟᱵᱟ, ᱟᱭᱳ ᱛᱟᱠᱚ ᱡᱚᱛᱚ ᱠᱚ ᱡᱟᱣᱨᱟᱭᱮᱱᱟ᱾ ᱥᱩᱱᱩᱢ ᱥᱟᱥᱟᱝ ᱱᱟᱭᱠᱮ ᱵᱟᱵᱟᱭ ᱵᱚᱸᱜᱟᱭ ᱛᱟᱵᱚᱱᱟ᱾ ᱚᱠᱚᱭ ᱧᱩᱛᱩᱢ ᱛᱮ ᱵᱚᱸᱜᱟᱭᱟ? ᱩᱱᱠᱩ ᱥᱨᱤᱥᱴᱤᱠᱚᱨᱛᱟ, ᱢᱟᱱᱮ ᱟᱵᱚᱨᱮᱱ ᱥᱤᱨᱡᱚᱱ ᱨᱮᱱ ᱜᱟᱹᱞᱤᱢ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱛᱟᱦᱞᱮ ᱩᱱᱠᱩ ᱥᱩᱱᱩᱢ ᱥᱟᱥᱟᱝ ᱠᱚ ᱵᱚᱸᱜᱟ ᱟᱠᱚᱣᱟ᱾ ᱚᱱᱟ ᱥᱚᱢᱚᱭ ᱨᱮ ᱮᱱᱟᱱ ᱦᱤᱞᱳᱜ ᱟᱞᱮᱭᱟᱜ ᱟᱯᱮ ᱞᱮᱠᱟ ᱵᱤᱫᱟᱹᱞ ᱵᱟ ᱟᱯᱮ ᱠᱷᱚᱱ ᱠᱟᱹᱴᱤᱡ ᱦᱟᱲᱟ ᱧᱚᱜ, ᱩᱱ ᱥᱚᱢᱚᱭ ᱫᱚ ᱱᱚᱝᱠᱟ ᱢᱟᱭᱤᱠ ᱵᱟᱝ ᱛᱟᱦᱮᱸ ᱠᱟᱱᱟ, ᱱᱚᱝᱠᱟ ᱯᱷᱳᱱ ᱴᱳᱱ ᱠᱚ ᱵᱟᱝ ᱛᱟᱦᱮᱸ ᱠᱟᱱᱟ᱾ ᱛᱟᱦᱞᱮ ᱨᱟᱹᱥᱠᱟᱹ ᱨᱮᱱᱟᱜ ᱢᱟᱫᱽᱫᱷᱚᱢ ᱫᱚ ᱠᱮᱵᱚᱞ ᱢᱟᱛᱨᱚ ᱛᱩᱢᱫᱟᱜ ᱴᱟᱢᱟᱠ ᱜᱮ ᱛᱟᱦᱮᱸ ᱠᱟᱱᱟ᱾ ᱛᱟᱦᱞᱮ ᱛᱩᱢᱫᱟᱜ ᱴᱟᱢᱟᱠ ᱠᱷᱟᱱ ᱠᱷᱟᱱ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱦᱟᱨᱟ ᱨᱟᱠᱟᱵ ᱠᱚ ᱛᱟᱦᱞᱮ ᱩᱲᱩᱡ ᱯᱩᱴᱩᱡᱚᱜᱼᱟ ᱞᱮ ᱡᱟᱹᱥᱛᱤ, ᱢᱟᱱᱮ ᱮᱱᱮᱡ ᱥᱮᱨᱮᱧ ᱡᱚᱲᱟᱣ ᱞᱟᱹᱜᱤᱫ᱾ ᱟᱨ ᱦᱟᱲᱟᱢ ᱠᱚᱠᱚ ᱮᱜᱮᱨ ᱞᱮᱭᱟ, "ᱮᱭ ᱯᱷᱩᱪᱠᱟᱹ, ᱟᱯᱮ ᱛᱷᱤᱨᱚᱜ ᱯᱮ, ᱥᱩᱱᱩᱢ ᱥᱟᱥᱟᱝ ᱟᱹᱣᱨᱤ ᱵᱚᱸᱜᱟᱜᱼᱟ᱾ ᱥᱩᱱᱩᱢ ᱥᱟᱥᱟᱝ ᱵᱟᱝ ᱵᱚᱸᱜᱟ ᱞᱮᱠᱷᱟᱱ ᱛᱩᱢᱫᱟᱜ ᱴᱟᱢᱟᱠ ᱪᱷᱟᱴᱠᱟ ᱫᱩᱣᱟᱹᱨ ᱵᱟ ᱠᱩᱞᱦᱤ ᱪᱷᱟᱴᱠᱟ ᱨᱮ ᱮᱱᱮᱡ ᱥᱮᱨᱮᱧ ᱵᱟᱝ ᱜᱟᱱᱚᱜᱼᱟ᱾" ᱟᱫᱚ ᱞᱮ ᱵᱚᱛᱚᱨ ᱛᱮ ᱟᱫᱚ ᱞᱮ ᱛᱷᱤᱨ ᱠᱚᱜᱼᱟ᱾ ᱛᱟᱦᱞᱮ ᱡᱚᱠᱷᱚᱱ ᱜᱮ ᱟᱫᱚ ᱠᱚ ᱵᱚᱸᱜᱟ ᱵᱩᱨᱩ ᱦᱩᱭᱮᱱᱟ, ᱟᱫᱚ ᱦᱟᱲᱟᱢ ᱠᱚᱠᱚ ᱞᱟᱹᱭᱟ, "ᱢᱟ, ᱟᱫᱚ ᱱᱤᱛᱚᱜ ᱫᱚ ᱮᱦᱚᱵ ᱯᱮ᱾" ᱢᱮᱱᱠᱷᱟᱱ ᱮᱱᱮᱡ ᱥᱮᱨᱮᱧ ᱵᱚᱱ ᱮᱦᱚᱵᱟ, ᱩᱱᱟᱹᱜ ᱥᱚᱦᱚᱡᱽ ᱢᱮᱱᱛᱮ ᱫᱚ ᱵᱟᱝ᱾ ᱱᱚᱣᱟ ᱨᱮᱱᱟᱜ ᱱᱤᱭᱚᱢ ᱢᱮᱱᱟᱜᱼᱟ, ᱱᱚᱣᱟ ᱜᱮ ᱱᱤᱛᱚᱜ ᱫᱚ ᱱᱟᱜ ᱤᱧ ᱞᱟᱹᱭ ᱞᱟᱹᱜᱤᱫ ᱠᱟᱱᱟ᱾ ᱛᱟᱦᱞᱮ ᱮᱱᱟᱱᱚᱜ ᱡᱮ ᱥᱟᱨ ᱥᱟᱹᱜᱩᱱ ᱦᱤᱞᱳᱜ ᱩᱱᱠᱩ ᱥᱤᱨᱡᱚᱱ ᱠᱚᱨᱛᱟ, ᱩᱱᱠᱩ ᱵᱚᱱ ᱧᱩᱢ ᱟᱠᱟᱫ ᱠᱚᱣᱟ, ᱦᱟᱯᱲᱟᱢ ᱠᱚᱵᱚᱱ ᱧᱩᱢ ᱟᱠᱟᱫ ᱠᱚᱣᱟ᱾ ᱥᱟᱨ ᱥᱟᱹᱜᱩᱱ ᱦᱩᱭ ᱠᱟᱛᱮ ᱟᱫᱚ ᱵᱚᱱ ᱵᱟᱯᱞᱟᱜ ᱞᱟᱹᱜᱤᱫ᱾ ᱵᱟᱯᱞᱟ ᱨᱮ ᱥᱩᱱᱩᱢ ᱥᱟᱥᱟᱝ ᱦᱚᱸ ᱵᱚᱸᱜᱟᱭᱮᱱᱟ᱾ ᱚᱸᱰᱮ ᱡᱮ ᱥᱩᱱᱩᱢ ᱥᱟᱥᱟᱝ ᱵᱚᱸᱜᱟᱭᱮᱱᱟ, ᱚᱸᱰᱮ ᱡᱮ ᱩᱱᱠᱩ ᱥᱤᱨᱡᱚᱱ ᱯᱮᱭᱟ ᱵᱚᱸᱜᱟ ᱵᱚᱱ ᱵᱚᱸᱜᱟᱭᱮᱫ ᱠᱚᱣᱟ, ᱩᱱᱠᱩ ᱧᱩᱛᱩᱢ ᱛᱮᱜᱮ ᱟᱠᱷᱲᱟ ᱫᱚ ᱮᱦᱚᱵᱚᱜᱼᱟ᱾ ᱱᱚᱝᱠᱟ ᱚᱸᱰᱮ ᱠᱚ ᱥᱮᱨᱮᱧᱟ ᱯᱳᱭᱞᱳ ᱨᱮ᱾ ᱢᱟᱨᱟᱝ ᱵᱩᱨᱩ ᱡᱟᱦᱮᱨ ᱮᱨᱟ ᱥᱟᱨ ᱠᱤᱱ ᱥᱟᱹᱜᱩᱱ ᱠᱤᱱ ᱥᱟᱨ ᱠᱤᱱ ᱥᱟᱨ ᱥᱟᱹᱜᱩᱱ ᱠᱤᱱ᱾ ᱱᱚᱣᱟ ᱨᱟᱦᱟ ᱫᱚ ᱦᱩᱭᱩᱜ ᱠᱟᱱᱟ ᱥᱚᱡᱷᱮ ᱫᱚᱝ᱾ ᱢᱟᱨᱟᱝ ᱵᱩᱨᱩ ᱡᱟᱦᱮᱨ ᱟᱭᱳ ᱥᱟᱨ ᱠᱤᱱ ᱥᱟᱹᱜᱩᱱ ᱠᱤᱱ ᱥᱟᱨ ᱠᱤᱱ ᱥᱟᱨ ᱥᱟᱹᱜᱩᱱ ᱠᱤᱱ᱾ ᱢᱚᱬᱮ ᱠᱚ ᱛᱩᱨᱩᱭ ᱠᱚ ᱢᱟᱸᱜᱟ ᱠᱚ ᱰᱟᱦᱟᱨᱟ ᱠᱚ ᱢᱟᱸᱜᱟ ᱠᱚ ᱢᱟᱰᱟᱦᱟᱨ ᱠᱚ᱾ ᱧᱮᱞ ᱢᱮ, ᱩᱱᱠᱩ ᱵᱚᱱ ᱚᱬᱦᱮ ᱤᱫᱤᱭᱮᱫ ᱠᱚᱣᱟ ᱥᱮᱨᱮᱧ ᱛᱟᱞᱟᱛᱮ, ᱵᱟᱝᱠᱷᱟᱱ ᱮᱴᱟᱜ ᱥᱮᱨᱮᱧ ᱵᱟᱝ ᱜᱟᱱᱚᱜᱼᱟ᱾ ᱟᱫᱚ ᱯᱩᱱ ᱠᱚᱬ ᱠᱷᱚᱱ ᱯᱮᱲᱟ ᱠᱚ ᱡᱟᱣᱨᱟ ᱟᱠᱟᱫ ᱵᱚᱱᱟ, ᱟᱛᱳ ᱢᱚᱬᱮ ᱵᱟᱵᱟ ᱛᱟᱠᱚ ᱠᱚ ᱦᱮᱡ ᱟᱠᱟᱱᱟ, ᱩᱱᱠᱩ ᱦᱚᱸ ᱠᱟᱹᱴᱤᱡ ᱠᱚ ᱚᱬᱦᱮ ᱛᱚᱨᱟ ᱠᱚᱣᱟ, ᱞᱟᱹᱭ ᱛᱚᱨᱟ ᱠᱚᱣᱟ ᱠᱚ᱾ ᱱᱟᱛᱚ ᱢᱟᱹᱡᱷᱤ ᱫᱤᱥᱚᱢ ᱯᱮᱲᱟ ᱥᱚᱭᱟ ᱠᱚ ᱵᱚᱞᱟᱣᱟ ᱠᱚ, ᱥᱚᱭᱟ ᱠᱚ ᱥᱚᱭ ᱵᱚᱞᱟᱣ ᱠᱚ᱾ ᱫᱚᱝ ᱮᱛᱚᱦᱚᱵ ᱞᱟᱦᱟᱨᱮ ᱱᱚᱣᱟ ᱥᱮᱨᱮᱧ ᱠᱚᱨᱟᱣ ᱛᱮᱜᱮ ᱦᱩᱭᱩᱜ ᱛᱟᱢᱟ᱾ ᱟᱵᱚ ᱫᱚ ᱡᱟᱹ ᱠᱩᱥᱤ ᱨᱮ ᱫᱟᱫᱟ ᱨᱮ ᱵᱩᱰᱤ ᱨᱮ ᱠᱟᱛᱮ ᱵᱚᱱ ᱮᱦᱚᱵ ᱜᱚᱫ ᱠᱟᱜᱼᱟ, ᱵᱟᱝ, ᱚᱱᱠᱟ ᱫᱚ ᱵᱟᱝ᱾ ᱥᱩᱱᱩᱢ ᱥᱟᱥᱟᱝ ᱵᱚᱸᱜᱟᱭᱮᱱ ᱠᱷᱟᱱ ᱱᱚᱣᱟ ᱥᱮᱨᱮᱧ ᱛᱮᱜᱮ ᱦᱩᱭᱩᱜ ᱛᱟᱢᱟ᱾ ᱛᱟᱨᱯᱚᱨᱮ ᱟᱫᱚ ᱵᱩᱰᱤ ᱨᱮ ᱫᱟᱫᱟ ᱨᱮ ᱡᱮᱢᱚᱱ ᱮᱢ ᱫᱟᱲᱮᱭᱟᱜ ᱛᱮᱢᱱᱤ ᱜᱮ ᱥᱮᱨᱮᱧ ᱢᱮ, ᱪᱮᱫ ᱞᱮᱠᱟᱢ ᱵᱟᱲᱟᱭᱟ ᱚᱱᱠᱟ ᱜᱮ ᱥᱮᱨᱮᱧ ᱢᱮ᱾ ᱤᱱᱟᱹ ᱛᱟᱭᱚᱢ ᱪᱮᱫ ᱠᱚ ᱥᱮᱨᱮᱧᱟ? ᱱᱩᱠᱩ ᱫᱚᱵᱚᱱ ᱚᱬᱦᱮ ᱠᱮᱫ ᱠᱚᱣᱟ᱾ ᱟᱫᱚ ᱦᱟᱱᱮ ᱵᱚᱸᱜᱟ ᱠᱟᱛᱷᱟ ᱵᱚ ᱞᱟᱹᱭ ᱠᱟᱱᱟ᱾ ᱛᱚᱠᱚᱭᱟ ᱨᱟᱪᱟᱨᱮ ᱫᱟᱜ ᱵᱩᱢᱵᱩᱜ ᱠᱟᱱᱟ, ᱫᱟᱜ ᱵᱩᱢᱵᱩᱜ ᱠᱟᱱᱟ, ᱦᱟᱞᱮ ᱫᱟᱜ ᱵᱚᱦᱮᱞᱮ᱾ ᱚᱱᱟ ᱫᱟᱜ ᱵᱚᱦᱮᱞ ᱠᱟᱛᱷᱟ ᱫᱚ ᱵᱟᱨ ᱨᱚᱠᱚᱢ, ᱢᱤᱫᱴᱮᱱ ᱵᱟᱨᱭᱟ ᱞᱟᱹᱭ ᱠᱚᱜᱼᱟ᱾ ᱡᱩᱫᱤ ᱪᱷᱟᱹᱴᱭᱟᱹᱨ ᱵᱮᱞᱟ ᱠᱷᱟᱱ ᱪᱟᱣᱞᱮ ᱵᱚᱦᱮᱞ ᱠᱚ ᱞᱟᱹᱭᱟ᱾ ᱚᱞᱚᱜ ᱱᱚᱜᱼᱚᱭ ᱟᱵᱚᱭᱤᱡ ᱨᱩᱥᱤᱠᱟ ᱟᱨ ᱨᱮᱰᱤᱭᱳ ᱟᱨᱴᱤᱥᱴ ᱟᱸᱡᱚᱢ ᱠᱮᱫ ᱛᱟᱭᱟᱹᱧ, ᱚᱱᱟ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱪᱟᱣᱞᱮ ᱵᱚᱦᱮᱞ ᱠᱟᱛᱷᱟ ᱜᱮ ᱞᱟᱹᱭ ᱠᱮᱫᱟᱹᱧ᱾ ᱦᱮᱸ, ᱛᱮᱦᱮᱧ ᱫᱚ ᱜᱩᱨᱩ ᱜᱚᱢᱠᱮ ᱡᱟᱱᱟᱢ ᱟᱠᱟᱱᱟ, ᱛᱮᱦᱮᱧ ᱫᱚ ᱪᱷᱟᱹᱴᱭᱟᱹᱨ ᱨᱮᱱᱟᱜ ᱠᱟᱛᱷᱟ, ᱪᱟᱣᱞᱮ ᱠᱟᱛᱷᱟᱭ ᱞᱟᱹᱭ ᱠᱮᱫᱟ᱾ ᱦᱮᱸ, ᱠᱷᱩᱵ ᱵᱷᱟᱜᱮ ᱠᱩᱥᱤᱭᱮᱱᱟ᱾ ᱦᱮᱸ, ᱟᱫᱚ ᱱᱚᱣᱟ ᱫᱚ ᱵᱟᱯᱞᱟ ᱨᱮᱫᱚ ᱫᱟᱜ ᱵᱚᱦᱮᱞ ᱵᱚ ᱢᱮᱱᱟ, ᱱᱚᱰᱮ ᱫᱚ ᱪᱟᱣᱞᱮ ᱵᱟᱝ ᱵᱚᱦᱮᱞᱚᱜ ᱠᱟᱱᱟ᱾ ᱚᱱᱮ ᱱᱟᱭᱠᱮ ᱵᱟᱵᱟ ᱮᱱᱟᱱᱮ ᱵᱚᱸᱜᱟ ᱠᱮᱫ ᱫᱚᱭ, ᱢᱩᱪᱟᱹᱫ ᱨᱮ ᱛᱤ ᱵᱟᱡᱽ ᱠᱟᱛᱮ ᱵᱟᱭ ᱟᱹᱨᱩᱵ ᱜᱚᱫ ᱠᱟᱜ, ᱱᱚᱛᱮ ᱪᱮᱫ ᱞᱮᱠᱟ ᱯᱮ ᱵᱚᱸᱜᱟᱭᱮᱫᱟ? ᱩᱱᱠᱩ ᱠᱚ ᱵᱚᱸᱜᱟ ᱵᱩᱨᱩ ᱠᱮᱫ ᱠᱚᱣᱟ, ᱢᱩᱪᱟᱹᱫ ᱨᱮ ᱫᱟᱜ, ᱚᱱᱟ ᱢᱟᱱᱮ ᱵᱚᱸᱜᱟ ᱯᱷᱩᱲᱩᱜ ᱨᱮ ᱫᱟᱜ ᱠᱚ ᱫᱩᱞ ᱯᱮᱨᱮᱡ ᱟᱭ ᱛᱮ ᱮᱵᱟᱨᱮ ᱦᱟᱹᱨᱩᱵ ᱜᱚᱫ ᱠᱟᱜᱼᱟᱭ᱾ ᱦᱚᱸᱜᱼᱚ ᱱᱚᱣᱟ ᱠᱟᱛᱷᱟ᱾ ᱟᱫᱚ ᱚᱠᱟ ᱯᱟᱹᱨᱤᱥ ᱨᱮᱠᱚ ᱵᱟᱯᱞᱟᱜ ᱠᱟᱱ ᱛᱟᱵᱚᱱᱟ, ᱚᱱᱟ ᱯᱟᱹᱨᱤᱥ ᱠᱚ ᱧᱩᱢ ᱠᱚᱣᱟ᱾ ᱥᱚᱨᱮᱱ, ᱦᱮᱢᱵᱨᱚᱢ, ᱴᱩᱰᱩ, ᱵᱟᱥᱠᱮ, ᱡᱟᱦᱟᱸᱭ ᱜᱮ ᱟᱫᱚ ᱦᱩᱭᱩᱜ᱾ ᱟᱫᱚ ᱩᱱᱠᱩ ᱯᱟᱹᱨᱤᱥ ᱠᱚ ᱧᱩᱢ ᱠᱚᱣᱟ᱾ ᱟᱫᱚ ᱱᱚᱰᱮ ᱫᱚ ᱟᱫᱚ ᱚᱱᱠᱟᱱᱟᱜ ᱫᱚ ᱵᱟᱝ ᱠᱟᱱᱟ, ᱟᱫᱚ ᱯᱷᱟᱱᱟ ᱫᱤᱭᱮ ᱮᱦᱚᱵ ᱫᱟ᱾ ᱯᱷᱟᱱᱟ ᱠᱚ ᱨᱟᱪᱟᱨᱮ ᱫᱟ ᱵᱩᱢᱵᱩ ᱠᱟᱱ, ᱮ ᱫᱟ ᱵᱩᱢᱵᱩ ᱠᱟᱱᱟ ᱨᱮ ᱫᱟ ᱵᱚᱦᱮᱞᱮ᱾ ᱚᱱᱟ ᱛᱟᱭᱚᱢ ᱱᱚᱣᱟ᱾ ᱱᱤᱭᱟᱹ ᱛᱟᱭᱚᱢ ᱛᱟᱨᱯᱚᱨ ᱟᱨ ᱢᱤᱫᱴᱟᱝ᱾ ᱛᱚᱠᱚᱭᱟ ᱨᱟᱪᱟᱨᱮ ᱪᱟᱢᱮᱰᱟ ᱠᱩᱴᱤ ᱵᱟᱸᱰᱮᱨᱟ ᱢᱟᱛᱠᱚᱢ ᱫᱚ᱾ ᱧᱮᱞ ᱢᱟᱵᱚᱱ ᱱᱚᱛᱮ ᱯᱮ ᱵᱤᱫ ᱫᱟ ᱥᱮ ᱵᱟᱝ, ᱚᱱᱟ ᱛᱟᱞᱟ ᱪᱷᱟᱢᱰᱟ ᱠᱷᱩᱱᱴᱤ ᱨᱮ ᱢᱤᱫᱴᱟᱝ ᱥᱟᱨᱡᱚᱢ ᱰᱟᱹᱨ ᱨᱮ ᱢᱤᱫᱴᱟᱝ ᱢᱟᱛᱠᱚᱢ ᱰᱟᱹᱨ ᱵᱚᱱ ᱵᱤᱫᱟ᱾ ᱪᱮᱫᱟᱜ ᱵᱚ ᱵᱤᱫᱟ? ᱥᱟᱨᱡᱚᱢ ᱰᱟᱹᱨ ᱫᱚ ᱦᱩᱭᱩᱜ ᱠᱟᱱᱟ ᱢᱟᱨᱟᱝ ᱵᱩᱨᱩᱣᱟᱜ ᱨᱩᱯ ᱪᱤᱱᱦᱟᱹ, ᱟᱨ ᱢᱟᱛᱠᱚᱢ ᱰᱟᱹᱨ ᱫᱚ ᱦᱩᱭᱩᱜ ᱠᱟᱱᱟ ᱡᱟᱦᱮᱨ ᱟᱭᱳᱣᱟᱜ ᱨᱩᱯ ᱪᱤᱱᱦᱟᱹ᱾ ᱚᱱᱮ ᱱᱩᱠᱤᱱ ᱫᱚᱦᱟᱭ ᱠᱟᱛᱮ ᱥᱮ ᱟᱨ ᱢᱤᱫᱴᱟᱝ ᱵᱚᱸᱜᱟ, ᱩᱱᱤ ᱫᱚ ᱵᱟᱝ ᱵᱚᱱ ᱤᱭᱟᱹᱭ ᱠᱟᱱ ᱨᱮᱦᱚᱸ, ᱱᱩᱠᱩ ᱯᱮᱱᱮ ᱜᱮᱵᱚ ᱵᱚᱸᱜᱟ ᱟᱠᱚ ᱠᱟᱱᱟ᱾ ᱱᱩᱠᱩᱣᱟᱜ ᱫᱚᱦᱟᱭ ᱛᱮᱵᱚᱱ ᱥᱟᱨ ᱥᱟᱹᱜᱩᱱ ᱠᱟᱫᱟ, ᱱᱩᱠᱩᱣᱟᱜ ᱫᱚᱦᱟᱭ ᱛᱮᱜᱮ ᱵᱟᱯᱞᱟ ᱦᱚᱸᱵᱚᱱ ᱤᱭᱟᱹ ᱠᱟᱫᱟ᱾ ᱵᱟᱯᱞᱟ ᱨᱮᱦᱚᱸ ᱵᱚᱱ ᱵᱟᱠᱷᱮᱲ ᱟᱠᱚ ᱠᱟᱱᱟ, ᱱᱚᱜᱼᱚᱭ ᱜᱚᱸᱥᱟᱭ ᱟᱯᱮᱭᱟᱜ ᱢᱟᱜ ᱰᱟᱦᱟᱨ ᱛᱮ, ᱟᱯᱮᱭᱟᱜ ᱥᱟᱨ ᱥᱟᱹᱜᱩᱱ ᱛᱮ ᱱᱚᱜᱼᱚᱭ ᱞᱮ ᱵᱟᱯᱞᱟᱜ ᱠᱟᱱᱟ, ᱱᱚᱣᱟ ᱵᱟᱯᱞᱟ ᱠᱟᱹᱢᱤ ᱦᱚᱸ ᱥᱟᱨ ᱥᱟᱹᱜᱩᱱ ᱜᱮ, ᱥᱟᱹᱜᱩᱱ ᱜᱮ ᱢᱩᱪᱟᱹᱫᱚᱜ ᱛᱟᱞᱮ ᱢᱟ, ᱪᱟᱵᱟᱜ ᱛᱟᱞᱮ ᱢᱟ᱾ ᱚᱱᱟ ᱦᱚᱛᱮᱡ ᱛᱮ ᱧᱮᱞ ᱢᱟᱵᱚᱱ ᱵᱟᱯᱞᱟ ᱨᱮᱱᱟᱜ ᱥᱟᱢᱚᱜᱨᱤ ᱠᱚ, ᱡᱟᱦᱟᱱᱟᱜ ᱜᱮ ᱥᱟᱢᱟᱱᱤ ᱠᱚ, ᱡᱚᱠᱷᱚᱱ ᱢᱟᱹᱡᱷᱤ ᱵᱟᱵᱟ ᱢᱚᱬᱮ ᱵᱟᱵᱟ ᱠᱚ ᱛᱚᱞᱟ, ᱛᱚᱞᱟᱠᱚ, ᱧᱮᱞ ᱢᱟ ᱯᱮ ᱠᱷᱤ ᱥᱟᱥᱟᱝ ᱥᱩᱛᱟᱹᱢ, ᱯᱮ ᱠᱷᱤ ᱥᱟᱥᱟᱝ ᱥᱩᱛᱟᱹᱢ ᱛᱮᱠᱚ ᱵᱮᱫᱷᱟᱣ ᱠᱟᱫᱟ, ᱵᱟᱠᱚ ᱜᱟᱹᱴᱟ, ᱛᱤᱨ ᱢᱤᱫ ᱜᱚᱫ ᱠᱟᱜ ᱠᱚ᱾ ᱚᱱᱟ ᱯᱮ ᱠᱷᱤ ᱥᱟᱥᱟᱝ ᱥᱩᱛᱟᱹᱢ ᱛᱟᱠᱚᱣᱟ, ᱪᱮᱫᱟᱜ ᱵᱚᱱ ᱯᱮ ᱠᱷᱤᱭᱟ? ᱟᱹᱰᱤ ᱠᱚ ᱥᱚᱢᱚᱭ ᱯᱨᱚᱥᱱᱚ ᱦᱮᱡ ᱟᱠᱟᱱᱟ ᱟᱞᱮ ᱚᱱᱟ ᱠᱚᱨᱮ, ᱤᱧ ᱦᱚᱸᱠᱚ ᱯᱨᱚᱥᱱᱚ ᱠᱟᱛᱮ ᱤᱧ ᱜᱮ ᱚᱱᱟ ᱫᱚ ᱯᱨᱚᱥᱱᱚ ᱩᱛᱛᱚᱨ ᱫᱚᱧ ᱵᱩᱡᱷᱟᱹᱣ ᱨᱮ ᱩᱰᱩᱠ ᱞᱮᱫᱟ ᱡᱮ ᱯᱮ ᱠᱷᱤ ᱥᱟᱥᱟᱝ ᱥᱩᱛᱟᱹᱢ ᱨᱮᱱᱟᱜ ᱢᱟᱱᱮ ᱜᱮ ᱦᱩᱭᱩᱜ ᱠᱟᱱᱟ ᱩᱱᱠᱩ ᱯᱮᱭᱟ ᱵᱚᱸᱜᱟ᱾ ᱯᱳᱭᱞᱳ ᱠᱷᱤ ᱢᱟᱨᱟᱝ ᱵᱩᱨᱩ ᱧᱩᱛᱩᱢ ᱛᱮ, ᱫᱚᱥᱨᱟ ᱠᱷᱤ ᱡᱟᱦᱮᱨ ᱟᱭᱳ ᱧᱩᱛᱩᱢ ᱛᱮ, ᱛᱮᱥᱨᱟ ᱠᱷᱤ ᱫᱚ ᱢᱚᱬᱮ ᱠᱚ ᱛᱩᱨᱩᱭ ᱠᱚ ᱧᱩᱛᱩᱢ ᱛᱮ᱾ ᱟᱫᱚ ᱡᱚᱠᱷᱚᱱ ᱠᱚ ᱩᱱᱠᱤᱱ ᱵᱚᱱ ᱢᱤᱞᱚᱱᱮᱫ ᱠᱤᱱᱟ, ᱢᱟᱹᱭ ᱟᱨ ᱵᱟᱹᱵᱩ ᱵᱚᱱ ᱢᱤᱞᱚᱱᱮᱫ ᱠᱤᱱᱟ, ᱚᱱᱟ ᱦᱚᱛᱮᱡ ᱛᱮ ᱵᱟᱠᱚ ᱜᱮᱫ ᱛᱚᱯᱟᱜᱟ ᱚᱱᱟ ᱛᱚᱞ ᱫᱚ᱾ ᱚᱱᱟ ᱦᱚᱛᱮᱡ ᱛᱮ ᱚᱱᱟ ᱠᱚ ᱪᱤᱠᱟᱹ ᱯᱮ ᱵᱮᱲ ᱜᱚᱫ ᱠᱟᱜ ᱛᱮ ᱟᱫᱚ ᱠᱚ ᱛᱤᱨᱢᱤᱫ ᱜᱚᱫ ᱠᱟᱜᱼᱟ ᱡᱳᱨ, ᱡᱟᱛᱮ ᱵᱷᱩᱲᱤᱜ ᱢᱟ, ᱢᱟᱱᱮ ᱟᱞᱚ ᱜᱮᱫ ᱛᱚᱯᱟᱜ ᱦᱩᱭᱩᱜ᱾ ᱛᱟᱦᱚᱞᱮ ᱦᱚᱸᱜᱼᱚᱭ ᱡᱮ ᱦᱚᱸᱜᱼᱚ ᱱᱚᱣᱟ ᱨᱮᱱᱟᱜ ᱠᱟᱛᱷᱟ ᱛᱮᱫ ᱫᱚ ᱦᱚᱸᱜᱼᱚ ᱱᱚᱣᱟ᱾ ᱛᱟᱦᱚᱞᱮ ᱱᱚᱜᱼᱚ ᱱᱚᱣᱟ ᱯᱮᱭᱟ ᱵᱚᱸᱜᱟ ᱠᱟᱛᱷᱟ, ᱵᱚᱸᱜᱟ ᱠᱚ ᱵᱟᱵᱚ ᱧᱩᱢ ᱞᱮᱠᱚ ᱠᱷᱟᱱ ᱟᱵᱚᱣᱟᱜ ᱫᱚᱝ ᱵᱟᱝ ᱮᱦᱚᱵᱚᱜᱼᱟ᱾ ᱤᱱᱟᱹ ᱯᱚᱨᱮ ᱫᱚ ᱟᱫᱚ ᱡᱟᱦᱟᱱᱟᱜ ᱜᱮᱵᱚ ᱥᱮᱨᱮᱧ ᱫᱟᱲᱮᱭᱟᱜᱼᱟ, ᱮᱱᱮᱡ ᱫᱟᱲᱮᱭᱟᱜᱼᱟ, ᱦᱟᱨᱟ ᱨᱟᱠᱟᱵ ᱢᱟᱹᱭ ᱵᱟᱹᱵᱩ ᱛᱟᱠᱚ ᱨᱟᱹᱥᱠᱟᱹ ᱢᱚᱱᱮ ᱡᱤᱣᱤ ᱡᱚᱛᱚ ᱜᱮ ᱟᱫᱚ ᱫᱟᱲᱮᱭᱟᱜᱼᱟ᱾ ᱢᱮᱱᱠᱷᱟᱱ ᱚᱱᱟ ᱜᱮ ᱞᱟᱦᱟ᱾ ᱤᱱᱟᱹ ᱛᱟᱭᱚᱢ ᱫᱚ ᱱᱟᱜ ᱠᱷᱟᱱ ᱟᱫᱚ ᱟᱨ ᱢᱤᱫᱴᱟᱝ ᱮᱱᱮᱡ ᱤᱭᱟᱹ ᱢᱮᱱᱟᱜ ᱛᱟᱵᱚᱱᱟ᱾ ᱱᱚᱜᱼᱚ ᱱᱟ ᱠᱚᱫᱚ ᱵᱚᱱ ᱟᱫ ᱮᱫᱟ᱾ ᱧᱮᱞ ᱢᱟᱵᱚᱱ ᱡᱟᱦᱟᱸᱭ ᱜᱮᱵᱚᱱ ᱵᱟᱯᱞᱟᱭᱮ ᱠᱟᱱ, ᱢᱟᱹᱭ ᱦᱩᱭᱩᱜ ᱟᱨ ᱵᱟᱹᱵᱩᱭ ᱦᱩᱭᱩᱜ, ᱚᱱᱟ ᱥᱩᱱᱩᱢ ᱥᱟᱥᱟᱝ ᱚᱡᱚᱜ ᱞᱟᱦᱟᱨᱮ ᱢᱤᱫᱴᱟᱝ ᱠᱩᱠᱲᱤ ᱵᱚ ᱛᱟᱲᱟᱣ, ᱚᱱᱟ ᱫᱚ ᱠᱟᱱᱟ ᱛᱚᱲᱮᱜᱚᱲ ᱠᱩᱠᱲᱤ᱾ ᱵᱟᱦᱟ ᱵᱟᱸᱫᱮᱞᱟ ᱠᱷᱟᱱ ᱛᱚᱲᱮᱜᱚᱲ ᱠᱩᱠᱲᱤ ᱡᱟᱦᱟᱸ ᱜᱮᱵᱚ ᱢᱮᱱ, ᱚᱱᱟ ᱫᱚ ᱥᱚᱨᱚᱜᱽ ᱯᱩᱨᱤ ᱨᱮᱱᱟᱜ ᱟᱫᱚᱞ᱾ ᱮᱱᱟ ᱦᱤᱞᱳᱜ ᱢᱟᱨᱟᱝ ᱵᱩᱨᱩ ᱡᱟᱦᱮᱨ ᱮᱨᱟ ᱡᱚᱠᱷᱚᱱ ᱪᱚᱴ ᱪᱟᱸᱫᱳ ᱵᱚᱸᱜᱟ ᱚᱨᱛᱷᱟᱛ ᱴᱷᱟᱹᱠᱩᱨ ᱴᱷᱟᱹᱠᱨᱟᱹᱱ ᱠᱤᱱ ᱢᱮᱱ ᱞᱮᱫᱟ, "ᱟᱹᱵᱤᱱ ᱜᱮ ᱡᱩᱨᱤ ᱯᱟᱹᱨᱤ ᱠᱚᱜ ᱵᱤᱱ", ᱩᱱᱨᱮ ᱡᱷᱟᱢ ᱢᱮᱱᱛᱮ ᱩᱱᱠᱤᱱ ᱠᱤᱱ ᱵᱩᱡᱷᱟᱹᱣ ᱞᱮᱫᱟ᱾ ᱢᱮᱱᱠᱷᱟᱱ ᱥᱤᱥᱤᱨᱡᱟᱹᱣᱤᱡ ᱡᱚᱠᱷᱚᱱ ᱱᱚᱝᱠᱟᱱᱟᱜ ᱠᱟᱛᱷᱟᱭ ᱢᱮᱱ ᱠᱷᱟᱱ ᱟᱛᱟᱝ ᱦᱚᱸᱠᱤᱱ ᱟᱛᱟᱝ ᱞᱮᱫᱟ᱾ ᱩᱱ ᱥᱚᱢᱚᱭ ᱚᱱᱟ ᱥᱚᱨᱚᱜᱽᱯᱩᱨᱤ ᱨᱮᱱᱟᱜ ᱵᱟᱦᱟ ᱜᱚᱲ ᱵᱟᱸᱫᱮᱞᱟ ᱥᱮ ᱚᱱᱟᱨᱮ ᱟᱫᱚ ᱚᱱᱟ ᱩᱞ ᱰᱟᱹᱨ ᱧᱮᱞ ᱢᱮ, ᱱᱮᱛᱟᱨ ᱦᱚᱸ ᱟᱵᱚ ᱢᱚᱬᱮ ᱵᱟᱵᱟ ᱛᱟᱠᱚ ᱢᱤᱫᱴᱟᱝ ᱵᱚᱸᱠ ᱠᱷᱚᱱ ᱥᱚᱢᱟᱱ ᱛᱮ ᱵᱟᱨᱭᱟ ᱩᱞ ᱰᱟᱹᱨ ᱠᱚ ᱯᱟᱸᱡᱟᱭᱟ ᱡᱚᱴᱟᱣᱟ᱾ ᱚᱱᱟ ᱤᱫᱤ ᱦᱩᱭᱩᱜᱼᱟ᱾ ᱦᱟᱱᱮ ᱠᱩᱲᱤ ᱜᱤᱫᱽᱨᱟᱹ ᱢᱟᱹᱡᱷᱤ ᱵᱟᱵᱟ ᱚᱱᱟ ᱧᱮᱞ ᱞᱮᱱᱟ, ᱚᱱᱟ ᱠᱚ ᱠᱮᱪᱟᱜ ᱦᱟᱹᱴᱤᱧ ᱟᱹᱠᱤᱱᱟ᱾ ᱢᱤᱫᱴᱟᱝ ᱫᱚ ᱵᱟᱹᱵᱩᱭ ᱧᱟᱢᱟ, ᱢᱤᱫᱴᱟᱝ ᱫᱚ ᱢᱟᱹᱭᱮ ᱧᱟᱢᱟ᱾ ᱛᱚᱵᱮ ᱚᱱᱟ ᱩᱞ ᱰᱟᱹᱨ ᱱᱚᱜᱼᱚᱭ ᱡᱮᱢᱚᱱ ᱤᱧᱟᱹᱜ ᱠᱟᱹᱴᱩᱵ ᱵᱟᱝ ᱥᱚᱢᱟᱱᱟ, ᱱᱚᱝᱠᱟ ᱫᱚ ᱵᱟᱝ, ᱡᱮᱢᱚᱱ ᱥᱚᱢᱟᱱ ᱥᱚᱢᱟᱱ ᱦᱚᱸ ᱛᱮᱦᱚᱫᱟ᱾ ᱢᱤᱫᱴᱟᱝ ᱵᱚᱠ ᱠᱷᱚᱱ ᱵᱟᱨᱭᱟ ᱩᱰᱩᱠᱚᱜᱼᱟ, ᱥᱚᱢᱟᱱ ᱥᱚᱢᱟᱱ ᱩᱞ ᱰᱟᱹᱨ ᱛᱟᱵᱚ᱾ ᱚᱱᱟ ᱫᱚ ᱡᱚᱲ ᱜᱤᱫᱤ, ᱡᱚᱲ ᱜᱤᱫᱤ ᱠᱚ ᱠᱟᱱᱟ᱾ ᱠᱩᱲᱤ ᱜᱤᱫᱽᱨᱟᱹ ᱨᱮᱱᱟᱜ ᱚᱲᱟᱜ ᱨᱤᱱᱤᱡ ᱢᱟᱹᱡᱷᱤ ᱵᱟᱵᱟ ᱥᱮ ᱢᱚᱬᱮ ᱦᱚᱲ ᱠᱚ ᱧᱮᱞᱟ, ᱛᱟᱨᱯᱚᱨᱮ ᱚᱸᱰᱮ ᱜᱮ ᱤᱛᱩᱫ ᱥᱤᱸᱫᱩᱨ ᱥᱚᱢᱚᱭ ᱚᱸᱰᱮ ᱠᱚ ᱠᱮᱪᱟᱜ ᱦᱟᱹᱴᱤᱧᱟ᱾ ᱠᱮᱪᱟᱜ ᱦᱟᱹᱴᱤᱧ ᱠᱟᱛᱮ ᱢᱤᱫᱴᱟᱝ ᱵᱟᱹᱵᱩ ᱠᱚ ᱮᱢᱟᱭᱟ, ᱢᱤᱫᱴᱟᱝ ᱢᱟᱹᱭ ᱠᱚ ᱮᱢᱟᱭᱟ᱾ ᱢᱟᱱᱮ ᱚᱱᱟ ᱫᱚ ᱦᱟᱱᱮ ᱥᱚᱨᱚᱜᱽᱯᱩᱨ ᱨᱮ ᱮᱱᱟᱱ ᱢᱟᱨᱟᱝ ᱵᱩᱨᱩ ᱡᱟᱦᱮᱨ ᱮᱨᱟ ᱠᱚ ᱨᱮᱱᱟᱜ ᱥᱤᱨᱡᱚᱱ ᱮᱢᱟᱫ ᱠᱤᱱ ᱛᱟᱦᱮᱸᱫ ᱫᱚᱭ᱾ ᱡᱮ ᱵᱚᱭᱦᱟ ᱢᱤᱥᱨᱟ ᱛᱮᱦᱮᱧ ᱵᱤᱱ ᱵᱟᱯᱞᱟᱭᱮᱱᱟ, ᱛᱮᱦᱮᱧ ᱫᱚ ᱱᱚᱜᱼᱚ ᱱᱚᱣᱟ ᱨᱮᱱᱟᱜ ᱢᱟᱢᱟ ᱤᱨᱪᱤ ᱡᱚᱝ ᱵᱤᱱ, ᱟᱫᱚ ᱚᱱᱟ ᱫᱚ ᱵᱟᱫᱷᱚᱠ ᱠᱟᱴᱟᱣ ᱮᱱᱟ᱾ ᱚᱱᱟ ᱨᱮᱱᱟᱜ ᱨᱩᱯ ᱪᱤᱱᱦᱟᱹ ᱜᱮ ᱛᱮᱦᱮᱧ ᱟᱵᱚ ᱱᱚᱰᱮ ᱱᱚᱣᱟ ᱠᱚᱵᱚᱱ ᱟᱫ ᱮᱫᱟ, ᱱᱚᱣᱟ ᱠᱚᱵᱚᱱ ᱦᱤᱲᱤᱧ ᱮᱫᱟ᱾ ᱟᱨ ᱵᱟᱝᱠᱷᱟᱱ ᱵᱚᱱ ᱠᱟᱹᱢᱤ ᱠᱟᱱ ᱨᱮᱦᱚᱸ ᱵᱟᱝ ᱠᱟᱹᱢᱤ ᱠᱟᱱᱟ ᱵᱚᱱ, ᱡᱟᱦᱟᱸ ᱦᱟᱲᱟᱢ ᱠᱚᱵᱚᱱ ᱧᱮᱞ ᱠᱟᱫ ᱠᱚᱣᱟ ᱫᱚᱵᱚ ᱠᱟᱹᱢᱤ᱾ ᱛᱟᱦᱚᱞᱮ ᱚᱱᱮ ᱡᱮ ᱛᱚᱲᱮᱜᱚᱲ ᱯᱩᱠᱷᱨᱤ ᱨᱮᱱᱟᱜ ᱡᱟᱦᱟᱸ ᱫᱟᱜ ᱠᱤᱱ ᱤᱨᱪᱤᱭᱟᱱ ᱛᱟᱦᱮᱸᱫ ᱵᱚᱭᱦᱟ ᱢᱤᱥᱨᱟ, ᱚᱱᱟ ᱛᱚᱲᱮᱜᱚᱲ ᱯᱩᱠᱷᱨᱤ ᱛᱮᱦᱮᱧ ᱟᱵᱚ ᱦᱚᱸᱵᱚᱱ ᱛᱟᱲᱟᱣ ᱮᱫᱟ᱾ ᱚᱱᱟ ᱦᱚᱛᱮᱡ ᱛᱮ ᱡᱚᱠᱷᱚᱱ ᱜᱮ ᱡᱚᱜᱽ ᱢᱟᱹᱡᱷᱤ ᱛᱟᱲᱟᱣ, ᱚᱱᱟ ᱫᱚ ᱡᱚᱜᱽ ᱢᱟᱹᱡᱷᱤ ᱵᱟᱵᱟ ᱡᱚᱠᱷᱚᱱ ᱚᱸᱰᱮ ᱛᱟᱲᱟᱣᱟᱭ, ᱛᱟᱲᱟᱣ ᱠᱟᱛᱮ ᱚᱱᱟ ᱟᱲᱟᱨ ᱟᱬᱜᱚᱢ ᱠᱚ ᱞᱟᱫᱮᱭᱟ, ᱚᱱᱟ ᱦᱚᱸ ᱟᱨ ᱢᱤᱫᱴᱟᱝ ᱤᱛᱤᱦᱟᱥ ᱢᱮᱱᱟᱜᱼᱟ᱾ ᱚᱱᱟᱛᱮ ᱚᱱᱟ ᱨᱮᱱᱟᱜ ᱛᱚᱲᱮᱜᱚᱲ ᱯᱩᱠᱷᱨᱤ ᱡᱚᱠᱷᱚᱱ ᱥᱚᱨᱚᱜᱽᱯᱩᱨ ᱨᱮᱱᱟᱜ ᱛᱚᱲᱮᱜᱚᱲ ᱯᱩᱠᱷᱨᱤ, ᱱᱟᱹᱭ ᱜᱟᱰᱟ ᱨᱮ ᱪᱮᱫᱟᱜ ᱢᱟᱹᱭ ᱵᱟᱹᱵᱩ ᱛᱩᱯᱩ ᱠᱟᱛᱮ ᱛᱚᱵᱩ ᱥᱩᱱᱩᱢ ᱥᱟᱥᱟᱝ ᱵᱚᱱ ᱚᱡᱚᱜ ᱠᱮᱭᱟ? ᱮᱱᱫᱚ ᱵᱟᱝ ᱜᱟᱱᱚᱜᱼᱟ᱾ ᱠᱟᱨᱚᱱ ᱚᱱᱟ ᱱᱟᱹᱭ ᱜᱟᱰᱟ ᱫᱚ ᱠᱟᱹᱴᱤᱡ ᱫᱩᱥᱤᱛᱚ ᱢᱮᱱᱟᱜᱼᱟ, ᱠᱟᱹᱴᱤᱡ ᱪᱷᱩᱛ ᱪᱷᱩᱵᱟᱹᱛ ᱢᱮᱱᱟᱜᱼᱟ᱾ ᱦᱮᱸ, ᱚᱠᱚᱭ ᱠᱚ ᱤᱭᱟᱹ ᱪᱟᱰᱚ ᱫᱟᱲᱮ ᱠᱟᱣᱫᱟ᱾ ᱛᱟᱦᱚᱞᱮ ᱚᱱᱟ ᱦᱚᱛᱮᱡ ᱛᱮ ᱛᱮᱦᱮᱧ ᱫᱚ ᱥᱟᱹᱜᱩᱱ, ᱛᱮᱦᱮᱧ ᱫᱚ ᱵᱚᱸᱜᱟ ᱦᱚᱲᱚᱜ ᱠᱟᱱ ᱛᱟᱵᱚᱱᱟᱭ᱾ ᱢᱟᱱᱮ ᱵᱚᱸᱜᱟ ᱥᱟᱨᱮᱡ ᱥᱟᱥᱟᱝ ᱵᱚᱱ ᱚᱡᱚᱜ ᱟᱭ ᱠᱷᱟᱱ ᱜᱮ ᱩᱱᱤ ᱢᱟᱹᱭ ᱦᱩᱭᱩᱜ ᱟᱨ ᱵᱟᱹᱵᱩ ᱦᱩᱭᱩᱜ, ᱩᱱᱠᱤᱱ ᱫᱚᱠᱤᱱ ᱵᱚᱸᱜᱟ ᱦᱚᱲᱚᱜ ᱠᱟᱱᱟ᱾ ᱛᱟᱦᱞᱮ ᱚᱱᱟ ᱦᱚᱛᱮᱡ ᱛᱮ ᱩᱱᱠᱤᱱ ᱫᱚ ᱟᱹᱣᱦᱟᱹ ᱫᱟᱬᱟ ᱦᱚᱪᱚ ᱵᱟᱝ ᱜᱟᱱᱚᱜᱼᱟ᱾ ᱛᱟᱦᱞᱮ ᱚᱱᱟ ᱜᱮ ᱥᱩᱫᱽᱫᱷᱚ ᱠᱤᱱ ᱞᱟᱹᱜᱤᱫ ᱛᱚᱲᱮ ᱜᱚᱲ ᱯᱩᱠᱷᱨᱤ ᱨᱮ ᱛᱩᱯᱩᱭ ᱦᱩᱭᱩᱜᱼᱟ᱾ ᱦᱟᱱᱮ ᱦᱚᱸᱠᱚ ᱛᱩᱯᱩᱭᱟ, ᱠᱩᱲᱤ ᱜᱤᱫᱽᱨᱟᱹ ᱦᱚᱸᱠᱚ ᱛᱩᱯᱩᱭᱟ, ᱠᱚᱲᱟ ᱜᱤᱫᱽᱨᱟᱹ᱾ ᱚᱱᱟ ᱛᱩᱯᱩ ᱠᱟᱛᱮ ᱜᱮ ᱚᱱᱟ ᱵᱚᱸᱜᱟ ᱵᱩᱨᱩ᱾ ᱛᱟᱦᱞᱮ ᱚᱱᱟ ᱛᱚᱲᱮ ᱜᱚᱲ ᱯᱩᱠᱷᱨᱤ ᱨᱮ ᱚᱱᱟ ᱠᱚᱫᱚ ᱚᱱᱮ ᱞᱟᱹᱜᱟᱱ ᱥᱮᱨᱮᱧ ᱠᱚ, ᱞᱟᱠᱪᱟᱨ ᱠᱟᱛᱷᱟ ᱵᱚᱱ ᱞᱟᱹᱭ ᱫᱚ, ᱦᱮᱸ ᱥᱮ? ᱚᱱᱟ ᱞᱟᱹᱜᱟᱱ ᱥᱮᱨᱮᱧ ᱚᱸᱰᱮ ᱦᱚᱸᱛᱚ ᱥᱮᱨᱮᱧ ᱢᱮᱱᱟᱜᱼᱟ, ᱵᱟᱵᱚ ᱥᱮᱨᱮᱧ ᱮᱫᱟ᱾ ᱚᱸᱰᱮ ᱛᱩᱢᱫᱟᱜ ᱴᱟᱢᱟᱠ ᱠᱟᱛᱮ ᱯᱮ ᱫᱷᱟᱣ ᱵᱮᱲ ᱟᱹᱪᱩᱨ ᱦᱩᱭᱩᱜᱼᱟ, ᱦᱮᱢ ᱠᱟᱛᱮ, ᱵᱟᱹᱵᱩ ᱨᱮᱦᱚᱸ ᱢᱟᱹᱭ ᱨᱮᱦᱚᱸ᱾ ᱩᱱ ᱥᱚᱢᱚᱭ ᱪᱮᱫ ᱞᱮᱠᱟ ᱠᱚ ᱥᱮᱨᱮᱧᱟ? ᱚᱠᱚᱭ ᱵᱟᱭ ᱞᱮᱡ ᱞᱮᱫᱟᱭ ᱵᱟᱸᱫᱮᱞᱟ ᱵᱟᱸᱫᱮ ᱫᱚ, ᱛᱚᱠᱚᱭ ᱛᱟᱲᱟᱣ ᱞᱮᱫᱟᱭ ᱛᱚᱲᱮ ᱯᱩᱠᱷᱨᱤ ᱜᱚ, ᱛᱚᱠᱚᱭ ᱛᱟᱲᱟᱣ ᱞᱮᱫᱟᱭ ᱛᱚᱲᱮ ᱯᱩᱠᱷᱨᱤ᱾ ᱵᱟᱵᱟ ᱜᱮ ᱪᱚᱭ ᱛᱟᱲᱟᱣ ᱞᱮᱫᱟ ᱛᱚᱲᱮ ᱯᱩᱠᱷᱨᱤ ᱫᱚ, ᱱᱟᱭᱳ ᱜᱮ ᱪᱚᱭ ᱜᱮᱞᱮᱡ ᱞᱮᱫᱟᱭ ᱵᱟᱸᱫᱮᱞᱟ ᱵᱟᱸᱫᱮ ᱜᱚ, ᱱᱟᱭᱳ ᱜᱮ ᱪᱚᱭ ᱛᱟᱲᱟᱣ ᱞᱮᱫᱟ ᱵᱟᱸᱫᱮᱞᱟ ᱵᱟᱸᱫ᱾ ᱚᱱᱮ ᱚᱱᱟ ᱨᱮᱱᱟᱜ ᱠᱟᱛᱷᱟ᱾ ᱛᱟᱯᱚᱨᱮ ᱱᱩᱠᱤᱱᱟᱜ ᱠᱟᱛᱷᱟ ᱠᱟᱹᱴᱤᱡ ᱚᱸᱰᱮ ᱠᱚ ᱞᱟᱹᱭᱟ, ᱱᱚᱣᱟ ᱠᱚ ᱥᱮᱨᱮᱧ ᱛᱟᱵᱚᱱ ᱯᱮ, ᱛᱚᱞᱟᱥ ᱯᱮ, ᱛᱮᱦᱮᱧ ᱫᱚᱯᱮ ᱟᱸᱡᱚᱢ ᱮᱫᱟ᱾ ᱟᱨ ᱢᱤᱫᱴᱟᱝ ᱱᱩᱠᱤᱱ ᱡᱚᱠᱷᱚᱱ ᱟᱭᱳ ᱟᱨ ᱵᱟᱵᱟ ᱠᱤᱱ ᱵᱟᱨ ᱟᱠᱟᱫ ᱫᱚ, ᱩᱱ ᱦᱤᱞᱳᱜ ᱞᱟᱹᱭᱟᱠᱚ ᱯᱟᱯ ᱠᱷᱚᱱ ᱠᱷᱚᱸᱰᱚᱱ ᱫᱟᱜ᱾ ᱛᱟᱦᱚᱞᱮ ᱩᱱ ᱦᱤᱞᱳᱜ ᱟᱵᱚ ᱢᱟᱹᱭ ᱵᱟᱹᱵᱩ ᱛᱟᱠᱚ ᱡᱚᱠᱷᱚᱱ ᱠᱚ ᱵᱟᱹᱦᱩ ᱡᱟᱶᱟᱭ ᱵᱚᱱᱟ, ᱟᱭᱳ ᱵᱟᱵᱟ ᱛᱟᱠᱚ ᱵᱟᱨ ᱠᱟᱜᱼᱟ ᱥᱮᱛᱟᱜ ᱠᱷᱚᱱ᱾ ᱟᱫᱚ ᱱᱩᱠᱤᱱᱟᱜ ᱠᱟᱛᱷᱟ ᱦᱚᱸᱠᱚ ᱢᱮᱱᱟ, ᱟᱹᱠᱤᱱᱟᱜ ᱠᱟᱛᱷᱟ ᱠᱚ ᱞᱟᱹᱭᱫᱟ, ᱫᱟᱞᱟᱝ ᱯᱩᱠᱷᱨᱤᱭᱟᱞᱟᱝ ᱯᱩᱪᱤᱛ ᱠᱟᱛᱮ ᱱᱟᱞᱟᱝ ᱫᱟᱞᱟᱝ ᱧᱩᱭᱟ ᱜᱚ᱾ ᱡᱚᱛᱚ ᱢᱟᱨᱮ ᱨᱟᱦᱟ ᱠᱚ᱾ ᱯᱩᱪᱤᱛ ᱠᱟᱛᱮ ᱱᱟᱞᱟᱝ ᱫᱟᱞᱟᱝ ᱧᱩᱭᱟ᱾ ᱢᱟᱹᱭᱮ ᱦᱩᱭᱩᱜ ᱨᱮᱦᱚᱸ, ᱵᱟᱹᱵᱩᱭ ᱦᱩᱭᱩᱜ ᱨᱮᱦᱚᱸ, ᱥᱤᱸᱫᱽᱨᱟᱹ ᱫᱟᱱ ᱧᱮᱞ ᱠᱟᱛᱮ ᱫᱟᱞᱟᱝ ᱧᱩᱭᱟ ᱜᱚ᱾ ᱥᱤᱸᱫᱽᱨᱟᱹ ᱫᱟᱱ ᱧᱮᱞ ᱠᱟᱛᱮ ᱫᱟᱞᱟᱝ ᱧᱩᱭᱟ᱾ ᱩᱱᱟᱹᱜ ᱜᱟᱱ ᱟᱵᱚᱣᱟᱜ, ᱢᱟᱱᱮ, ᱱᱚᱜᱼᱚᱭ ᱪᱮᱫ ᱵᱚ ᱢᱮᱱᱟ, ᱟᱹᱨᱤ, ᱥᱟᱥᱛᱚᱨ, ᱚᱠᱟᱴᱟᱜ ᱵᱚ ᱢᱮᱱᱟ, ᱱᱚᱜᱼᱚ ᱱᱚᱣᱟ ᱠᱚᱫᱚ ᱞᱟᱠᱪᱟᱨ ᱛᱟᱵᱚᱱ᱾ ᱱᱚᱣᱟ ᱠᱚ ᱫᱷᱤᱨᱮ ᱫᱷᱤᱨᱮ ᱟᱫᱚᱜ ᱠᱟᱱᱟ᱾ ᱛᱮᱦᱮᱧ ᱟᱨᱚ ᱛᱮᱦᱮᱧ ᱩᱱᱠᱩᱣᱟᱜ ᱚᱨᱥᱚᱝ ᱛᱮ, ᱵᱟᱝᱠᱷᱟᱱ ᱟᱵᱚᱣᱟᱜ ᱚᱠᱚᱨᱢᱚᱱᱱᱚ ᱛᱮ, ᱵᱟᱵᱚᱱ ᱠᱚᱨᱟᱣ ᱵᱮᱡᱟᱨ ᱛᱮ, ᱵᱟᱝᱠᱷᱟᱱ ᱟᱹᱲᱤᱥ ᱛᱮ, ᱱᱚᱣᱟ ᱠᱚᱫᱚ ᱵᱚᱱ ᱟᱫ ᱮᱫᱟ᱾ ᱥᱩᱫᱷᱩ ᱟᱹᱜᱩ ᱠᱟᱛᱮ ᱢᱟᱹᱭᱤᱠ ᱵᱚᱱ ᱠᱷᱟᱴᱟᱣ ᱜᱤᱰᱤ ᱠᱟᱜ ᱠᱟᱱᱟ ᱟᱨ ᱪᱟᱹᱱᱰᱩᱞ ᱵᱟᱹᱱᱰᱩᱞ ᱵᱚᱱ ᱫᱚᱱ᱾ ᱱᱚᱣᱟ ᱛᱮᱫᱚ ᱛᱟᱵᱚ ᱞᱟᱠᱪᱟᱨ ᱵᱟᱝ᱾ ᱱᱤᱭᱟᱹ ᱫᱚ ᱦᱩᱭᱮᱱᱟ᱾ ᱧᱮᱞ ᱢᱟᱵᱚᱱ, ᱦᱚᱨᱛᱮ ᱛᱟᱲᱟᱢ ᱨᱮᱱᱟᱜ ᱢᱤᱫᱴᱟᱝ ᱨᱩ ᱢᱮᱱᱟᱜᱼᱟ᱾ ᱱᱮᱛᱟᱨ ᱡᱟᱦᱟᱸ ᱠᱩᱥᱤ ᱠᱟᱛᱮ ᱢᱤᱫᱴᱟᱝ ᱵᱟᱹᱨᱭᱟᱹᱛ ᱠᱚᱠᱚ ᱪᱟᱞᱟᱜ ᱠᱟᱱᱟ, ᱵᱟᱥ ᱪᱮᱛᱟᱱ ᱨᱮᱠᱚ ᱨᱩᱭᱮᱫᱟ, ᱥᱚᱨᱦᱟᱭ ᱛᱟᱱᱟᱜ ᱦᱚᱸ ᱨᱩᱭᱟ, ᱯᱚᱨᱚᱵᱽ ᱛᱟᱱᱟᱜ ᱦᱚᱸ, ᱞᱟᱜᱽᱲᱮ ᱛᱟᱱᱟᱜ ᱦᱚᱸ ᱨᱩᱭᱟ᱾ ᱠᱤᱱᱛᱩ ᱟᱹᱜᱤᱞ ᱦᱟᱯᱲᱟᱢ ᱪᱮᱫ ᱠᱚ ᱞᱟᱹᱭ ᱦᱚᱴᱚ ᱠᱟᱫᱟ? ᱯᱨᱚᱛᱮᱠᱴᱤ ᱩᱴᱤ ᱩᱴᱤ ᱠᱚ ᱞᱟᱹᱭ ᱦᱚᱴᱚ ᱠᱟᱫᱟ᱾ ᱫᱚᱝ ᱨᱮᱫᱚ ᱱᱚᱜᱼᱚ ᱱᱚᱝᱠᱟ ᱨᱩ ᱦᱩᱭᱩᱜᱼᱟ, ᱞᱟᱜᱽᱲᱮ ᱨᱮᱫᱚ ᱱᱚᱝᱠᱟ ᱨᱩ ᱦᱩᱭᱩᱜᱼᱟ, ᱟᱨ ᱥᱚᱨᱦᱟᱭ ᱨᱮᱫᱚ ᱱᱚᱝᱠᱟ ᱨᱩ ᱦᱩᱭᱩᱜᱼᱟ, ᱟᱨ ᱵᱟᱦᱟ, ᱟᱵᱚᱣᱟᱜ ᱫᱷᱚᱨᱚᱢ ᱯᱚᱨᱚᱵᱽ, ᱡᱟᱦᱟᱸ ᱫᱷᱚᱨᱚᱢ ᱨᱮᱱᱟᱜ ᱤᱭᱟᱹᱛᱮ ᱢᱩᱞ ᱫᱷᱚᱨᱚᱢ ᱛᱟᱵᱚᱱ, ᱡᱟᱦᱟᱸ ᱵᱟᱦᱟ ᱵᱚᱸᱜᱟ ᱥᱮ ᱢᱟᱜ ᱢᱚᱬᱮ ᱟᱵᱚ, ᱱᱚᱜᱼᱚ ᱱᱚᱣᱟ ᱨᱮᱫᱚ ᱵᱚᱸᱜᱟ ᱵᱩᱨᱩ ᱨᱩ, ᱵᱚᱸᱜᱟ ᱵᱩᱨᱩ ᱥᱮᱨᱮᱧ, ᱚᱸᱰᱮ ᱫᱚ ᱠᱤᱱᱛᱩ ᱞᱟᱜᱽᱲᱮ ᱵᱟᱝ ᱥᱮᱨᱮᱧᱚᱜᱼᱟ᱾ ᱢᱮᱱᱠᱷᱟᱱ ᱛᱮᱦᱮᱧ ᱵᱟᱹᱵᱩ ᱠᱚ, ᱢᱟᱹᱭ ᱠᱚ, ᱢᱟᱥᱮ ᱩᱭᱦᱟᱹᱨ ᱛᱟᱵᱚᱱ ᱯᱮ, ᱡᱩᱫᱤ ᱢᱟᱹᱭᱤᱠ ᱵᱚᱱ ᱞᱟᱜᱟᱣ ᱞᱮᱠᱷᱟᱱ ᱵᱟᱯᱞᱟ ᱚᱲᱟᱜ ᱨᱮ, ᱡᱩᱫᱤ ᱵᱟᱯᱞᱟ ᱚᱲᱟᱜ ᱨᱮ ᱡᱩᱫᱤ ᱯᱚᱨᱚᱵᱽ ᱛᱟᱱᱟᱜ ᱥᱮᱨᱮᱧᱚᱜᱼᱟ, ᱛᱟᱦᱚᱞᱮ ᱵᱟᱯᱞᱟ ᱚᱲᱟᱜ ᱨᱮᱱᱟᱜ ᱢᱟᱹᱱ ᱛᱟᱦᱮᱱᱟ? ᱩᱭᱦᱟᱹᱨ ᱞᱟᱹᱜᱤᱫ ᱱᱚᱣᱟ ᱠᱚᱧ ᱢᱮᱛᱟ ᱵᱚᱱ ᱠᱟᱱᱟ᱾ ᱵᱟᱯᱞᱟ ᱚᱲᱟᱜ ᱨᱮ ᱡᱩᱫᱤ ᱢᱟᱜ ᱢᱚᱬᱮ ᱥᱮᱨᱮᱧ ᱦᱩᱭ ᱞᱮᱱᱠᱷᱟᱱ, ᱚᱱᱟ ᱵᱟᱯᱞᱟ ᱚᱲᱟᱜ ᱨᱮᱱᱟᱜ ᱢᱟᱹᱱ ᱛᱟᱦᱮᱱᱟ? ᱡᱟᱹᱱᱤᱡ ᱠᱷᱟᱱ ᱡᱚᱛᱚ ᱜᱮᱯᱮ ᱢᱮᱱᱮᱫ ᱛᱟᱵᱚᱱᱟ ᱵᱟᱝ᱾ ᱚᱱᱟ ᱦᱚᱛᱮᱡ ᱛᱮ ᱟᱞᱮ ᱚᱱᱟ ᱫᱷᱟᱨᱮ ᱫᱚ ᱟᱞᱮ ᱞᱮ ᱵᱟᱪᱚᱠ ᱠᱟᱜ ᱠᱚᱣᱟ, ᱵᱟᱯᱞᱟᱜ ᱨᱮ, ᱪᱷᱟᱹᱴᱭᱟᱹᱨ ᱨᱮ, ᱵᱷᱟᱸᱰᱟᱱ ᱨᱮ ᱠᱳᱱᱳ ᱢᱟᱭᱤᱠ ᱵᱟᱢ ᱧᱟᱢᱟ᱾ ᱠᱮᱵᱚᱞ ᱢᱟᱛᱨᱚ ᱠᱳᱱᱳ ᱠᱞᱟᱵᱽ ᱯᱷᱟᱱᱥᱮᱱ ᱨᱮ ᱪᱷᱟᱲᱟ᱾ ᱱᱚᱜᱼᱚ ᱱᱚᱣᱟ ᱠᱚ ᱱᱚᱛᱮᱱ ᱠᱚ ᱢᱟᱹᱡᱷᱤ ᱯᱟᱨᱜᱟᱱᱟ ᱠᱚ ᱱᱚᱣᱟ ᱠᱚ ᱩᱭᱦᱟᱹᱨ ᱛᱟᱵᱚᱱ ᱢᱟ, ᱨᱚᱯᱚᱲ ᱢᱟᱠᱚ᱾ ᱡᱩᱫᱤ ᱵᱷᱟᱜᱮ ᱠᱚ ᱢᱚᱱᱮ ᱠᱷᱟᱱ ᱢᱤᱫ ᱜᱷᱟᱹᱲᱤᱡ ᱛᱮᱫᱚ ᱵᱟᱝ ᱢᱟᱱᱮ ᱪᱟᱵᱟ ᱜᱚᱫᱚᱜᱼᱟ, ᱵᱩᱡᱷᱟᱹᱣ ᱤᱫᱤᱭᱟᱠᱟᱱ ᱛᱟᱦᱮᱱ ᱦᱩᱭᱩᱜᱼᱟ ᱡᱮ ᱟᱞᱮ ᱜᱮ ᱱᱚᱜᱼᱚᱭ ᱱᱚᱰᱮᱧ ᱞᱟᱹᱭᱫᱟ ᱡᱮ ᱟᱞᱮ ᱚᱱᱛᱮ ᱨᱮ ᱪᱟᱵᱟ ᱜᱚᱫ ᱠᱟᱫᱟ ᱵᱟᱝ, ᱛᱚᱵᱮ ᱠᱚᱢ ᱟᱠᱟᱱᱟ, ᱠᱚᱢ ᱦᱮᱡ ᱟᱠᱟᱱᱟ᱾ ᱦᱚᱸᱜᱼᱚ ᱱᱚᱝᱠᱟᱱᱟᱜ ᱠᱟᱛᱷᱟ᱾ ᱫᱤᱭᱮ ᱧᱮᱞ ᱢᱟᱵᱚᱱ ᱟᱨ ᱦᱚᱸᱜᱼᱚ ᱱᱚᱣᱟ ᱮᱵᱟᱨ ᱵᱚ ᱪᱟᱞᱟᱣ ᱮᱱᱟ ᱤᱭᱟᱹ ᱵᱟᱯᱞᱟ, ᱤᱛᱩᱫ ᱥᱤᱸᱫᱩᱨ ᱦᱩᱭᱮᱱᱟ᱾ ᱛᱟᱦᱞᱮ ᱚᱱᱮ ᱡᱚᱲ ᱩᱞᱰᱟᱹ ᱨᱮᱱᱟᱜ ᱠᱟᱛᱷᱟᱧ ᱞᱟᱹᱭ ᱠᱮᱫᱟ, ᱫᱟᱹᱣᱲᱟᱹ᱾ ᱟᱞᱮ ᱚᱱᱛᱮ ᱟᱵᱟᱨ ᱯᱟᱠᱟ ᱯᱟᱠᱤ ᱫᱟᱹᱣᱲᱟᱹ, ᱛᱷᱟᱹᱨᱤ ᱛᱩᱞ ᱵᱟᱢ ᱧᱟᱢᱟ᱾ ᱞᱟᱦᱟ ᱨᱮᱜᱮ ᱨᱟᱭᱵᱟᱨ ᱞᱟᱹᱭ᱾ ᱠᱟᱨᱚᱱ ᱫᱟᱹᱣᱲᱟᱹ ᱫᱚ ᱡᱟᱦᱟᱸ ᱞᱮᱠᱟᱱ ᱡᱤᱱᱤᱥ ᱫᱚ ᱵᱟᱝ ᱠᱟᱱᱟ᱾ ᱫᱟᱹᱣᱲᱟᱹ ᱦᱩᱭᱩᱜ ᱠᱟᱱᱟ ᱡᱟᱦᱮᱨ ᱟᱭᱳᱣᱟᱜ ᱥᱟᱯᱟᱵ, ᱟᱵᱚᱭᱤᱡ ᱥᱤᱨᱡᱚᱱ ᱟᱭᱳ, ᱡᱮᱢᱚᱱ ᱫᱷᱟᱹᱨᱛᱤ ᱨᱤᱱᱤᱡ ᱟᱭᱳ ᱛᱟᱵᱚᱱ᱾ ᱯᱩᱱᱭᱟ ᱥᱟᱯᱟᱵ, ᱩᱱᱤᱜᱮ ᱵᱟᱦᱟᱜ ᱨᱮ, ᱵᱟᱠᱷᱟᱱ ᱢᱟᱜ ᱢᱚᱬᱮ ᱨᱮ ᱚᱱᱟ ᱵᱚᱸᱜᱟ ᱦᱤᱡᱩᱜᱼᱟ᱾ ᱩᱱᱤ ᱡᱟᱦᱮᱨ ᱟᱭᱳ ᱡᱟᱦᱟᱸᱭ ᱦᱤᱡᱩᱜᱼᱟ, ᱩᱱᱤᱜᱮ ᱫᱟᱹᱣᱲᱟᱹᱭ ᱫᱤᱯᱤᱞᱟ, ᱩᱱᱤᱜᱮ ᱡᱚᱱᱚᱜ ᱫᱚᱭ ᱥᱟᱵᱟ, ᱩᱱᱤᱭᱟᱜ ᱥᱟᱯᱟᱵ ᱠᱟᱱᱟ᱾ ᱛᱟᱦᱚᱞᱮ ᱡᱮ ᱢᱤᱫᱴᱟᱝ ᱢᱟᱹᱭ ᱡᱚᱠᱷᱚᱱ ᱚᱱᱟᱨᱮ ᱫᱮᱡᱚᱜᱼᱟᱭ, ᱩᱱᱟᱹᱜ ᱥᱚᱦᱚᱡ ᱛᱮ ᱵᱟᱭ ᱫᱮᱡ ᱫᱟᱲᱮᱭᱟᱜᱼᱟ᱾ ᱱᱚᱣᱟ ᱠᱚᱨᱮ ᱴᱷᱟᱹᱣᱠᱟᱹᱭ ᱯᱮ, ᱡᱩᱫᱤ ᱵᱟᱯᱮ ᱵᱟᱰᱟᱭ ᱠᱷᱟᱱ᱾ ᱵᱟᱹᱨᱭᱟᱹᱛ ᱠᱚᱵᱚᱱ ᱠᱷᱟᱹᱲ ᱠᱚᱣᱟ, ᱩᱱᱠᱩ ᱫᱚ ᱵᱟᱹᱦᱩ ᱛᱩᱛᱩᱞ, ᱩᱱᱠᱩ ᱫᱚ ᱠᱟᱹᱴᱤᱡ ᱦᱟᱺᱰᱤ ᱧᱩ ᱠᱟᱛᱮ ᱠᱟᱹᱴᱤᱡ ᱱᱚᱰᱮ ᱵᱟᱹᱨᱭᱟᱹᱛ ᱠᱚ ᱥᱟᱶ ᱮᱠᱴᱩ ᱠᱚ ᱴᱷᱟᱴᱴᱟ ᱛᱟᱢᱟᱥᱟ ᱛᱮᱜᱮ ᱱᱚᱰᱮ ᱱᱩᱠᱩ ᱵᱚᱱ ᱥᱟᱹᱛᱮᱭᱟ᱾ ᱥᱟᱹᱛ ᱠᱟᱛᱮ ᱠᱤᱱᱛᱩ ᱩᱱᱤ ᱠᱩᱲᱤ ᱜᱤᱫᱽᱨᱟᱹ ᱡᱟᱦᱟᱸᱭ ᱫᱚ ᱵᱟᱹᱦᱩ ᱠᱩᱲᱤᱜ ᱠᱟᱱᱟᱭ, ᱩᱱᱤ ᱠᱤᱱᱛᱩ ᱥᱚᱦᱚᱡ ᱢᱮᱱᱛᱮ ᱫᱟᱹᱣᱲᱟᱹ ᱨᱮ ᱵᱟᱭ ᱫᱮᱡ ᱫᱟᱲᱮᱭᱟᱜᱼᱟ᱾ ᱱᱚᱣᱟ ᱠᱚ ᱱᱤᱭᱚᱢ ᱡᱟᱹᱱᱤᱡ ᱠᱷᱟᱱ ᱟᱹᱰᱤ ᱦᱚᱲ ᱵᱟᱯᱮ ᱵᱟᱰᱟᱭᱟ᱾ ᱩᱱᱤ ᱫᱚ ᱡᱚᱠᱷᱚᱱ ᱜᱮ ᱢᱚᱬᱮ ᱵᱟᱵᱟ ᱛᱟᱠᱚ ᱥᱮ ᱚᱸᱰᱮᱱᱤᱡ ᱢᱟᱹᱡᱷᱤ ᱵᱟᱵᱟ ᱡᱚᱠᱷᱚᱱ ᱩᱫᱩᱜ ᱟᱭ ᱠᱟᱱᱟ, "ᱢᱟᱹᱭ, ᱟᱫᱚ ᱱᱤᱛᱚᱜ ᱫᱚ ᱫᱟᱹᱣᱲᱟᱹ ᱨᱮ ᱫᱮᱡᱚᱜ ᱠᱟᱱᱟ, ᱱᱤᱛᱚᱜ ᱫᱚ ᱟᱢ ᱫᱚᱢ ᱵᱚᱸᱜᱟ ᱦᱚᱲ ᱠᱟᱱᱟ", ᱥᱤᱸᱫᱩᱨ ᱜᱮᱸᱫᱟᱜ ᱮ ᱵᱟᱸᱫᱮ ᱠᱟᱫᱟ, ᱩᱱ ᱫᱚ ᱟᱫᱚ ᱵᱚᱸᱜᱟ ᱦᱚᱲ ᱮᱱᱟᱭ᱾ ᱚᱱᱟ ᱫᱟᱹᱣᱲᱟᱹ ᱨᱮ ᱯᱮ ᱫᱷᱟᱣ ᱡᱟᱸᱜᱟᱭ ᱤᱫᱤᱭᱟᱭ ᱟᱹᱜᱩᱭᱟ, ᱵᱮᱲᱟ ᱨᱟᱠᱟᱵ ᱥᱮᱫ ᱥᱟᱢᱟᱝ ᱠᱟᱛᱮ ᱚᱱᱟ ᱡᱟᱦᱟᱸ ᱠᱩᱥᱤ ᱛᱟᱭ ᱫᱚ᱾ ᱫᱟᱹᱣᱲᱟᱹ ᱛᱟᱦᱮᱱᱟ, ᱯᱚᱥᱪᱤᱢ ᱫᱷᱟᱨᱮ ᱠᱩᱲᱤ ᱜᱤᱫᱽᱨᱟᱹ ᱠᱚ ᱫᱚᱦᱚ ᱟᱠᱟᱫᱮᱭᱟ᱾ ᱟᱫᱚ ᱚᱱᱟ ᱵᱮᱲᱟ ᱨᱟᱠᱟᱵ ᱥᱮᱫ ᱥᱟᱢᱟᱝ ᱠᱟᱛᱮ ᱫᱟᱹᱣᱲᱟᱹ ᱥᱮᱫ ᱡᱟᱸᱜᱟᱭ ᱤᱫᱤᱭᱟ ᱟᱨ ᱫᱚᱦᱚ ᱨᱩᱣᱟᱹᱲᱟ᱾ ᱟᱨᱚ ᱤᱫᱤᱭᱟᱭ, ᱫᱚᱦᱚ ᱨᱩᱣᱟᱹᱲᱟ᱾ ᱟᱨᱚᱭ ᱤᱫᱤᱭᱟ, ᱫᱚᱦᱚ ᱨᱩᱣᱟᱹᱲᱟ᱾ ᱪᱮᱫᱟᱜ? ᱱᱚᱣᱟ ᱫᱚ ᱦᱟᱹᱱᱤ ᱡᱟᱦᱮᱨ ᱟᱭᱳᱣᱟᱜ ᱥᱟᱯᱟᱵ ᱠᱟᱱ ᱫᱚ᱾ ᱱᱚᱣᱟ ᱫᱚ ᱩᱱᱟᱹᱜ ᱥᱚᱦᱚᱡ ᱫᱚ ᱵᱟᱝ ᱠᱟᱱᱟ ᱡᱮ ᱯᱷᱚᱴ ᱢᱮᱱᱛᱮᱧ ᱫᱮᱡ ᱜᱚᱫᱚᱜᱼᱟ, ᱵᱟᱝ, ᱵᱟᱝ ᱠᱟᱱᱟ᱾ ᱱᱚᱜᱼᱚ ᱱᱚᱝᱠᱟᱱᱟᱜ ᱢᱟᱹᱱ ᱵᱟᱛᱟᱣ ᱛᱟᱦᱮᱸ ᱫᱚᱨᱠᱟᱨ᱾ ᱯᱩᱱ ᱫᱷᱟᱣ ᱨᱮ ᱡᱚᱠᱷᱚᱱ ᱟᱫᱚᱭ ᱫᱮᱡᱚᱜᱼᱟ, ᱠᱤᱱᱛᱩ ᱡᱳᱲ ᱦᱟᱛ ᱠᱟᱛᱮ ᱡᱚᱦᱟᱨ ᱦᱩᱭᱩᱜᱼᱟ᱾ ᱡᱟᱦᱟᱸ ᱞᱮᱠᱟᱱ ᱡᱚᱦᱟᱨ ᱫᱚ ᱵᱟᱝ, ᱱᱚᱝᱠᱟ ᱠᱟᱛᱮ ᱡᱚᱦᱟᱨ ᱦᱩᱭᱩᱜᱼᱟ᱾ ᱚᱱᱟ ᱫᱚ ᱢᱚᱱᱮ ᱢᱚᱱᱮ ᱛᱮ ᱞᱟᱹᱭᱟᱭ, "ᱢᱟ ᱟᱭᱳ, ᱛᱮᱦᱮᱧ ᱫᱚ ᱟᱢᱟᱜ ᱥᱟᱯᱟᱵ ᱛᱮᱧ ᱫᱮᱡᱚᱜ ᱠᱟᱱᱟ, ᱡᱟᱦᱟᱱᱟᱜ ᱯᱟᱯ ᱠᱚ ᱟᱞᱚ ᱦᱩᱭᱩᱜ ᱛᱤᱧ ᱢᱟ᱾" ᱛᱟᱨᱯᱚᱨᱮ ᱟᱫᱚ ᱵᱟᱯᱞᱟ ᱦᱩᱭᱩᱜᱼᱟ᱾ ᱵᱟᱯᱞᱟᱜ ᱴᱷᱮᱱ ᱦᱟᱯᱲᱟᱢ ᱠᱚ ᱪᱮᱫ ᱠᱚ ᱞᱟᱹᱭ ᱦᱚᱴᱚ ᱟᱠᱟᱫᱟ? ᱵᱟᱯᱞᱟᱜ ᱴᱷᱮᱱ ᱪᱮᱫ ᱠᱚ ᱪᱤᱠᱟᱹᱭᱟ? ᱟᱫᱣᱟ ᱪᱟᱣᱞᱮ ᱟᱨ ᱨᱟᱢᱲᱟ ᱢᱮᱥᱟ ᱠᱮᱫ ᱛᱟᱭ ᱯᱳᱭᱞᱳ ᱩᱱᱤ ᱠᱚᱲᱟ ᱜᱤᱫᱽᱨᱟᱹ ᱡᱟᱦᱟᱸᱭ ᱵᱟᱯᱞᱟᱜ ᱮ ᱪᱟᱞᱟᱣ ᱠᱟᱱᱟᱭ, ᱩᱱᱤ ᱨᱮᱱ ᱢᱟᱱᱮ ᱮᱨᱮᱞ ᱛᱮᱫ ᱠᱚᱲᱟ ᱵᱟᱠᱷᱟᱱ ᱵᱟᱦᱚᱧᱦᱟᱨ ᱛᱮᱫ ᱡᱟᱦᱟᱸᱭ ᱜᱮ ᱦᱩᱭᱩᱜᱼᱟ, ᱩᱱᱠᱤᱱ ᱯᱮ ᱫᱷᱟᱣ ᱠᱚ ᱟᱹᱪᱩᱨ ᱠᱤᱱᱟ, ᱩᱱᱠᱤᱱ ᱠᱤᱱ ᱮᱨ ᱮᱯᱮᱨ ᱡᱚᱝᱚᱜᱼᱟ᱾ ᱤᱱᱟᱹ ᱛᱟᱭᱚᱢ ᱡᱟᱦᱟᱸᱭ ᱠᱩᱲᱤ ᱜᱤᱫᱽᱨᱟᱹᱭ ᱵᱟᱯᱞᱟᱭᱮᱫᱟ, ᱩᱱᱠᱤᱱ ᱛᱟᱹᱠᱤᱱ ᱠᱤᱱ ᱮᱨ ᱮᱯᱮᱨ ᱡᱚᱝᱚᱜᱼᱟ᱾ ᱛᱟᱦᱚᱞᱮ ᱵᱟᱯᱞᱟ ᱚᱱᱟ ᱪᱟᱣᱞᱮ ᱢᱮᱥᱟ ᱨᱟᱢᱲᱟ ᱫᱚ ᱡᱚᱠᱷᱚᱱ ᱜᱮ ᱚᱛ ᱨᱮ ᱧᱩᱨ ᱟᱠᱟᱱᱟ, ᱟᱫᱚ ᱚᱱᱟ ᱮᱱᱟᱝ ᱦᱤᱞᱳᱜ ᱫᱚ ᱱᱟᱜ ᱠᱷᱟᱱ ᱦᱟᱯᱲᱟᱢ ᱠᱚᱠᱚ ᱞᱟᱹᱭ ᱦᱚᱪᱚ ᱟᱠᱟᱫ ᱵᱚᱱᱟ, ᱚᱸᱰᱮᱱᱟᱜ ᱯᱮ ᱟᱠᱷᱲᱟ ᱮᱱᱮᱡ ᱠᱟᱱᱟ ᱧᱮᱞᱚᱜᱼᱟ᱾ ᱟᱹᱰᱤ ᱡᱟᱭᱜᱟ ᱨᱮᱜᱮ ᱧᱮᱞ ᱮᱫᱟ, ᱵᱟᱹᱨᱭᱟᱹᱛ ᱠᱚᱵᱚᱱ ᱮᱱᱮᱡ ᱥᱮᱨᱮᱧ ᱦᱚᱪᱚᱭᱮᱫ ᱠᱚᱣᱟ᱾ ᱵᱟᱹᱨᱭᱟᱹᱛ ᱪᱚᱨᱟ ᱛᱮ ᱦᱟ ᱦᱳ ᱠᱟᱛᱮ ᱪᱟᱵᱟ ᱜᱚᱫ ᱠᱟᱫᱟ᱾ ᱢᱮᱱᱠᱷᱟᱱ ᱥᱟᱥᱛᱩᱨᱤ ᱮᱱᱮᱡ ᱢᱮᱱᱟᱜᱼᱟ, ᱚᱱᱟ ᱫᱚᱠᱚ ᱢᱮᱛᱟᱜᱼᱟ ᱨᱟᱢᱲᱟ ᱨᱤᱫ ᱮᱱᱮᱡ ᱥᱮᱨᱮᱧ᱾ ᱵᱟ ᱚᱱᱮ ᱠᱳᱱᱳ ᱠᱳᱱᱳ ᱟᱛᱳ ᱨᱮᱫᱚ ᱞᱮᱵᱮᱫ, ᱤᱱᱟᱹᱜᱮ ᱠᱟᱛᱷᱟ, ᱞᱮᱵᱮᱫ ᱞᱚᱴᱚᱢ᱾ ᱚᱠᱟ ᱨᱮᱠᱤᱱ ᱞᱮᱵᱮᱫ ᱞᱚᱴᱚᱢᱟ, ᱚᱱᱟ ᱫᱚ ᱦᱟᱱᱮ ᱨᱟᱢᱲᱟ ᱟᱨ ᱟᱫᱽᱣᱟ ᱪᱟᱣᱞᱮ ᱜᱮᱠᱤᱱ ᱮᱯᱮᱨ ᱠᱟᱱ ᱫᱚᱠᱚ᱾ ᱚᱱᱟ ᱨᱮᱱᱟᱜ ᱦᱚᱸ ᱱᱤᱨᱫᱤᱥᱴᱚ ᱨᱩ, ᱱᱤᱨᱫᱤᱥᱴᱚ ᱨᱟᱦᱟ ᱢᱮᱱᱟᱜᱼᱟ᱾ ᱢᱮᱱᱠᱷᱟᱱ ᱢᱟᱹᱭᱤᱠ ᱨᱮ ᱚᱱᱟ ᱠᱟᱛᱷᱟᱭ ᱢᱮᱛᱟᱢᱟ? ᱚᱱᱟ ᱦᱚᱛᱮᱡ ᱛᱮ ᱱᱚᱣᱟ ᱠᱚ ᱫᱚᱨᱠᱟᱨ ᱢᱮᱱᱟᱜᱼᱟ, ᱩᱭᱦᱟᱹᱨ ᱟᱵᱚᱱ ᱠᱟᱱᱟ᱾ ᱨᱮᱛᱟ ᱫᱤᱭᱮ ᱮᱦᱚᱵᱼᱟ᱾ ᱛᱟᱦᱟᱨᱮ ᱛᱟᱨᱮ ᱛᱟᱨᱮ ᱱᱟᱨᱮ ᱦᱳ, ᱛᱟᱦᱟᱨᱮ ᱛᱟᱨᱮ ᱛᱟᱨᱮ ᱱᱟᱨᱮ᱾ ᱡᱟᱠ, ᱚᱱᱟ ᱫᱚ ᱵᱳᱭ ᱚᱴᱟᱜ ᱠᱟᱛᱮ ᱫᱚ ᱵᱟᱝ, ᱰᱮᱨᱤᱜ ᱠᱟᱱᱟ᱾ ᱟᱫᱚ ᱥᱮᱨᱮᱧ ᱫᱟᱠᱚ, ᱢᱟᱱᱮ ᱚᱠᱟ ᱦᱚᱭᱮ ᱦᱚᱭ ᱠᱮᱫᱟ, ᱛᱟᱨ ᱢᱟᱱᱮ ᱚᱠᱟ ᱥᱮᱫ ᱠᱷᱚᱱ ᱵᱟᱹᱨᱭᱟᱹᱛ ᱠᱚ ᱦᱤᱡᱩᱜ ᱠᱟᱱᱟ᱾ ᱤᱧ ᱚᱠᱟ ᱦᱚᱭᱮ ᱦᱚᱭ ᱠᱮᱫᱟ ᱫᱟᱫᱟᱨᱮ, ᱥᱤᱧ ᱫᱷᱩᱲᱤ ᱱᱚᱴᱟᱝ ᱫᱤᱧ ᱫᱚ, ᱰᱟᱦᱟᱨ ᱫᱷᱩᱲᱤ ᱫᱚ ᱟᱫᱮᱨ ᱫᱤᱧ᱾ ᱚᱱᱟ ᱨᱮᱱᱟᱜ ᱢᱤᱫᱴᱟᱝ ᱵᱮᱜᱚᱨ ᱨᱩ ᱢᱮᱱᱟᱜᱼᱟ, ᱵᱮᱜᱚᱨ ᱮᱱᱮᱡ ᱢᱮᱱᱟᱜᱼᱟ᱾ ᱛᱟᱨ ᱢᱟᱱᱮ ᱚᱱᱟ ᱥᱮᱨᱮᱧ ᱨᱮ ᱱᱚᱝᱠᱟ ᱞᱟᱹᱭ ᱠᱟᱱᱟ, ᱛᱟᱦᱟᱸ ᱨᱮ ᱠᱟᱛᱮ ᱞᱟᱹᱭ ᱠᱮᱫᱟ, ᱢᱮᱱᱫᱟ ᱚᱠᱟ ᱦᱚᱭᱮ ᱦᱚᱭ ᱠᱮᱫᱟ, ᱪᱮᱫ ᱞᱮᱠᱟᱱ ᱢᱤᱫᱴᱟᱝ ᱟᱯᱟᱞᱦᱮᱫ ᱛᱮ ᱛᱤᱱᱟᱹᱜ ᱢᱤᱫᱴᱟᱝ ᱢᱟᱫᱷᱩᱨᱡᱚ ᱜᱟᱹᱦᱤᱨ, ᱢᱟᱱᱮ ᱜᱩᱨᱩᱛᱛᱚᱯᱩᱨᱱᱚ ᱥᱮᱨᱮᱧ᱾ ᱚᱠᱟ ᱦᱚᱭᱮ ᱦᱚᱭ ᱠᱮᱫᱟ ᱫᱟᱫᱟᱨᱮ, ᱥᱤᱧ ᱫᱷᱩᱲᱤ ᱚᱴᱟᱝ ᱟᱹᱫᱤᱧ, ᱟᱨ ᱰᱟᱦᱟᱨ ᱫᱷᱩᱲᱤ ᱫᱚ ᱟᱫᱮᱨ ᱟᱹᱫᱤᱧ᱾ ᱥᱤᱧ ᱫᱷᱩᱲᱤ, ᱥᱤᱧ ᱪᱟᱸᱫᱳᱭ ᱨᱟᱠᱟᱵ ᱠᱟᱱ ᱟᱨᱟᱜ ᱜᱮ, ᱚᱠᱟ ᱨᱚᱝ ᱛᱟᱭ ᱚᱱᱠᱟᱱ ᱫᱷᱩᱲᱤ᱾ ᱚᱱᱟ ᱫᱷᱩᱲᱤ ᱫᱚ ᱪᱮᱫ ᱵᱚ ᱢᱮᱛᱟᱜᱼᱟ, ᱚᱱᱩᱢᱟᱱ ᱠᱟᱛᱮ ᱵᱚ ᱵᱩᱡᱽ ᱫᱟᱲᱮᱭᱟᱜ ᱠᱟᱱᱟ᱾ ᱥᱤᱧ ᱪᱟᱸᱫᱳᱭ ᱨᱟᱠᱟᱵ ᱠᱟᱱᱟ ᱥᱚᱢᱚᱭ ᱪᱮᱫ ᱞᱮᱠᱟᱭ ᱧᱮᱞᱚᱜᱼᱟ? ᱟᱨᱟᱜ ᱜᱮ ᱡᱚᱝᱜᱚᱨ ᱡᱚᱝᱜᱚᱨ᱾ ᱛᱟᱦᱞᱮ ᱚᱱᱠᱟᱱ ᱫᱷᱩᱲᱤ ᱚᱴᱟᱝ ᱟᱫᱮᱭᱟ ᱠᱩᱲᱤ ᱜᱤᱫᱽᱨᱟᱹ᱾ ᱚᱱᱟ ᱫᱚ ᱪᱮᱫ ᱦᱩᱭ ᱫᱟᱲᱮᱭᱟᱜᱼᱟ? ᱥᱤᱸᱫᱩᱨ᱾ ᱴᱷᱤᱠ, ᱥᱤᱸᱫᱩᱨ᱾ ᱚᱱᱟ ᱠᱟᱛᱷᱟ ᱜᱮ ᱥᱮᱨᱮᱧ ᱨᱮ ᱟᱯᱟᱞᱮᱫ ᱛᱮ ᱪᱮᱫ ᱞᱮᱠᱟ ᱚᱞ ᱞᱟᱹᱭ ᱢᱮᱱᱟᱜᱼᱟ ᱡᱮ ᱚᱠᱟ ᱦᱚᱭᱮ ᱦᱚᱭ ᱠᱮᱫᱟ ᱥᱤᱧ ᱫᱷᱩᱲᱤ ᱚᱴᱟᱝ ᱟᱫᱮ, ᱟᱨ ᱰᱟᱦᱟᱨ ᱫᱷᱩᱲᱤ ᱡᱟᱦᱟᱸ ᱠᱤᱱ ᱮᱨ ᱠᱟᱱ ᱫᱚ, ᱱᱚᱣᱟ ᱫᱚ ᱦᱚᱲᱢᱚ ᱨᱮ ᱟᱫᱮᱨ ᱟᱫᱮᱭᱟ᱾ ᱟᱨ ᱦᱮᱸᱥᱮ, ᱱᱤᱭᱟᱹ ᱴᱩᱠᱩ ᱠᱷᱤᱪᱤ ᱟᱫᱚ ᱚᱱᱟ ᱢᱩᱪᱟᱹᱫ ᱛᱮᱠᱷᱟᱱ ᱟᱨᱦᱚᱸ ᱥᱚᱢᱚᱭ ᱦᱟᱛᱟᱣᱟ᱾ ᱛᱟᱦᱞᱮ ᱱᱚᱜᱼᱚᱭ ᱡᱮ ᱦᱚᱸᱜᱼᱚ ᱱᱚᱝᱠᱟᱱᱟᱜ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱠᱚ ᱢᱮᱱᱟᱜ ᱛᱟᱵᱚᱱᱟ, ᱨᱩ ᱨᱟᱦᱟ ᱮᱱᱮᱡ ᱥᱮᱨᱮᱧ ᱠᱚ ᱛᱮᱦᱮᱧ ᱫᱚ ᱚᱱᱟ ᱠᱷᱚᱱ ᱞᱮᱵᱫᱟ ᱞᱚᱴᱚᱢ ᱠᱟᱜ ᱠᱟᱱ ᱛᱮ ᱮᱴᱟᱜ ᱠᱚᱣᱟᱜ ᱧᱮᱞ ᱛᱮᱵᱚᱱ ᱞᱟᱞᱮᱪᱟᱯᱮᱜ ᱠᱟᱱ᱾ ᱢᱤᱫᱴᱟᱝ ᱱᱤᱛᱟᱹᱭ ᱵᱟᱹᱵᱩ ᱚᱱᱟ ᱥᱟᱶᱛᱮ ᱠᱟᱛᱷᱟ ᱵᱟᱹᱧ ᱞᱟᱹᱭ ᱞᱮᱠᱷᱟᱱ ᱠᱟᱹᱴᱤᱡ ᱵᱟᱝ ᱫᱚ ᱯᱷᱟᱸᱠ ᱜᱮ ᱛᱟᱦᱮᱸ ᱜᱚᱫᱚᱜᱼᱟ᱾ ᱢᱤᱫᱴᱟᱝ ᱩᱱᱤᱭᱟᱜ ᱚᱱᱟ ᱠᱷᱮᱨᱣᱟᱞ ᱥᱟᱶᱛᱟ ᱨᱮᱱᱟᱜ ᱱᱟᱜᱟᱢ ᱯᱩᱛᱷᱤ ᱨᱤᱧ ᱯᱟᱲᱦᱟᱣ ᱞᱮᱫᱟ᱾ ᱢᱮᱱᱫᱟ, ᱟᱵᱚ ᱫᱚᱠᱚ ᱪᱮᱫ ᱞᱮᱠᱟ ᱵᱚᱱᱟ, ᱯᱟᱥ ᱨᱮ ᱫᱤᱠᱩ ᱠᱚ ᱛᱟᱦᱮᱱ ᱠᱟᱱ, ᱢᱮᱱᱫᱟ, ᱦᱮᱸ ᱨᱮ, ᱛᱳᱨ ᱢᱮᱭᱮᱴᱟ ᱥᱟᱞᱟ ᱮᱢ ᱮ ᱯᱟᱥ ᱠᱚᱨᱮᱪᱷᱮ, ᱛᱟᱨᱯᱚᱨᱮ ᱳᱭ ᱦᱟᱭ ᱥᱠᱩᱞ ᱨᱮᱱ ᱢᱟᱥᱴᱟᱨ ᱛᱚᱨᱟ ᱡᱷᱩᱲᱤᱭᱮ ᱛᱩᱞᱮ ᱫᱤᱞᱤ, ᱫᱚᱢᱮ ᱡᱷᱩᱲᱤ᱾ ᱠᱤᱱᱛᱩ ᱩᱱᱤ ᱫᱚ ᱵᱟᱭ ᱵᱟᱲᱟᱭᱟ ᱱᱚᱣᱟ ᱫᱚ ᱰᱚᱢᱟᱜ ᱡᱷᱩᱲᱤ ᱫᱚ, ᱦᱮᱸ, ᱰᱚᱢ ᱜᱮᱠᱚ ᱵᱮᱱᱟᱣ ᱠᱟᱫᱟ᱾ ᱡᱷᱩᱲᱤ ᱫᱚ ᱩᱱᱠᱩᱣᱟᱜ ᱫᱚ ᱵᱟᱝ ᱠᱟᱱᱟ, ᱱᱚᱣᱟ ᱫᱚ ᱡᱟᱦᱮᱨ ᱟᱭᱳᱣᱟᱜ ᱥᱟᱯᱟᱵ ᱠᱟᱱᱟ᱾ ᱟᱵᱚ ᱦᱚᱸᱵᱚᱱ ᱦᱮᱸ ᱠᱟᱜ ᱠᱟᱱᱟ᱾ ᱵᱟᱲᱟᱭ ᱠᱷᱟᱱ ᱵᱚᱱ ᱛᱚᱵᱮ ᱵᱚᱱ ᱞᱟᱹᱭ ᱜᱮᱭᱟ, ᱵᱟᱝ ᱵᱟᱹᱵᱩ, ᱚᱱᱟ ᱚᱠᱟᱢ ᱞᱟᱹᱭᱫᱟ ᱟᱢ ᱫᱚ, ᱚᱱᱟ ᱫᱚ ᱨᱚᱭ ᱛᱟᱢ ᱠᱟᱛᱷᱟ, ᱟᱞᱮ ᱞᱮ ᱵᱟᱲᱟᱭᱟ ᱚᱱᱟ ᱫᱚ᱾ ᱡᱚᱞᱟ, ᱚᱱᱟ ᱫᱚ ᱵᱚᱸᱜᱟ ᱥᱟᱯᱟᱵ ᱠᱟᱱ ᱛᱟᱞᱮᱭᱟ᱾ ᱛᱮᱦᱮᱧ ᱫᱚ ᱩᱱᱤ ᱟᱭᱳ ᱦᱚᱲ ᱫᱚᱭ ᱵᱚᱸᱜᱟ ᱦᱚᱲ ᱠᱟᱱ ᱛᱟᱞᱮᱭᱟ᱾ ᱵᱚᱸᱜᱟ ᱥᱟᱯᱟᱵ ᱨᱮ ᱫᱮᱡ ᱠᱟᱛᱮ ᱢᱮᱛᱟᱢ ᱠᱟᱱᱟ, ᱛᱤᱱᱟᱹᱜ ᱢᱟᱹᱱ, ᱛᱤᱱᱟᱹᱜ ᱛᱮᱦᱮᱧ ᱫᱚ ᱚᱱᱟ ᱫᱟᱲᱮ ᱧᱟᱢ ᱠᱟᱫᱟᱭ, ᱛᱮᱦᱮᱧ ᱵᱚᱸᱜᱟ ᱥᱟᱯᱟᱵ ᱨᱮ ᱫᱮᱡ ᱠᱟᱛᱮ ᱛᱮᱦᱮᱧ ᱤᱛᱩᱫ ᱥᱤᱸᱫᱩᱨ ᱠᱟᱱᱟ᱾ ᱟᱢᱮᱢ ᱜᱚᱫ ᱮᱫᱟ ᱰᱚᱢᱟᱜ ᱡᱷᱩᱲᱤ᱾ ᱱᱚᱣᱟ ᱠᱚᱵᱚᱱ ᱵᱟᱲᱟᱭ ᱞᱮᱱᱟ ᱛᱚᱵᱮ ᱵᱚᱱ ᱢᱮᱱ ᱫᱟᱲᱮᱭᱟᱜᱼᱟ, ᱯᱨᱚᱛᱤᱵᱟᱫ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱠᱟᱛᱷᱟ᱾ ᱱᱤᱝᱠᱟᱹ ᱱᱤᱝᱠᱟᱹ ᱛᱮ ᱮᱨᱯᱚᱨᱮ ᱟᱫᱚ ᱱᱟᱜ ᱠᱷᱟᱱ ᱡᱚᱛᱚ ᱠᱤᱪᱷᱩ ᱦᱩᱭᱩᱜ ᱠᱟᱱᱟ᱾ ᱟᱹᱪᱩᱨᱮ ᱵᱤᱦᱩᱨᱮᱫ ᱥᱚᱢᱚᱭ ᱫᱚ ᱩᱱᱟᱹᱜ ᱫᱷᱟᱹᱨᱤᱡ ᱫᱚ ᱴᱷᱤᱠ ᱜᱮᱵᱚᱱ ᱞᱟᱹᱭ ᱠᱮᱫᱟ᱾ ᱞᱟᱹᱭ ᱠᱮᱫ ᱛᱟᱭᱚᱢ ᱟᱫᱚ ᱡᱚᱠᱷᱚᱱ ᱱᱟᱜ ᱠᱷᱟᱱ ᱛᱤᱛᱨᱤ ᱠᱤᱱ ᱱᱟᱜ ᱠᱷᱟᱱ ᱠᱤᱱ ᱚᱡᱚᱜᱮ ᱠᱟᱱᱟ, ᱚᱡᱚᱜ ᱥᱚᱢᱚᱭ ᱫᱚ ᱱᱟᱜ ᱠᱷᱟᱱ ᱫᱤᱠᱩ ᱛᱮᱵᱚ ᱥᱮᱨᱮᱧᱟ᱾ ᱟᱫᱚ ᱩᱱᱟᱹᱜ ᱢᱩᱠᱷᱚᱥᱛᱚ ᱫᱚ ᱵᱟᱹᱱᱩᱜᱼᱟ, ᱚᱞ ᱫᱚ ᱚᱱᱟ ᱴᱨᱟᱱᱥᱞᱮᱴ ᱠᱟᱹᱫᱟᱹᱧ, ᱚᱱᱟ ᱫᱚ ᱴᱷᱤᱠ ᱜᱮᱭᱟ᱾ ᱟᱨ ᱚᱱᱟ ᱯᱩᱛᱷᱤ ᱦᱚᱸ ᱱᱤᱛᱚᱜ ᱫᱚ ᱤᱧᱟᱹᱜ ᱥᱟᱢᱟᱝ ᱨᱮ ᱵᱟᱹᱱᱩᱜᱼᱟ᱾ ᱚᱱᱟ ᱯᱩᱛᱷᱤ ᱠᱚᱫᱚ ᱡᱚᱛᱚ ᱠᱷᱚᱡᱽ ᱛᱚᱞᱟᱥ ᱠᱟᱛᱮ ᱧᱮᱞ ᱠᱟᱫᱟ, ᱟᱫᱚ ᱫᱤᱥᱚᱢ ᱨᱮ ᱵᱟᱝ ᱧᱟᱢᱚᱜ ᱠᱟᱱᱟ᱾ ᱚᱱᱟ ᱟᱹᱠᱷᱨᱤᱧ ᱪᱟᱵᱟ ᱟᱠᱟᱱᱟ, ᱡᱟ ᱴᱩᱠᱩ ᱪᱷᱟᱯᱟ ᱴᱷᱤᱠ ᱜᱮᱭᱟ᱾ ᱟᱫᱚ ᱱᱚᱜᱼᱚ ᱱᱚᱣᱟ ᱠᱚ ᱢᱮᱱᱫᱟᱹᱧ, ᱜᱚᱴᱟᱴᱟ ᱜᱮ ᱟᱵᱚᱣᱟᱜ ᱫᱷᱚᱨᱚᱢ ᱛᱮ, ᱟᱵᱚᱣᱟᱜ ᱦᱚᱨᱟ ᱛᱮ, ᱟᱵᱚᱣᱟᱜ ᱟᱹᱨᱤᱪᱟᱹᱞᱤ ᱛᱮ, ᱦᱟᱯᱲᱟᱢ ᱠᱚᱣᱟᱜ ᱞᱟᱹᱭ ᱠᱟᱛᱷᱟ ᱛᱮ, ᱩᱱᱠᱩᱣᱟᱜ ᱞᱮᱵᱮᱫ ᱞᱟᱹᱣᱰᱩ ᱛᱮᱵᱚᱱ ᱛᱟᱲᱟᱢ ᱟᱠᱟᱫᱟ᱾ ᱟᱨ ᱱᱚᱛᱮ ᱵᱚᱱ ᱩᱭᱦᱟᱹᱨᱮᱫ ᱛᱟᱵᱚᱱᱟ ᱡᱮ ᱟᱵᱚᱣᱟᱜ ᱞᱟᱠᱪᱟᱨ ᱟᱞᱚ ᱟᱫᱚᱜ ᱢᱟ, ᱟᱵᱚᱣᱟᱜ ᱯᱟᱹᱨᱥᱤ ᱟᱞᱚ ᱟᱫᱚᱜ ᱢᱟ᱾ ᱟᱵᱚ ᱦᱚᱸ ᱢᱤᱫᱴᱟᱝ ᱠᱤᱥᱟᱹᱬᱟᱱ ᱡᱟᱹᱛ ᱠᱟᱱᱟ ᱵᱚᱱ, ᱠᱤᱥᱟᱹᱬᱟᱱ ᱯᱟᱹᱨᱥᱤ ᱢᱮᱱᱟᱜ ᱛᱟᱵᱚᱱᱟ, ᱟᱵᱚ ᱥᱟᱸᱜᱮ ᱜᱮᱭᱟ ᱵᱚ, ᱵᱷᱟᱨᱚᱛ ᱫᱤᱥᱚᱢ ᱨᱮ ᱵᱟᱵᱚ ᱠᱚᱢᱟ᱾ ᱛᱟᱦᱚᱞᱮ ᱱᱚᱜᱼᱚ ᱱᱚᱣᱟ ᱠᱚ ᱡᱟᱭᱜᱟ ᱨᱮ ᱱᱤᱛᱚᱜ ᱚᱱᱛᱚᱛᱚ ᱯᱚᱠᱠᱷᱮ ᱮᱠᱷᱚᱱᱳ ᱟᱹᱣᱨᱤ ᱟᱫ ᱪᱟᱵᱟᱜ ᱛᱟᱵᱚᱱᱟ, ᱱᱚᱣᱟ ᱵᱚᱱ ᱥᱩᱫᱷᱨᱟᱹᱣ ᱫᱟᱲᱮᱭᱟᱜ ᱢᱟ, ᱵᱟ ᱱᱚᱣᱟ ᱵᱚᱱ ᱩᱭᱦᱟᱹᱨ ᱢᱟ᱾ ᱦᱟᱯᱮᱱ ᱫᱤᱱ ᱚᱠᱟ ᱠᱚᱴᱷᱮᱱ ᱡᱩᱫᱤ ᱪᱷᱚᱲ ᱵᱚᱫᱚᱞ ᱠᱟᱱ ᱠᱷᱟᱱ ᱵᱚᱱ, ᱚᱱᱟ ᱠᱚᱫᱚ ᱵᱚᱱ ᱯᱟᱸᱡᱟ ᱨᱩᱣᱟᱹᱲ ᱢᱟ, ᱟᱹᱜᱩ ᱨᱩᱣᱟᱹᱲ ᱢᱟ᱾ ᱮᱨᱯᱚᱨᱮ ᱫᱚᱧ ᱠᱷᱟᱴᱚᱭ ᱛᱟᱵᱚᱱᱟ᱾ ᱤᱭᱟᱹᱨᱮ ᱱᱚᱜᱼᱚᱭ ᱟᱫᱚ ᱦᱟᱱᱟ ᱧᱮᱞ ᱧᱮᱯᱮᱞ ᱥᱚᱢᱚᱭ ᱱᱚᱰᱮ ᱡᱮᱧ ᱟᱛᱨᱮ ᱦᱚᱴᱚ ᱠᱟᱫᱟ᱾ ᱧᱮᱞ ᱧᱮᱯᱮᱞ ᱥᱚᱢᱚᱭ ᱧᱮᱞᱟᱵᱚᱱ, ᱡᱚᱠᱷᱚᱱ ᱠᱚ ᱫᱩᱲᱩᱵ ᱯᱟᱱᱛᱮ ᱠᱟᱱᱟ, ᱡᱚᱠᱷᱚᱱ ᱵᱮᱸᱜᱟᱲ ᱠᱚᱪᱟ ᱠᱟᱛᱮ, ᱥᱟᱹᱜᱩᱱ ᱠᱟᱛᱮ, ᱟᱫᱚ ᱡᱚᱠᱷᱚᱱ ᱠᱚ ᱦᱮᱡ ᱮᱱᱟ, ᱦᱮᱡ ᱠᱟᱛᱮ ᱟᱫᱚ ᱡᱚᱠᱷᱚᱱ ᱠᱚ ᱨᱚᱯᱚᱲᱟ, ᱨᱚᱯᱚᱲ ᱠᱟᱛᱮ ᱟᱫᱚ ᱚᱱᱟ ᱥᱮᱨᱮᱧ ᱫᱚ ᱱᱟᱜ ᱫᱮᱠᱚ, ᱦᱮᱸ ᱥᱮ? ᱟᱫᱚ ᱦᱚᱸᱜᱼᱚ ᱱᱚᱰᱮ ᱚᱱᱟ ᱫᱚ ᱫᱤᱠᱩ ᱛᱮ ᱵᱟᱝ ᱥᱮᱨᱮᱧ ᱠᱟᱛᱮ ᱟᱵᱚ ᱦᱚᱲ ᱛᱮ ᱵᱟᱝ ᱜᱟᱱ ᱠᱚᱜᱼᱟ? ᱧᱮᱞ ᱢᱟᱵᱚᱱ ᱥᱮ, ᱤᱧ ᱱᱟᱜ ᱠᱷᱟᱱ ᱱᱚᱣᱟ ᱫᱚ ᱠᱟᱹᱴᱤᱡ ᱫᱚ ᱱᱚᱣᱟ ᱫᱚᱧ ᱤᱭᱟᱹ ᱠᱟᱫᱟ, ᱱᱚᱣᱟ ᱫᱚ, ᱱᱚᱣᱟ ᱦᱚᱸ ᱤᱭᱟᱹ᱾ ᱢᱤᱫᱴᱟᱝ ᱚᱱᱟ ᱢᱟᱱᱮ ᱠᱩᱲᱤ ᱜᱤᱫᱽᱨᱟᱹ ᱧᱮᱞᱮ ᱟᱨ ᱠᱚᱲᱟ ᱜᱤᱫᱽᱨᱟᱹ ᱧᱮᱞᱮ, ᱢᱤᱫᱴᱟᱝ ᱚᱠᱟ ᱞᱮᱠᱟ ᱠᱚ ᱵᱚᱨᱱᱚᱱᱟ ᱤᱫᱤᱭᱮᱫᱟ, ᱚᱱᱟ ᱫᱚ ᱟᱫᱚ ᱫᱤᱠᱩ ᱛᱮ ᱥᱮᱨᱮᱧᱚᱜ ᱛᱟᱦᱮᱸᱫ᱾ ᱚᱱᱟ ᱫᱚ ᱤᱧ ᱥᱟᱱᱛᱟᱲᱤ ᱠᱟᱹᱱᱟᱹᱧ, ᱪᱮᱫ ᱞᱮᱠᱟ ᱜᱟᱱᱚᱜ ᱠᱟᱱᱟ ᱚᱱᱟ ᱦᱚᱸ᱾ ᱦᱚᱸᱜᱼᱚ ᱱᱚᱝᱠᱟ᱾ ᱛᱚᱵᱮ ᱱᱚᱜᱼᱚ ᱱᱟ ᱡᱮ ᱞᱟᱹᱭ ᱠᱮᱫᱟ ᱠᱩᱲᱤ ᱜᱤᱫᱽᱨᱟᱹ, ᱠᱚᱲᱟ ᱜᱤᱫᱽᱨᱟᱹ ᱱᱚᱜᱼᱚᱭ ᱯᱮ ᱦᱟᱨᱟ ᱠᱟᱜ, ᱩᱱᱠᱩᱣᱟᱜ ᱠᱚᱫᱚ ᱢᱚᱱᱮ ᱵᱟᱝ ᱠᱚ ᱞᱟᱜᱟᱣ ᱫᱟᱲᱮᱭᱟᱜᱼᱟ᱾ ᱚᱱᱮ ᱡᱮᱠᱚ ᱯᱟᱱᱛᱮᱭᱮᱱᱟ, ᱯᱟᱱᱛᱮ ᱥᱚᱢᱚᱭ ᱫᱚ ᱟᱭᱳ ᱟᱨ ᱵᱟᱵᱟ ᱠᱚ ᱫᱩᱲᱩᱵ ᱮᱱᱟ ᱛᱚ᱾ ᱟᱫᱚ ᱠᱩᱲᱤ ᱜᱤᱫᱽᱨᱟᱹ ᱧᱮᱞ ᱠᱷᱟᱱ ᱠᱩᱲᱤ ᱜᱤᱫᱽᱨᱟᱹ ᱟᱛᱳ ᱨᱮᱱ ᱦᱚᱲ ᱵᱟ ᱯᱮᱲᱟ ᱯᱟᱹᱲᱦᱟᱹ ᱱᱚᱜᱼᱚ ᱱᱚᱝᱠᱟ ᱠᱚ ᱢᱮᱱᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱱᱟ, ᱛᱟᱦᱟᱨᱮ ᱛᱟᱜᱚ ᱱᱟ ᱱᱟ ᱱᱟ᱾ ᱮᱱᱟ ᱫᱚᱠᱚ ᱞᱟᱹᱭᱟ ᱪᱮᱫ ᱞᱮᱠᱟ? ᱜᱷᱚᱨ ᱫᱮᱠᱚ ᱫᱩᱣᱟᱹᱨ ᱫᱮᱠᱚ, ᱫᱩᱣᱟᱹᱨ ᱫᱮᱠᱚ ᱯᱟᱞᱚᱭ ᱫᱮᱠᱚ᱾ ᱟᱫᱚ ᱱᱚᱜᱼᱚ ᱱᱚᱰᱮ ᱤᱧᱟᱹᱜ ᱢᱮᱱ ᱫᱚ ᱦᱩᱭᱩᱜ ᱠᱟᱱᱟ, ᱱᱚᱣᱟ ᱫᱚ ᱪᱮᱫᱟᱜ ᱤᱧ ᱢᱮᱱᱟ? ᱤᱧ ᱛᱚ ᱱᱚᱝᱠᱟ ᱦᱚᱸᱛᱚᱧ ᱢᱮᱱ ᱫᱟᱲᱮᱭᱟᱜᱼᱟ, ᱚᱲᱟᱜ ᱧᱮᱞᱮ ᱵᱚᱱ, ᱫᱩᱣᱟᱹᱨ ᱧᱮᱞᱮ ᱵᱚᱱ, ᱯᱤᱸᱰᱟᱹ ᱧᱮᱞᱮ ᱵᱚᱱ, ᱨᱟᱪᱟ ᱧᱮᱞᱮ ᱵᱚᱱ, ᱟᱨᱦᱚᱸ ᱧᱮᱞᱮ ᱵᱚᱱ, ᱟᱨᱦᱚᱸ ᱧᱮᱞᱮ ᱵᱚᱱ ᱥᱟᱛᱮ ᱥᱟᱹᱲᱤᱢ ᱮᱦᱳ᱾ ᱱᱚᱣᱟ ᱵᱟᱵᱚᱱ ᱢᱮᱱ ᱫᱟᱲᱮ ᱠᱮᱭᱟ? ᱪᱤᱠᱟᱹᱛᱮ ᱛᱩᱠᱩ ᱛᱮ ᱞᱟᱹᱭᱫᱟ, ᱦᱚᱲ ᱫᱮᱠᱚ ᱯᱟᱞᱚᱭ ᱫᱮᱠᱚ᱾ ᱦᱮᱸ ᱥᱮ ᱵᱟᱝ? ᱱᱚᱜᱼᱚ ᱱᱚᱣᱟ ᱠᱟᱹᱴᱤᱡ ᱛᱮᱵᱚᱱ ᱞᱟᱹᱭ ᱠᱚᱣᱟ ᱡᱮ ᱫᱤᱥᱚᱢ ᱨᱮᱱᱟᱜ ᱢᱚᱭᱩᱨᱮ ᱧᱟᱢ ᱠᱟᱫᱟ, ᱠᱤᱪᱷᱩ ᱠᱤᱪᱷᱩ ᱡᱟᱭᱜᱟ ᱨᱮ ᱥᱮᱨᱮᱧᱚᱜ ᱠᱟᱱᱟ᱾ ᱟᱨᱚ ᱪᱮᱫ ᱠᱚ ᱞᱟᱹᱭᱫᱟ? ᱚᱛ ᱫᱷᱩᱲᱤ ᱦᱟᱥᱟ ᱨᱮᱫᱚ ᱚᱲᱟᱜ ᱫᱚ ᱛᱤᱸᱜᱩ ᱢᱮᱱᱟᱜ ᱦᱳ᱾ ᱜᱚᱰᱟ ᱰᱟᱹᱦᱤ ᱦᱟᱥᱟ ᱛᱮᱫᱚ ᱠᱚ ᱥᱟᱶᱛᱮ ᱨᱮᱫᱚ ᱯᱚᱛᱟᱣ ᱢᱮᱱᱟᱜ ᱦᱳ᱾ ᱠᱟᱹᱨᱤᱜᱟᱹᱭᱟᱜ ᱠᱷᱚᱛ ᱛᱮᱫᱚ ᱪᱟᱸᱫᱚ ᱡᱚᱞᱚ ᱢᱮᱱᱟᱜ ᱦᱳ᱾ ᱱᱚᱣᱟ ᱫᱚ ᱫᱤᱠᱩ ᱛᱮ ᱥᱮᱨᱮᱧᱚᱜ ᱠᱟᱱ ᱛᱟᱦᱮᱸᱫ, ᱱᱚᱣᱟ ᱫᱚ ᱯᱩᱨᱟᱹᱯᱩᱨᱤᱧ ᱴᱨᱟᱱᱥᱞᱮᱴ ᱠᱟᱫᱟ᱾ ᱟᱨ ᱠᱚ ᱞᱟᱹᱭᱫᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟᱱᱟ ᱡᱮ᱾ ᱟᱫᱚ ᱪᱮᱫ ᱠᱚ ᱢᱮᱛᱟ ᱠᱚ ᱠᱟᱱᱟ? ᱢᱩᱱᱜᱟᱹ ᱢᱩᱫᱷᱩᱱ ᱢᱟᱱᱫᱟᱨ ᱜᱚᱱᱫᱷᱚᱱᱟ, ᱚᱱᱟ ᱪᱮᱛᱟᱱ ᱨᱮ ᱥᱤᱨᱤ ᱥᱮᱱᱮ ᱨᱮ ᱦᱳ, ᱚᱱᱟ ᱪᱮᱛᱟᱱ ᱨᱮ ᱪᱮᱨᱚ ᱵᱩᱥᱩᱵ ᱛᱮ ᱫᱟᱞᱚᱵ ᱢᱮᱱᱟᱜ ᱦᱳ᱾ ᱚᱛᱷᱚᱪᱚ ᱫᱟᱨᱟᱡᱽ ᱞᱮᱠᱟ ᱚᱲᱟᱜ ᱛᱟᱦᱮᱸ, ᱱᱮᱛᱟᱨ ᱫᱚᱵᱚᱱ ᱯᱟᱠᱟ ᱫᱟᱞᱟᱱ ᱫᱟ, ᱮᱱᱦᱚᱸ ᱱᱚᱜᱼᱚ ᱱᱚᱣᱟ ᱠᱟᱛᱷᱟ ᱠᱚ ᱯᱨᱚᱭᱳᱜᱟ᱾ ᱮᱱᱦᱚᱸ ᱱᱚᱣᱟ ᱠᱟᱛᱷᱟ ᱫᱚ ᱯᱨᱚᱭᱳᱜᱟᱠᱚ, ᱡᱟᱦᱟᱸ ᱞᱮᱠᱟᱱᱟᱜ ᱜᱮ ᱛᱟᱦᱮᱱᱟ, ᱦᱩᱰᱤᱧᱚᱜ᱾ ᱢᱤᱫᱴᱟᱝ ᱡᱤᱵᱚᱱ ᱨᱮ ᱡᱚᱛᱚ ᱠᱷᱚᱱ ᱵᱩᱜᱤ ᱡᱤᱱᱤᱥ ᱠᱟᱱᱟ, ᱟᱹᱴᱩᱯᱟᱹᱴᱩ ᱟᱞᱚᱢ ᱢᱟᱨᱟᱝᱚᱜᱼᱟ᱾ ᱫᱚᱢᱮ ᱢᱟᱨᱟᱝ ᱮᱢ ᱢᱮᱱ ᱞᱮᱠᱷᱟᱱ ᱵᱷᱚᱛ ᱢᱮᱱᱛᱮᱢ ᱧᱩᱨᱩᱜ ᱞᱟᱛᱟᱨ ᱥᱮᱫ᱾ ᱛᱟᱨ ᱢᱟᱱᱮ ᱚᱱᱟ ᱥᱮᱨᱮᱧ ᱨᱮᱱᱟᱜ ᱢᱟᱱᱮ ᱫᱚ ᱦᱩᱭᱩᱜ ᱠᱟᱱᱟ, ᱢᱟᱱᱮ ᱚᱲᱟᱜ ᱛᱟᱠᱚ ᱫᱚ ᱫᱟᱨᱟᱡᱽ ᱞᱮᱠᱟ, ᱫᱟᱨᱟ ᱦᱟᱨᱟ ᱵᱟᱠᱷᱳᱞ ᱚᱲᱟᱜ᱾ ᱢᱮᱱᱠᱷᱟᱱ ᱛᱚᱵᱩ ᱠᱚ ᱞᱟᱹᱭᱫᱟ ᱪᱮᱫ ᱞᱮᱠᱟ? ᱡᱮ ᱢᱩᱱᱜᱟᱹ ᱫᱟᱨᱮ ᱨᱮᱱᱟᱜ ᱢᱩᱫᱷᱩᱱ ᱟᱨ ᱢᱟᱫᱟᱨᱜᱚᱢ ᱫᱟᱨᱮ ᱨᱮᱱᱟᱜ ᱫᱷᱚᱱᱱᱟ᱾ ᱢᱟᱱᱮ ᱢᱩᱱᱜᱟᱹ ᱫᱟᱨᱮ ᱦᱚᱸ ᱴᱷᱚᱥᱨᱟ ᱜᱮᱭᱟ, ᱢᱟᱫᱟᱨᱜᱚᱢ ᱫᱟᱨᱮ ᱦᱚᱸ ᱴᱷᱚᱥᱨᱟ ᱜᱮᱭᱟ᱾ ᱢᱮᱱᱠᱷᱟᱱ ᱚᱠᱚᱭ ᱠᱚᱠᱚ ᱥᱮᱨᱮᱧ ᱠᱟᱱᱟ, ᱡᱩᱫᱤ ᱵᱟᱹᱦᱩ ᱧᱮᱧᱮᱞ ᱠᱚ ᱪᱟᱞᱟᱣ ᱠᱟᱱᱟ, ᱵᱟᱹᱦᱩ ᱚᱲᱟᱜ ᱨᱮᱱ ᱦᱚᱲ ᱠᱚ ᱥᱮᱨᱮᱧ ᱮᱫᱟ, ᱛᱟᱦᱚᱞᱮ ᱩᱱᱠᱩ ᱫᱚᱠᱚ ᱦᱩᱰᱤᱧᱚᱜ ᱠᱟᱱᱟ ᱡᱟᱶᱟᱭ ᱚᱲᱟᱜ ᱨᱮᱱ ᱦᱚᱲ ᱴᱷᱮᱱ᱾ ᱢᱟᱱᱮ ᱫᱟᱨᱟ ᱦᱟᱨᱟ ᱯᱟᱠᱚᱞ ᱚᱲᱟᱜ ᱠᱟᱱ ᱛᱟᱠᱚ ᱨᱮᱦᱚᱸ, ᱢᱮᱱ ᱫᱟᱠᱚ, "ᱵᱟᱵᱟ, ᱱᱚᱜᱼᱚᱭ ᱯᱮ ᱧᱮᱞ ᱤᱫᱤᱭᱮᱫᱟ, ᱢᱟ ᱧᱮᱞ ᱯᱮ, ᱟᱞᱮ ᱫᱚ ᱮᱢᱚᱱ ᱚᱲᱟᱜ ᱫᱩᱣᱟᱹᱨ ᱛᱟᱞᱮ ᱡᱮ ᱢᱩᱱᱜᱟᱹ ᱫᱟᱨᱮ ᱨᱮᱱᱟᱜ ᱢᱩᱫᱷᱩᱱ ᱛᱟᱞᱮ ᱟᱨ ᱢᱟᱫᱟᱨᱜᱚᱢ ᱫᱟᱨᱮ ᱨᱮᱱᱟᱜ ᱦᱩᱭᱩᱜ ᱠᱟᱱᱟ ᱫᱷᱚᱱᱱᱟ ᱛᱟᱞᱮ᱾" ᱢᱤᱫᱴᱟᱝ ᱢᱚᱡᱟ ᱡᱤᱱᱤᱥ᱾ ᱱᱚᱜᱼᱚ ᱱᱚᱝᱠᱟ ᱠᱟᱛᱮ ᱠᱚ ᱞᱟᱹᱭ ᱤᱫᱤᱭᱟ᱾ ᱟᱫᱚ ᱪᱮᱫ ᱠᱚ ᱞᱟᱹᱭᱫᱟ? ᱟᱫᱚ ᱚᱱᱟ ᱵᱟᱹᱧ ᱞᱟᱹᱭᱟ᱾ ᱟᱫᱚ ᱠᱚ ᱞᱟᱹᱭᱫᱟ, ᱧᱮᱞ ᱛᱟᱞᱮ ᱤᱯᱤᱞ ᱠᱩᱱᱵᱤ, ᱮᱱᱦᱚᱸ ᱠᱟᱱᱟ ᱫᱟᱨᱟ ᱦᱟᱨᱟ᱾ ᱚᱲᱟᱜ ᱫᱚ ᱧᱮᱞᱚᱜ ᱫᱟᱨᱟ ᱦᱟᱨᱟ ᱵᱟᱠᱷᱳᱞ ᱠᱟᱱ ᱛᱟᱠᱚᱣᱟ, ᱢᱮᱱ ᱫᱟᱠᱚ ᱮᱱᱦᱚᱸ ᱠᱚ ᱞᱟᱹᱭᱚᱜ ᱠᱟᱱᱟ ᱟᱠᱚ ᱛᱮᱜᱮ ᱞᱤᱯᱤ ᱠᱩᱢᱵᱟᱹ, ᱮᱱᱦᱚᱸ ᱫᱟᱨᱟ ᱦᱟᱨᱟ᱾ ᱟᱨ ᱱᱚᱣᱟ ᱚᱲᱟᱜ ᱨᱮᱜᱮ ᱞᱮ ᱚᱰᱚᱠ ᱵᱚᱞᱚᱱᱟ᱾ ᱟᱨ ᱠᱚ ᱞᱟᱹᱭᱫᱟ, ᱟᱨᱦᱚᱸ ᱧᱮᱞ ᱵᱚᱱ, ᱠᱷᱟᱹᱨᱟᱹᱭ ᱧᱮᱞ ᱵᱚᱱ, ᱟᱨᱦᱚᱸ ᱧᱮᱞ ᱵᱚᱱ, ᱯᱟᱲᱳᱭ ᱧᱮᱞ ᱵᱚᱱ, ᱟᱨᱦᱚᱸ ᱵᱚᱱ ᱧᱮᱞᱟ, ᱟᱨᱦᱚᱸ ᱡᱚᱛᱚᱣᱟᱜ ᱜᱮ ᱧᱮᱞᱟᱵᱚᱱ᱾ ᱦᱚᱸᱜᱼᱚ ᱱᱚᱣᱟ ᱫᱚ ᱮᱱᱟᱱ ᱫᱚ ᱯᱩᱨᱟᱹ ᱯᱩᱨᱤ ᱜᱮ ᱵᱟᱝᱞᱟ ᱛᱮᱠᱚ ᱥᱮᱨᱮᱧᱮᱫ ᱛᱟᱦᱮᱸᱫ᱾ ᱚᱛᱷᱚᱪᱚ ᱦᱚᱲ ᱠᱟᱱᱟ ᱵᱚᱱ, ᱦᱚᱲᱛᱮ ᱟᱹᱨᱤᱪᱟᱹᱞᱤ ᱪᱟᱞᱟᱜ ᱠᱟᱱ ᱛᱟᱵᱚᱱᱟ ᱡᱚᱛᱚ ᱠᱤᱪᱷᱩ᱾ ᱦᱚᱸᱜᱼᱚ ᱱᱚᱣᱟ᱾ ᱟᱨ ᱤᱱᱟᱹ ᱫᱚ ᱦᱩᱭᱩᱜ ᱠᱟᱱᱟ ᱚᱱᱟ ᱨᱮᱱᱟᱜ, ᱚᱲᱟᱜ ᱨᱮᱱᱟᱜ ᱵᱚᱨᱱᱚᱱᱟ, ᱚᱲᱟᱜ ᱨᱮᱱᱟᱜ ᱠᱟᱛᱷᱟ ᱠᱚ ᱞᱟᱹᱭ ᱞᱟᱹᱯᱟᱹᱭᱮᱱᱟ ᱦᱩᱰᱤᱧ ᱦᱟᱯᱲᱟᱜ᱾ ᱮᱨᱯᱚᱨᱮ ᱫᱚ ᱢᱟᱹᱭ ᱠᱚ ᱧᱮᱞᱮ ᱟᱨ ᱵᱟᱹᱵᱩ ᱠᱚ ᱧᱮᱞᱮ᱾ ᱩᱱ ᱥᱚᱢᱚᱭ ᱚᱱᱠᱟ ᱛᱟᱦᱟ ᱨᱮᱛᱟ ᱠᱟᱛᱮ ᱠᱚ ᱥᱮᱨᱮᱧ ᱮᱫᱟ, ᱟᱫᱚ ᱵᱟᱹᱧ ᱥᱮᱨᱮᱧ ᱮᱫᱟ, ᱟᱹᱰᱤ ᱡᱮᱞᱮᱧᱚᱜᱼᱟ ᱟᱨ ᱢᱟᱨᱟᱝ ᱠᱷᱟᱴᱚᱭ ᱞᱟᱹᱜᱤᱫ᱾ ᱟᱫᱚ ᱢᱮᱱᱫᱟ ᱠᱚ, ᱚᱲᱟᱜ ᱠᱷᱟᱧᱪᱟ ᱟᱹᱥᱩᱞ ᱢᱤᱨᱩ, ᱪᱟᱹᱣᱠᱟᱹᱴᱷᱟ ᱨᱮ ᱪᱮᱨᱚ ᱵᱮᱨᱚ᱾ ᱢᱮᱱᱫᱟ ᱪᱟᱹᱣᱠᱟᱹᱴᱷᱟ ᱨᱮ ᱚᱲᱟᱜ ᱫᱚᱦᱚ᱾ ᱟᱨ ᱨᱮᱛᱟ ᱤᱫᱤᱭᱮᱱᱟ᱾ ᱢᱮᱱᱫᱟ ᱤᱞ ᱛᱟᱭ ᱢᱟ ᱵᱤᱭᱚᱞ ᱵᱚᱭᱚᱞ, ᱟᱨ ᱦᱚᱲᱢᱚ ᱛᱟᱭ ᱢᱟ ᱥᱟᱥᱟᱝ ᱚᱡᱚᱜ᱾ ᱡᱩᱫᱤ ᱠᱩᱲᱤ ᱜᱤᱫᱽᱨᱟᱹ ᱜᱮ ᱦᱩᱭᱩᱜᱼᱟ, ᱱᱚᱰᱮ ᱫᱚ ᱮᱱᱟᱱ ᱫᱤᱠᱩ ᱛᱮᱫᱚ ᱚᱱᱠᱟ ᱞᱮᱠᱟ ᱠᱚ ᱞᱟᱹᱭᱮᱫ ᱛᱟᱦᱮᱸᱫ᱾ ᱟᱫᱚ ᱱᱚᱣᱟ ᱫᱚ ᱦᱚᱲ ᱟᱠᱟᱫ ᱛᱮ ᱱᱚᱜᱼᱚ ᱱᱚᱝᱠᱟ, ᱤᱞ ᱛᱟᱭ ᱢᱟ ᱵᱤᱭᱚᱞ ᱵᱚᱭᱚᱞ, ᱦᱚᱲᱢᱚ ᱛᱟᱭ ᱢᱟ ᱥᱟᱥᱟᱝ ᱚᱡᱚᱜ, ᱛᱤ ᱡᱟᱸᱜᱟ ᱫᱚ ᱨᱟᱝ ᱛᱟᱸᱵᱟ ᱠᱚ᱾ ᱫᱳᱪᱳᱫ ᱛᱟᱭ ᱢᱟ ᱜᱟᱝᱜᱤ ᱪᱟᱹᱣᱨᱤ᱾ ᱚᱱᱟ ᱵᱟᱠᱚ ᱞᱟᱹᱭᱟ, ᱪᱩᱞ ᱫᱮᱠᱷᱚ ᱩᱢᱩᱠ ᱫᱮᱠᱷᱚ, ᱠᱩᱲᱤ ᱜᱤᱫᱽᱨᱟᱹ ᱠᱷᱟᱱ ᱫᱚ ᱩᱵ ᱪᱮᱫ ᱞᱮᱠᱟ ᱢᱮᱱᱟᱜ ᱛᱟᱭᱟ, ᱵᱚᱦᱚᱜ ᱱᱚᱣᱟ ᱠᱚᱠᱚ ᱧᱮᱞᱟ, ᱠᱚᱢ ᱜᱮᱛᱟᱭ ᱠᱷᱟᱱ ᱟᱫᱚ ᱠᱚ ᱢᱮᱱᱟ, ᱦᱮᱸ, ᱧᱮᱞ ᱡᱚᱝ ᱛᱮ ᱵᱩᱜᱤ ᱜᱮᱭᱟ, ᱠᱤᱱᱛᱩ ᱩᱵ ᱫᱚ ᱠᱟᱹᱴᱤᱡ ᱠᱚᱢ ᱜᱮᱛᱟᱭᱟ᱾ ᱚᱱᱟ ᱠᱚ᱾ ᱟᱫᱚ ᱚᱱᱟᱜᱮ ᱥᱮᱨᱮᱧ ᱛᱟᱞᱟ ᱛᱮᱠᱚ ᱞᱟᱹᱭᱫᱟ, ᱫᱳᱪᱳᱫ ᱛᱟᱭ ᱢᱟ ᱜᱟᱝᱜᱤ ᱪᱟᱹᱣᱨᱤ, ᱢᱮᱫ ᱛᱟᱭ ᱢᱟ ᱠᱩᱱᱟᱹᱢᱤ ᱪᱟᱸᱫᱳ, ᱢᱮᱫᱦᱟ ᱫᱚ ᱠᱩᱱᱟᱹᱢᱤ ᱪᱟᱸᱫᱳ, ᱟᱨ ᱴᱷᱚᱱᱴᱟ ᱛᱟᱭ ᱢᱟ ᱚᱱᱟ ᱢᱩ᱾ ᱦᱮᱸ, ᱟᱨ ᱵᱟᱠᱷᱟᱱ ᱚᱱᱮᱠ ᱥᱚᱢᱚᱭ ᱞᱟᱹᱭ ᱫᱚ ᱵᱟᱹᱦᱩ ᱧᱮᱞ ᱡᱚᱝ ᱫᱚᱭ ᱵᱩᱜᱤᱭᱟ, ᱢᱮᱱᱫᱟ ᱢᱩ ᱛᱮᱫ ᱵᱟᱭ ᱴᱚᱲᱚᱜᱼᱟ, ᱚᱱᱟ ᱵᱩᱞᱤᱭᱟᱹ ᱜᱮᱛᱟᱭᱟ, ᱚᱱᱠᱟ ᱠᱚ ᱪᱷᱟᱯᱟ ᱤᱫᱤ ᱠᱟᱱᱟ᱾ ᱟᱫᱚ ᱚᱱᱟ ᱠᱟᱛᱷᱟ ᱜᱮ ᱥᱮᱨᱮᱧ ᱛᱟᱞᱟ ᱛᱮᱠᱚ ᱢᱮᱱᱫᱟ, ᱴᱷᱚᱱᱴᱟ ᱛᱟᱭ ᱢᱟ ᱦᱮᱸᱥᱮᱞ ᱠᱷᱚᱱᱛᱟ ᱞᱮᱠᱟ, ᱦᱮᱸᱥᱮᱞ ᱠᱷᱚᱱᱛᱟ᱾ ᱦᱮᱸ, ᱦᱚᱲᱢᱚ ᱨᱮᱱᱟᱜ ᱠᱚᱥᱚᱢ ᱧᱮᱞ ᱵᱚᱱ, ᱟᱨ ᱢᱮᱫ ᱢᱩᱴᱷᱟᱹᱱ ᱛᱤ ᱡᱟᱸᱜᱟ ᱦᱳ, ᱛᱚᱵᱮ ᱵᱚᱱ ᱮᱢᱟ, ᱛᱚᱵᱮ ᱵᱚᱱ ᱮᱢᱟ ᱢᱟᱞᱟ ᱪᱚᱱᱫᱚᱱ᱾ ᱚᱱᱟ ᱠᱚ ᱥᱮᱨᱮᱧ ᱛᱮᱠᱚ ᱞᱟᱹᱭ ᱟᱠᱚ ᱠᱟᱱᱟ, ᱱᱚᱣᱟ ᱫᱚ ᱱᱚᱝᱠᱟᱱᱟᱜ, ᱚᱱᱟ ᱫᱚ ᱚᱱᱠᱟᱱᱟᱜ, ᱢᱟ ᱡᱚᱛᱚ ᱧᱮᱞ ᱛᱟᱵᱚᱱ ᱯᱮ, ᱛᱟᱨᱯᱚᱨᱮ ᱢᱟᱞᱟ ᱪᱚᱱᱫᱚᱱ ᱮᱢ ᱯᱮ᱾ ᱱᱚᱜᱼᱚ ᱱᱚᱝᱠᱟᱱᱟᱜ ᱠᱟᱛᱷᱟ ᱛᱮᱦᱮᱧ ᱱᱚᱣᱟ ᱠᱚᱦᱚᱸ ᱫᱤᱠᱩᱜ ᱠᱟᱱ ᱛᱟᱵᱚᱱᱟ, ᱚᱱᱟ ᱜᱮ ᱨᱩᱣᱟᱹᱲ ᱟᱹᱜᱩ ᱨᱮᱱᱟᱜ ᱵᱚᱱ ᱠᱩᱨᱩᱢᱩᱴᱩᱭᱟ, ᱱᱤᱭᱟᱹ ᱜᱮ ᱠᱟᱛᱷᱟ᱾ ᱟᱨ ᱢᱤᱫᱴᱟᱝ ᱞᱟᱹᱭ ᱠᱟᱛᱮᱧ ᱢᱩᱪᱟᱹᱫ ᱛᱟᱵᱚᱱᱟ᱾ ᱡᱚᱠᱷᱚᱱ ᱜᱮ ᱵᱟᱹᱨᱭᱟᱹᱛ ᱠᱚᱠᱚ ᱦᱮᱡ ᱮᱱᱟ, ᱠᱩᱞᱦᱤ ᱢᱩᱪᱟᱹᱫ ᱨᱮᱵᱚᱱ, ᱮᱱᱟᱱ ᱞᱟᱹᱭ ᱛᱟᱦᱮᱸᱫ, ᱠᱩᱞᱦᱤ ᱢᱩᱪᱟᱹᱫ ᱨᱮᱵᱚᱱ ᱫᱟᱨᱟᱢ ᱠᱚᱣᱟ᱾ ᱛᱟᱨᱯᱚᱨᱮ ᱟᱛᱳ ᱢᱚᱬᱮ ᱵᱟᱵᱟ ᱵᱟᱠᱚ ᱫᱟᱨᱟᱢ ᱞᱮᱠᱚ ᱠᱷᱟᱱ, ᱢᱟᱱᱮ, ᱤᱭᱟᱹ ᱫᱚ, ᱟᱵᱚ ᱫᱚ ᱢᱟᱹᱞᱤᱠ ᱫᱚ ᱵᱟᱝ ᱜᱟᱱᱚᱜᱼᱟ ᱛᱚ᱾ ᱢᱟᱹᱡᱷᱤ ᱢᱟᱹᱡᱷᱤ ᱠᱤᱱ ᱨᱚᱯᱚᱲᱟ᱾ ᱠᱩᱲᱤ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱟᱨ ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ, ᱩᱱᱠᱤᱱ ᱠᱤᱱ ᱨᱚᱯᱚᱲᱟ ᱡᱟ ᱠᱤᱪᱷᱩ ᱢᱮᱱᱟᱜᱼᱟ᱾ ᱛᱟᱞᱟ ᱨᱟᱭᱵᱟᱨᱤᱡ ᱛᱟᱦᱮᱱ, ᱚᱱᱟ ᱫᱚ ᱴᱷᱤᱠ ᱜᱮ᱾ ᱛᱟᱦᱞᱮ ᱱᱚᱜᱼᱚ ᱱᱚᱰᱮ ᱦᱚᱸ ᱡᱚᱠᱷᱚᱱ ᱜᱮ ᱵᱟᱹᱨᱭᱟᱹᱛ ᱠᱚ ᱦᱮᱡ ᱮᱱᱟ, ᱠᱩᱞᱦᱤ ᱢᱩᱪᱟᱹᱫ ᱨᱮ ᱱᱩᱠᱩ ᱠᱚ ᱱᱚᱣᱟ ᱵᱟᱨᱮᱛ ᱵᱟᱵᱟ ᱛᱟᱠᱚ, ᱢᱮᱱᱢᱟ ᱠᱩᱲᱤ ᱜᱤᱫᱽᱨᱟᱹ ᱟᱛᱳ ᱨᱮᱱ ᱢᱚᱬᱮ ᱵᱟᱵᱟ ᱛᱟᱠᱚ ᱠᱚ ᱪᱟᱞᱟᱜᱼᱟ᱾ ᱚᱱᱮ ᱚᱱᱟ ᱚᱸᱰᱮ ᱢᱚᱬᱮ, ᱯᱨᱚᱛᱷᱚᱢ ᱢᱟᱹᱡᱷᱤ ᱵᱟᱵᱟ ᱟᱹᱜᱩ ᱠᱮ ᱦᱩᱭᱩᱜᱼᱟ, ᱚᱱᱟ ᱥᱟᱶᱛᱮ ᱟᱡ ᱨᱮᱱ ᱥᱟᱯᱟᱵ ᱛᱮᱠᱚ ᱵᱟ ᱢᱚᱬᱮ ᱦᱚᱲ, ᱢᱚᱬᱮ ᱥᱟᱯᱟᱵ ᱠᱚ᱾ ᱟᱫᱚ ᱫᱩᱲᱩᱵ ᱯᱟᱹᱴᱤ ᱨᱮ ᱚᱸᱰᱮ ᱟᱫᱚ ᱦᱚᱸᱜᱼᱚ ᱱᱚᱰᱮ ᱫᱚ ᱦᱩᱴᱩᱝ ᱥᱩᱴᱩᱝ ᱥᱩᱴᱩᱝ ᱵᱟᱲᱟ ᱮᱠᱵᱟᱨᱮ ᱦᱟᱸᱰᱮ ᱵᱚᱱ ᱛᱟᱵ ᱤᱫᱤ ᱜᱚᱫ ᱠᱚᱣᱟ ᱮᱠᱵᱟᱨᱮ ᱚᱱᱟ ᱠᱩᱲᱤ ᱜᱤᱫᱽᱨᱟᱹ ᱚᱲᱟᱜ ᱨᱮ, ᱚᱸᱰᱮ ᱵᱚᱱ ᱫᱟᱨᱟᱢ ᱦᱚᱪᱚᱭᱮᱫ ᱠᱚᱣᱟ᱾ ᱚᱱᱠᱟ ᱫᱚ ᱵᱟᱝ, ᱯᱳᱭᱞᱳ ᱫᱚ ᱦᱩᱭᱩᱜᱼᱟ ᱟᱛᱳ ᱢᱚᱬᱮ ᱵᱟᱵᱟ ᱠᱚ ᱫᱟᱨᱟᱢ ᱠᱚᱣᱟ, ᱫᱟᱨᱟᱢ ᱠᱟᱛᱮ ᱠᱚ ᱤᱫᱤ ᱠᱚᱣᱟ᱾ ᱦᱚᱸᱜᱼᱚ ᱱᱚᱰᱮ ᱟᱫᱚ ᱱᱚᱰᱮ ᱠᱚ ᱥᱮᱨᱮᱧᱟ᱾ ᱱᱮᱛᱟᱨ ᱫᱚ ᱟᱞᱮ ᱚᱸᱰᱮᱱᱤᱡ ᱢᱟᱹᱡᱷᱤ ᱠᱟᱹᱴᱤᱡ ᱤᱧ ᱥᱮᱨᱮᱧ ᱵᱟᱲᱟᱭᱮᱫ ᱛᱮ ᱛᱚ ᱟᱞᱮ ᱟᱛᱳ ᱨᱮᱫᱚ ᱡᱚᱛᱚ ᱛᱟᱹᱨᱤᱯ ᱠᱟᱛᱮ ᱠᱚᱫᱚ ᱠᱚ ᱨᱩᱣᱟᱹᱲ ᱠᱟᱱᱟ᱾ ᱢᱤᱫᱴᱟᱝ ᱢᱟ ᱮᱢᱚᱱᱮ ᱯᱷᱮᱱ ᱟᱠᱟᱱ ᱛᱤᱧᱟᱹ ᱚᱱᱟ ᱯᱷᱩᱞᱠᱩᱥᱢᱟ ᱨᱤᱱᱤᱡ, ᱡᱟᱦᱟᱸ ᱨᱮᱜᱮ ᱧᱟᱢ ᱞᱮᱠᱷᱟᱱ ᱵᱤᱥᱟᱞ ᱜᱩᱨᱩ ᱠᱷᱟᱹᱛᱤᱨ᱾ ᱦᱮᱸ, ᱚᱱᱟ ᱫᱚ ᱦᱚᱸᱜᱼᱚ ᱱᱚᱝᱠᱟ ᱠᱚ ᱥᱮᱨᱮᱧᱟ᱾ ᱵᱟᱭ ᱛᱟᱦᱟᱨᱮ ᱛᱟᱱᱟᱱᱟ ᱛᱟᱨᱟᱱᱟ᱾ ᱦᱤᱲᱤᱧ ᱠᱤᱫᱟᱹᱧ ᱵᱟᱵᱟ᱾ ᱚᱠᱟᱨᱮ? ᱚᱱᱟ ᱫᱚ ᱵᱟᱯᱞᱟ ᱵᱤᱱᱛᱤ ᱨᱟᱦᱟ ᱦᱩᱭᱩᱜᱼᱟ᱾ ᱦᱤᱲᱤᱧ ᱠᱤᱫᱟᱹᱧ, ᱱᱤᱛᱚᱜ ᱵᱟᱹᱧ ᱞᱟᱹᱭ ᱫᱟᱲᱮᱭᱟᱜ ᱠᱟᱱᱟ᱾ ᱩᱱᱠᱩ ᱠᱚ ᱠᱩᱞᱤ ᱠᱚᱣᱟ, ᱚᱠᱟ ᱠᱷᱚᱱ ᱯᱮ ᱦᱤᱡᱩᱜ ᱠᱟᱱᱟ ᱟᱨ ᱚᱠᱟ ᱛᱮᱯᱮ ᱪᱟᱞᱟᱜᱼᱟ? ᱴᱷᱟᱴᱟᱭᱮᱫ ᱠᱚᱣᱟ ᱠᱚ᱾ ᱢᱮᱛᱟᱭ ᱠᱚ, ᱚᱠᱟ ᱫᱤᱥᱚᱢ ᱨᱮᱱ ᱟᱯᱮ ᱫᱚ ᱯᱮᱲᱟ ᱵᱟᱵᱟ, ᱚᱠᱟ ᱯᱮ ᱪᱟᱞᱟᱜᱼᱟ? ᱟᱫᱚ ᱩᱱᱠᱩ ᱠᱚ ᱞᱟᱹᱭᱫᱟ, ᱢᱮᱱ ᱫᱟᱠᱚ, ᱟᱞᱮ ᱫᱚ ᱥᱟᱛ ᱥᱤᱠᱟᱹᱨ ᱫᱤᱥᱚᱢ ᱠᱷᱚᱱ ᱞᱮ ᱦᱤᱡᱩᱜ ᱠᱟᱱᱟ᱾ ᱟᱫᱚ ᱚᱠᱟ ᱛᱮᱯᱮ ᱪᱟᱞᱟᱜᱼᱟ? ᱟᱫᱚ ᱩᱱᱠᱩ ᱠᱚ ᱞᱟᱹᱭᱫᱟ, ᱡᱟᱦᱟᱸ ᱟᱛᱳ ᱠᱚ ᱦᱤᱡᱩᱜ ᱠᱟᱱᱟ, ᱩᱢᱩᱠ ᱵᱟᱵᱟ ᱟᱛᱳ ᱛᱮ᱾ ᱟᱫᱚ ᱪᱮᱫᱟᱜ ᱯᱮ ᱦᱤᱡᱩᱜ ᱠᱟᱱᱟ? ᱢᱮᱱᱫᱟᱭ, ᱩᱢᱩᱠ ᱢᱟᱹᱡᱷᱤ ᱵᱟᱵᱟ ᱮᱴᱮᱫ ᱵᱟᱲᱜᱮ ᱨᱮ ᱥᱟᱥᱟᱝ ᱵᱟᱦᱟ ᱵᱟᱦᱟ ᱟᱠᱟᱱᱟ᱾ ᱚᱱᱟ ᱵᱷᱟᱨᱤ ᱥᱩᱱᱫᱚᱨ ᱡᱤᱱᱤᱥ, ᱱᱤᱛᱚᱜ ᱵᱟᱹᱧ ᱩᱭᱦᱟᱹᱨ ᱫᱟᱲᱮᱭᱟᱜ ᱠᱟᱱᱟ ᱨᱟᱦᱟ, ᱞᱟᱹᱭ ᱥᱮᱨᱮᱧ ᱠᱟᱛᱮ᱾ ᱟᱫᱚ ᱢᱮᱱᱫᱟᱭ, ᱚᱱᱟ ᱥᱟᱥᱟᱝ ᱵᱟᱦᱟ ᱥᱤᱥᱤᱫ ᱞᱮ ᱦᱤᱡᱩᱜ ᱠᱟᱱᱟ᱾ ᱟᱫᱚ ᱠᱚ ᱠᱩᱞᱤᱭᱮᱫ ᱠᱚᱣᱟ, ᱩᱱ ᱥᱟᱺᱜᱤᱧ ᱠᱷᱚᱱ 12 ᱵᱩᱨᱩ ᱯᱟᱨᱚᱢ ᱠᱷᱚᱱ ᱯᱮ ᱦᱤᱡᱩᱜ ᱠᱟᱱᱟ, ᱛᱟᱦᱚᱞᱮ ᱦᱚᱨ ᱛᱮ ᱡᱟᱦᱟᱱ ᱛᱚᱦᱚᱫ ᱟᱲᱟᱜ ᱯᱮ ᱧᱟᱢ ᱞᱮᱫᱟ ᱥᱮ ᱵᱟᱝ? ᱟᱫᱚ ᱚᱸᱰᱮ ᱠᱚ ᱞᱟᱹᱭᱟ, ᱵᱟᱝ ᱵᱟᱵᱟ, ᱛᱚᱦᱚᱫ ᱟᱲᱟᱜ ᱫᱚ ᱵᱟᱝᱞᱮ ᱧᱟᱢ ᱠᱟᱫᱟ, ᱵᱩᱜᱤ ᱵᱩᱜᱤ ᱛᱮᱞᱮ ᱦᱮᱡ ᱮᱱᱟ᱾ ᱟᱫᱚ ᱤᱱᱟᱹ ᱠᱚ ᱠᱩᱯᱞᱤᱭᱮᱱᱟ, ᱟᱫᱚ ᱠᱚ ᱫᱟᱨᱟᱢ ᱫᱟᱜ ᱠᱮᱫ ᱠᱚᱣᱟ᱾ ᱚᱸᱰᱮ ᱫᱚ ᱵᱟᱹᱨᱭᱟᱹᱛ ᱠᱚᱫᱚ ᱠᱚ, ᱱᱚᱰᱮ ᱫᱚ ᱴᱷᱮᱱᱴᱟ ᱫᱚᱝ ᱠᱚ ᱨᱩᱭᱟ᱾ ᱱᱚᱣᱟ ᱠᱚᱫᱚ ᱡᱚᱛᱚ ᱟᱫᱚᱜ ᱠᱟᱱᱟ᱾ ᱚᱸᱰᱮ ᱫᱚ ᱯᱮᱥᱟᱞ ᱨᱩ ᱠᱟᱱᱟ᱾ ᱟᱫᱚ ᱚᱱᱟ ᱠᱩᱞᱦᱤ ᱢᱩᱪᱟᱹᱫ ᱴᱷᱮᱱ ᱠᱷᱚᱱ ᱚᱱᱟ ᱵᱟᱹᱦᱩ ᱚᱲᱟᱜ, ᱚᱨᱛᱷᱟᱛ ᱠᱩᱲᱤ ᱜᱤᱫᱽᱨᱟᱹ ᱚᱲᱟᱜ ᱨᱮ ᱡᱚᱠᱷᱚᱱ ᱜᱮ ᱵᱟᱹᱨᱭᱟᱹᱛ ᱠᱚ ᱟᱨ ᱵᱟᱨᱮᱛ ᱠᱚ ᱢᱤᱫ ᱥᱟᱶ ᱛᱮᱠᱚ ᱪᱟᱞᱟᱜᱼᱟ, ᱚᱱᱟ ᱴᱷᱮᱱᱴᱟ ᱫᱚᱝ ᱠᱚ ᱨᱩᱭᱟ, ᱚᱱᱟ ᱫᱚ ᱟᱞᱟᱫᱟ ᱜᱮᱭᱟ᱾ ᱚᱱᱟ ᱨᱩ ᱫᱚᱧ ᱵᱟᱰᱟᱭᱟ, ᱡᱚᱛᱚ ᱜᱤᱧ ᱵᱟᱰᱟᱭᱟ, ᱱᱤᱛᱚᱜ ᱫᱚ ᱥᱚᱢᱵᱷᱚᱵ ᱵᱟᱝ ᱠᱟᱱᱟ᱾ ᱟᱫᱚ ᱠᱚ ᱵᱟᱹᱨᱭᱟᱹᱛ ᱠᱚ ᱟᱨ ᱵᱟᱨᱮᱛ ᱠᱚ ᱟᱫᱚ ᱜᱟᱵᱟᱫ ᱜᱩᱵᱩᱫ ᱠᱚ ᱫᱚᱱ ᱤᱫᱤᱭᱟ, ᱴᱷᱟᱴᱴᱟ ᱛᱟᱢᱟᱥᱟ ᱪᱟᱞᱟᱜ ᱟᱠᱚ᱾ ᱟᱫᱚ ᱚᱸᱰᱮ ᱟᱫᱚ ᱠᱩᱲᱤ ᱜᱤᱫᱽᱨᱟᱹ ᱚᱲᱟᱜ ᱠᱚ ᱛᱤᱭᱳᱜ ᱞᱮᱠᱷᱟᱱ ᱚᱸᱰᱮ ᱫᱚ ᱠᱩᱲᱤ ᱜᱤᱫᱽᱨᱟᱹ ᱜᱟᱹᱞᱤᱢ ᱵᱟᱵᱟ ᱟᱫᱚ ᱩᱱ ᱫᱚ ᱯᱟᱹᱴᱤᱭ ᱟᱴᱮᱫᱟ, ᱩᱱ ᱫᱚ ᱟᱫᱚ ᱦᱟᱸᱰᱮ ᱟᱫᱚ ᱩᱱᱤ ᱡᱟᱶᱟᱭ ᱵᱟᱹᱵᱩ ᱟᱨ ᱩᱱᱤ ᱞᱩᱢᱛᱤ ᱟᱫᱚ ᱠᱚ ᱫᱚᱦᱚ ᱠᱤᱱᱟ, ᱛᱟᱨᱯᱚᱨᱮ ᱟᱫᱚ ᱚᱸᱰᱮᱱᱟᱜ ᱟᱭᱳ ᱦᱚᱲ ᱛᱟᱠᱚ ᱟᱫᱚ ᱠᱟᱹᱢᱤ ᱠᱟᱱᱟ᱾ ᱱᱚᱜᱼᱚᱭ ᱛᱟᱵᱚᱱ ᱱᱚᱜᱼᱚ ᱱᱚᱝᱠᱟ ᱵᱟᱯᱞᱟ᱾ ᱢᱮᱱᱠᱷᱟᱱ ᱱᱚᱣᱟ ᱠᱚᱫᱚ ᱟᱫᱚᱜ ᱠᱟᱱᱟ᱾ ᱤᱱᱟᱹ ᱴᱩᱠᱩ ᱞᱟᱹᱭ ᱠᱟᱛᱮ ᱜᱮ ᱱᱤᱭᱟᱹ ᱫᱷᱟᱣ ᱫᱚᱧ ᱢᱩᱪᱟᱹᱫ ᱠᱮᱫᱟ᱾ ᱟᱨ ᱠᱳᱱᱳ ᱫᱤᱱ ᱦᱮᱡ ᱞᱮᱱᱠᱷᱟᱱ ᱟᱨ ᱮᱴᱟᱜ ᱨᱮᱱᱟᱜ ᱤᱧ ᱛᱷᱚᱲᱟᱧ ᱞᱟᱹᱭᱟ᱾ ᱱᱤᱭᱟᱹ ᱫᱚ ᱫᱚᱝ ᱨᱮᱱᱟᱜ ᱤᱧ ᱞᱟᱹᱭ ᱠᱮᱫᱟ, ᱯᱚᱨᱮ ᱦᱚᱭᱛᱳ ᱵᱟᱦᱟ ᱵᱚᱸᱜᱟ ᱨᱮᱱᱟᱜ ᱤᱧ ᱞᱟᱹᱭᱟ, ᱵᱟᱝᱠᱷᱟᱱ ᱪᱷᱟᱹᱴᱭᱟᱹᱨ ᱨᱮᱱᱟᱜ ᱤᱧ ᱞᱟᱹᱭᱟ᱾ ᱤᱧ ᱫᱚ ᱱᱤᱝᱠᱟᱹ ᱜᱮ ᱥᱟᱱᱟᱢ ᱠᱚ ᱫᱩᱞᱟᱹᱲ ᱛᱷᱩᱢ ᱱᱤᱭᱟᱹ ᱜᱮ ᱵᱟᱲᱟᱭ ᱦᱚᱪᱚ ᱠᱟᱛᱮ, ᱛᱤ ᱫᱚ ᱵᱟᱹᱧ ᱡᱳᱲ ᱦᱟᱛᱟᱣ ᱯᱮ, ᱡᱚᱛᱚ ᱜᱮ ᱦᱩᱰᱤᱧ ᱜᱮᱭᱟ ᱯᱮ᱾ ᱟᱨ ᱢᱟᱹᱭ ᱛᱟᱠᱚ, ᱤᱧ ᱫᱚ, ᱦᱮᱸ᱾